ᱟᱸᱡᱚᱢᱮᱫ ᱠᱷᱟᱡ ᱢᱟᱥᱮ ᱥᱟᱱᱟᱢ ᱠᱚ ᱢᱤᱫ ᱫᱚᱢ ᱡᱚᱛᱚ ᱦᱚᱲ ᱡᱚᱡᱚᱢ ᱛᱤ ᱛᱮ ᱞᱩᱛᱩᱨ ᱵᱚ ᱡᱚᱴᱮᱫᱚᱜ ᱢᱟ᱾ ᱚᱠᱚᱭ ᱠᱚᱯᱮ ᱟᱸᱡᱚᱢᱮᱫ ᱛᱟᱵᱚᱱᱟ ᱢᱟᱥᱮ ᱛᱷᱚᱲᱟ ᱞᱩᱛᱩᱨ ᱡᱚᱴᱮᱫ ᱛᱟᱯᱮ ᱡᱚᱡᱚᱢ ᱛᱤ ᱛᱮ᱾ ᱱᱚᱝᱠᱟ ᱤᱧ ᱞᱮᱠᱟ ᱞᱩᱛᱩᱨ ᱡᱚᱴᱮᱫᱚᱜ ᱯᱮ᱾ ᱟᱫᱚ ᱪᱮᱫᱟᱜ ᱤᱧ ᱡᱚᱴᱮᱫ ᱦᱚᱪᱚ ᱠᱮᱫ ᱯᱮᱭᱟ? ᱠᱟᱛᱷᱟ ᱨᱮᱭᱟᱜ ᱚᱱᱟ ᱞᱩᱛᱩᱨ ᱡᱩᱫᱤ ᱡᱚᱴᱮᱫ ᱥᱟᱶᱛᱮ ᱵᱟᱯᱮ ᱧᱟᱢ ᱞᱮᱠᱷᱟᱡ ᱛᱤᱱᱟᱹᱜ ᱫᱩᱠ ᱯᱮ ᱟᱹᱭᱠᱟᱹᱣ ᱠᱮᱭᱟ ᱵᱟᱝ? ᱫᱩᱠ ᱯᱮ ᱟᱹᱭᱠᱟᱹᱣ ᱠᱮᱭᱟ ᱥᱮ ᱵᱟᱝ? ᱟᱫᱚ ᱱᱚᱣᱟ ᱥᱚᱨᱦᱟᱭ ᱯᱚᱨᱚᱵᱽ ᱦᱚᱸ ᱡᱩᱫᱤ ᱜᱚᱡᱚᱜᱼᱟ, ᱮᱸᱰᱮᱠᱷᱟᱱ ᱫᱩᱠ ᱯᱮ ᱟᱹᱭᱠᱟᱹᱣᱟ ᱥᱮ ᱵᱟᱝ? ᱥᱟᱱᱟᱢ ᱠᱚ ᱫᱩᱠ ᱵᱚ ᱟᱹᱭᱠᱟᱹᱣᱟ᱾ ᱟᱫᱚ ᱱᱤᱛᱚᱜ ᱜᱩᱡᱩᱜ ᱞᱟᱹᱜᱤᱫ ᱚᱱᱟ ᱪᱮᱫ ᱞᱮᱠᱟ ᱨᱮᱵᱚ ᱵᱟᱧᱪᱟᱣᱟ, ᱚᱱᱟ ᱠᱚ ᱠᱟᱛᱷᱟ ᱜᱮ ᱱᱟᱦᱟᱜ ᱱᱤᱛᱚᱜ ᱤᱧ ᱟᱯᱮ ᱛᱟᱞᱟᱨᱤᱧ ᱫᱚᱦᱚᱭᱟ᱾ ᱛᱤᱦᱤᱧ ᱫᱚ ᱦᱮᱡ ᱥᱮᱴᱮᱨ ᱟᱠᱟᱱ ᱱᱚᱣᱟ ᱡᱚᱛᱚᱭ ᱴᱚᱞᱟ ᱛᱤᱦᱤᱧᱟᱜ ᱱᱚᱣᱟ ᱥᱚᱨᱦᱟᱭ ᱟᱛᱟᱝ ᱫᱟᱨᱟᱢ ᱵᱟᱹᱭᱥᱤ ᱪᱟᱞᱟᱣᱮᱫ ᱠᱟᱱ ᱵᱟᱹᱭᱥᱤ ᱢᱩᱠᱷᱤᱭᱟᱹ ᱥᱟᱶ ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱵᱤᱴᱤᱟᱨ ᱡᱚᱱ ᱥᱚᱵᱷᱟᱯᱚᱛᱤ ᱥᱟᱞᱟᱜ ᱠᱳᱠᱨᱟᱡᱷᱟᱨ ᱡᱤᱞᱟ ᱯᱨᱮᱥᱤᱰᱮᱱᱴ ᱥᱮᱠᱨᱮᱴᱟᱨᱤ ᱥᱟᱶ ᱥᱟᱞᱟᱜ ᱛᱮ ᱥᱟᱱᱟᱢ ᱵᱞᱚᱠ ᱨᱮᱱ ᱠᱟᱹᱢᱤᱭᱟᱹ ᱠᱚ ᱟᱨ ᱦᱮᱡ ᱥᱮᱴᱮᱨ ᱟᱠᱟᱱ ᱟᱹᱰᱤ ᱢᱟᱱ ᱢᱟᱱᱚᱛᱟᱱ ᱥᱚᱨᱠᱟᱨᱤ ᱢᱟᱹᱡᱷᱤ ᱠᱚ, ᱟᱹᱛᱩ ᱢᱟᱹᱡᱷᱤ ᱠᱚ, ᱠᱩᱲᱤ ᱟᱨ ᱠᱚᱲᱟ ᱠᱚ, ᱵᱚᱭᱦᱟ ᱟᱨ ᱢᱤᱥᱤ ᱠᱚ, ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱥᱟᱹᱜᱩᱱ ᱥᱚᱨᱦᱟᱭ ᱥᱮᱸᱜᱮᱞ ᱡᱚᱦᱟᱨ᱾ ᱟᱫᱚ ᱥᱚᱨᱦᱟᱭ ᱪᱮᱫ ᱞᱮᱠᱟᱨᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱦᱮᱡ ᱮᱱᱟ, ᱱᱚᱣᱟ ᱵᱟᱰᱟᱭ ᱡᱚᱝ ᱫᱚ ᱟᱹᱰᱤ ᱞᱟᱹᱠᱛᱤᱭᱟᱱᱟᱜ ᱠᱟᱛᱷᱟ ᱠᱟᱱᱟ᱾ ᱮᱱᱛᱮ ᱵᱚᱪᱷᱚᱨ ᱯᱩᱨᱟᱹᱣ ᱞᱮᱱᱠᱷᱟᱱ ᱜᱮ ᱥᱚᱨᱦᱟᱭ ᱦᱤᱡᱩᱜᱼᱟ, ᱵᱟᱦᱟ ᱦᱤᱡᱩᱜᱼᱟ, ᱟᱨ ᱟᱵᱚᱣᱟᱜ ᱥᱚᱢᱟᱡᱽ ᱨᱮᱫᱚ ᱟᱹᱰᱤᱜᱟᱱ ᱮᱨᱚᱜ ᱡᱟᱱᱛᱷᱟᱲ, ᱦᱟᱹᱨᱭᱟᱹᱲ ᱵᱚᱸᱜᱟ, ᱟᱨᱦᱚᱸ ᱟᱹᱰᱤᱜᱟᱱ ᱵᱚᱸᱜᱟ ᱵᱩᱨᱩ ᱠᱚ ᱢᱮᱱᱟᱜᱼᱟ᱾ ᱟᱫᱚ ᱱᱚᱣᱟ ᱨᱮᱭᱟᱜ ᱮᱛᱚᱦᱚᱵ ᱫᱚ ᱪᱮᱫ ᱠᱟᱱᱟ? ᱟᱵᱚ ᱱᱟᱦᱟᱜ ᱡᱩᱜᱽ ᱨᱮ ᱯᱟᱥᱮᱡ ᱱᱚᱝᱠᱟᱧ ᱩᱭᱦᱟᱹᱨᱟ ᱤᱧ ᱫᱚ, ᱠᱩᱲᱤ ᱠᱚ ᱠᱚᱲᱟ ᱠᱚ ᱵᱟᱹᱭ ᱵᱟᱹᱭ ᱛᱮ ᱱᱚᱣᱟ ᱫᱚᱵᱚ ᱦᱤᱲᱤᱧ ᱤᱫᱤᱭᱮᱫ ᱠᱟᱱᱟ᱾ ᱟᱨ ᱥᱚᱨᱦᱟᱭ ᱫᱚ ᱢᱤᱫᱴᱮᱱ ᱪᱮᱫ ᱠᱷᱟᱹᱞᱤ ᱮᱱᱮᱡ ᱥᱮᱨᱮᱧ ᱡᱚᱝ ᱟᱠᱷᱲᱟ ᱜᱮᱵᱚᱱ ᱵᱤᱠᱟᱹᱣᱮᱫ ᱠᱟᱱᱟ᱾ ᱢᱮᱱᱠᱷᱟᱱ ᱥᱚᱨᱦᱟᱭ ᱫᱚ ᱥᱩᱢᱩᱝ ᱮᱱᱮᱡ ᱥᱮᱨᱮᱧ ᱡᱚᱝ ᱟᱠᱷᱲᱟ ᱫᱚ ᱵᱟᱝ ᱠᱟᱱᱟ᱾ ᱠᱟᱨᱚᱱ ᱟᱵᱚᱨᱮᱱ ᱦᱟᱯᱲᱟᱢ ᱠᱚᱠᱚ ᱞᱟᱹᱭ ᱟᱹᱜᱩ ᱟᱠᱟᱫᱼᱟ, ᱦᱟᱹᱛᱤ ᱞᱮᱠᱟᱱ ᱥᱚᱨᱦᱟᱭ᱾ ᱢᱟᱱᱮ ᱱᱚᱣᱟ ᱥᱚᱨᱦᱟᱭ ᱯᱚᱨᱚᱵᱽ ᱫᱚ ᱡᱟᱦᱟᱸ ᱞᱮᱠᱟ ᱦᱟᱹᱛᱤ ᱫᱚ ᱟᱹᱰᱤ ᱢᱟᱨᱟᱝ ᱢᱟᱨᱟᱝ ᱠᱚ ᱧᱮᱞᱚᱜᱼᱟ, ᱟᱨ ᱩᱱᱠᱩ ᱢᱟᱨᱟᱝ ᱦᱟᱹᱛᱤ ᱥᱟᱞᱟᱜ ᱱᱚᱣᱟ ᱥᱚᱨᱦᱟᱭ ᱫᱚᱠᱚ ᱡᱩᱨᱤ ᱟᱠᱟᱫ ᱛᱟᱵᱚᱱᱟ᱾ ᱩᱭᱦᱟᱹᱨ ᱯᱮ, ᱩᱱᱟᱹᱜ ᱢᱟᱨᱟᱝ ᱯᱚᱨᱚᱵᱽ ᱠᱟᱱᱟ᱾ ᱟᱫᱚ ᱵᱟᱝᱢᱟ ᱟᱵᱚᱣᱟᱜ ᱤᱛᱤᱦᱟᱥ ᱟᱨ ᱱᱟᱜᱟᱢ ᱨᱮ ᱚᱞ ᱟᱠᱟᱱᱟ, ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱵᱚᱝᱥᱚ ᱠᱟᱱᱟ ᱵᱚ᱾ ᱠᱟᱨᱚᱱ ᱯᱤᱞᱪᱩ ᱦᱟᱲᱟᱢ ᱯᱤᱞᱪᱩ ᱵᱩᱰᱷᱤ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱱ ᱥᱤᱨᱟᱹᱢ ᱠᱟᱨᱟᱢ ᱫᱟᱨᱮ ᱵᱩᱴᱟᱹ ᱨᱮᱠᱤᱱ ᱡᱟᱱᱟᱢ ᱞᱮᱱᱟ᱾ ᱟᱨ ᱩᱱᱠᱤᱱ ᱠᱷᱚᱱ ᱜᱮ ᱫᱷᱟᱹᱨᱛᱤ ᱨᱮ ᱮᱭᱟᱭ ᱠᱩᱲᱤ ᱟᱨ ᱮᱭᱟᱭ ᱠᱚᱲᱟ ᱠᱚ ᱡᱟᱱᱟᱢᱮᱱ ᱛᱮ ᱥᱟᱜᱟᱞ ᱥᱟᱜᱟᱞ ᱢᱟᱹᱱᱢᱤ ᱱᱤᱛ ᱫᱚᱵᱚ ᱦᱩᱭᱮᱱᱟ᱾ ᱮᱱᱠᱷᱟᱱ ᱢᱤᱫ ᱚᱠᱛᱮ ᱚᱱᱠᱟᱱᱟᱜ ᱚᱠᱛᱮ ᱛᱟᱦᱮᱸ ᱠᱟᱱᱟ, ᱡᱟᱦᱟᱸ ᱚᱠᱛᱮ ᱨᱮᱫᱚ ᱫᱷᱟᱹᱨᱛᱤ ᱨᱮ ᱯᱩᱭᱞᱩ ᱢᱟᱹᱱᱢᱤ ᱠᱚ ᱡᱟᱱᱟᱢ ᱠᱟᱛᱮ ᱵᱤᱨ ᱵᱩᱨᱩ ᱫᱟᱨᱮ ᱱᱟᱹᱲᱤ ᱢᱟ ᱡᱚᱛᱚᱣᱟᱜ ᱛᱟᱦᱮᱸ ᱠᱟᱱ ᱜᱮᱭᱟ, ᱮᱱᱠᱷᱟᱱ ᱪᱟᱥᱵᱟᱥ ᱠᱟᱛᱮ ᱡᱚᱢ ᱧᱩ ᱨᱮᱭᱟᱜ ᱟᱹᱰᱤ ᱦᱟᱨᱠᱮᱛ ᱟᱨ ᱥᱟᱥᱮᱛ ᱛᱟᱦᱮᱸ ᱠᱟᱱᱟ᱾ ᱟᱫᱚ ᱚᱱᱟ ᱦᱟᱨᱠᱮᱛ ᱥᱟᱥᱮᱛ ᱠᱷᱚᱱ ᱵᱟᱹᱨᱯᱷᱟᱹᱭ ᱞᱟᱹᱜᱤᱫ ᱮᱱᱟᱱ ᱨᱮ ᱢᱤᱫ ᱢᱤᱫ ᱢᱟᱦᱟᱥᱚᱭ ᱠᱚ ᱞᱟᱹᱭ ᱠᱮᱫ ᱛᱟᱵᱚᱱ ᱡᱟᱦᱟᱸ ᱴᱷᱟᱹᱠᱩᱨ ᱡᱤᱣ ᱠᱟᱛᱷᱟ᱾ ᱟᱫᱚ ᱴᱷᱟᱹᱠᱩᱨ ᱡᱤᱣ ᱫᱚ ᱤᱧᱟᱹᱜ ᱩᱭᱦᱟᱹᱨ ᱛᱮ ᱱᱚᱣᱟ ᱫᱚ ᱯᱟᱥᱮᱡ ᱤᱛᱤᱦᱟᱥ ᱨᱮ ᱚᱠᱟ ᱞᱮᱠᱟᱛᱮ ᱪᱚᱝ ᱮᱴᱟᱜ ᱥᱮᱫ ᱟᱹᱭᱩᱨ ᱤᱫᱤ ᱵᱚᱱ ᱨᱮᱭᱟᱜ ᱢᱤᱫᱴᱮᱱ ᱢᱟᱨᱟᱝ ᱥᱚᱲᱚᱡᱚᱱᱛᱨᱚ ᱦᱚᱸ ᱠᱟᱱᱟ᱾ ᱠᱟᱨᱚᱱ ᱟᱵᱚ ᱥᱟᱱᱛᱟᱲ ᱵᱷᱟᱥᱟ ᱛᱮᱫᱚ ᱥᱮ ᱥᱟᱱᱛᱟᱲ ᱠᱚᱣᱟᱜ ᱤᱛᱤᱦᱟᱥ ᱱᱟᱜᱟᱢ ᱨᱮᱫᱚ ᱴᱷᱟᱹᱠᱩᱨ ᱡᱤᱣᱟᱜ ᱠᱟᱛᱷᱟ ᱫᱚ ᱵᱟᱭ ᱦᱤᱡᱩᱜᱼᱟ, ᱥᱤᱥᱤᱨ ᱡᱟᱹᱣᱤᱡᱟᱜ ᱠᱟᱛᱷᱟᱭ ᱦᱤᱡᱩᱜᱼᱟ᱾ ᱚᱠᱚᱭ ᱥᱤᱥᱤᱨ ᱡᱟᱹᱣᱤᱡ ᱫᱚ? ᱡᱟᱦᱟᱸᱭ ᱫᱚ ᱟᱢ ᱟᱨ ᱤᱧ ᱠᱤᱱ ᱥᱤᱨᱡᱟᱹᱣ ᱟᱠᱟᱫ ᱞᱟᱝᱟ, ᱩᱱᱤ ᱜᱮ ᱥᱤᱥᱤᱨ ᱡᱟᱹᱣᱤᱡ ᱫᱚ᱾ ᱟᱫᱚ ᱚᱱᱠᱟᱛᱮ ᱫᱷᱟᱹᱨᱛᱤ ᱨᱮ ᱢᱟᱱᱣᱟ ᱥᱮᱫᱟᱭ ᱵᱟᱝᱢᱟ ᱠᱚ ᱞᱟᱹᱭᱟ, ᱢᱤᱫ ᱚᱠᱛᱮ ᱚᱱᱠᱟᱱᱟᱜ ᱚᱠᱛᱮ ᱛᱟᱦᱮᱸ ᱠᱟᱱᱟ, ᱡᱟᱦᱟᱸ ᱚᱠᱛᱮ ᱨᱮᱫᱚ ᱫᱷᱟᱹᱨᱛᱤ ᱨᱮ ᱪᱟᱣᱞᱮ ᱜᱮ ᱜᱮᱞᱮᱜ ᱠᱟᱱ ᱛᱟᱦᱮᱱᱟ᱾ ᱟᱨ ᱜᱟᱹᱭ ᱰᱟᱝᱨᱟ ᱢᱤᱦᱩ ᱢᱮᱨᱚᱢ ᱠᱚᱫᱚ ᱟᱵᱚ ᱢᱟᱱᱣᱟ ᱞᱮᱠᱟ ᱦᱚᱯᱚᱱ ᱛᱚᱨᱟ ᱩᱱᱠᱩ ᱠᱚ ᱧᱤᱨ ᱵᱟᱲᱟᱭ ᱡᱚᱝ ᱠᱟᱱ ᱛᱟᱦᱮᱱᱟ᱾ ᱟᱫᱚ ᱚᱱᱟ ᱠᱟᱨᱚᱱ ᱛᱮ ᱫᱷᱟᱹᱨᱛᱤ ᱨᱮ ᱥᱟᱹᱨᱤᱜᱮ ᱵᱤᱨ ᱵᱩᱨᱩ ᱫᱟᱨᱮ ᱱᱟᱹᱲᱤ ᱡᱚᱛᱚᱣᱟᱜ ᱫᱚ ᱦᱩᱭᱮᱱᱟ, ᱡᱟᱱᱟᱢᱮᱱᱟ, ᱛᱟᱦᱮᱸᱭᱮᱱᱟ᱾ ᱠᱤᱱᱛᱩ ᱟᱵᱚ ᱪᱟᱥ ᱟᱵᱟᱫ ᱞᱟᱹᱜᱤᱫ ᱫᱚ ᱪᱤᱞᱤ ᱦᱚᱸ ᱵᱟᱠᱚ ᱛᱟᱦᱮᱸ ᱠᱟᱱᱟ᱾ ᱟᱨ ᱚᱱᱠᱟᱛᱮ ᱥᱤᱥᱤᱨᱡᱟᱹᱣᱤᱡ ᱟᱵᱚ ᱛᱟᱞᱟᱨᱮ ᱜᱟᱹᱭ ᱰᱟᱝᱨᱟ ᱟᱵᱚ ᱟᱹᱥᱩᱞ ᱵᱚᱱ ᱞᱟᱹᱜᱤᱫ ᱱᱚᱣᱟ ᱫᱷᱩᱲᱤ ᱫᱷᱟᱹᱨᱛᱤ ᱨᱮ ᱠᱩᱞ ᱞᱮᱫ ᱠᱚᱣᱟ᱾ ᱟᱫᱚ ᱩᱱᱠᱩᱭ ᱠᱩᱞ ᱞᱮᱫ ᱠᱚᱛᱮ ᱛᱤᱱᱨᱮ ᱩᱱᱠᱩ ᱦᱚᱸ ᱟᱠᱚᱣᱟᱜ ᱠᱟᱹᱢᱤ ᱠᱚ ᱯᱩᱨᱟᱹᱣᱮᱫ ᱠᱟᱱ ᱛᱟᱦᱮᱱᱟ, ᱟᱫᱚ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱫᱚ ᱥᱟᱱᱟᱢ ᱦᱚᱲ ᱠᱚ ᱜᱟᱹᱭ ᱰᱟᱝᱨᱟ ᱠᱚ ᱦᱮᱡ ᱮᱱ ᱠᱷᱟᱱ ᱪᱟᱥ ᱟᱵᱟᱫ ᱠᱮᱜᱼᱟ ᱵᱚ, ᱫᱷᱚᱱ ᱫᱟᱹᱣᱞᱟᱹᱛ ᱛᱮᱵᱚ ᱵᱚᱨᱠᱮᱛ ᱮᱱᱟ᱾ ᱟᱨ ᱫᱷᱚᱱ ᱫᱟᱹᱣᱞᱟᱹᱛ ᱛᱮᱵᱚ ᱵᱚᱨᱠᱮᱛ ᱮᱱ ᱠᱷᱟᱡ ᱟᱵᱚ ᱛᱟᱞᱟᱨᱮ ᱡᱮ ᱥᱤᱥᱤᱨᱡᱟᱹᱣᱤᱡ ᱜᱟᱹᱭ ᱟᱨ ᱰᱟᱝᱨᱟ ᱠᱚᱭ ᱠᱩᱞ ᱟᱠᱟᱫ ᱠᱚ, ᱩᱱᱠᱩ ᱠᱟᱹᱢᱤ ᱠᱟᱛᱮ ᱟᱵᱚ ᱠᱚ ᱮᱢᱟ ᱵᱚᱱ ᱠᱟᱱ ᱟᱨ ᱠᱚ ᱡᱚᱢ ᱧᱩ ᱦᱚᱪᱚᱭᱮᱫ ᱵᱚᱱ ᱠᱟᱱ, ᱚᱱᱟ ᱡᱤᱱᱤᱥ ᱩᱱᱠᱩᱣᱟᱜ ᱫᱩᱠ, ᱢᱟᱱᱮ ᱩᱱ ᱡᱚᱠᱷᱚᱡ ᱫᱚ ᱜᱟᱹᱭᱮ ᱦᱚᱯᱚᱱ ᱞᱮᱱᱠᱷᱟᱱ ᱟᱵᱚ ᱢᱟᱱᱣᱟ ᱨᱮᱱ ᱜᱤᱫᱟᱹᱨ ᱯᱤᱫᱟᱹᱨ ᱡᱟᱦᱟᱸ ᱞᱮᱠᱟ ᱱᱤᱛ ᱵᱚ ᱡᱚᱛᱚᱱᱮᱫ ᱠᱚᱣᱟ, ᱚᱱᱠᱟ ᱡᱚᱛᱚᱱ ᱠᱚ ᱡᱟᱹᱨᱩᱲ ᱠᱟᱱ ᱛᱟᱦᱮᱱᱟ᱾ ᱟᱫᱚ ᱢᱤᱫᱴᱮᱱ ᱜᱟᱹᱭ ᱚᱱᱠᱟ ᱜᱮᱭ ᱡᱟᱱᱟᱢ ᱮᱱᱟ, ᱦᱚᱯᱚᱱ ᱮᱱᱟᱭ᱾ ᱟᱫᱚ ᱦᱚᱯᱚᱱ ᱮᱱ ᱛᱟᱭᱚᱢ ᱫᱷᱟᱹᱨᱛᱤ ᱨᱮ ᱢᱟᱱᱣᱟ ᱫᱚᱠᱚ ᱚᱫᱷᱚᱢ ᱮᱱᱛᱮ ᱡᱚᱢ ᱧᱩ ᱛᱮᱠᱚ ᱯᱮᱨᱮᱡ ᱮᱱᱟ, ᱵᱚᱨᱠᱮᱛ ᱮᱱᱟ, ᱠᱩᱲᱦᱟᱹᱭ ᱮᱱᱟ, ᱟᱹᱲᱤᱥᱤᱭᱟᱹ ᱮᱱᱟ᱾ ᱟᱨ ᱩᱱᱤ ᱜᱟᱹᱭᱮ ᱦᱚᱯᱚᱱ ᱮᱱ ᱠᱷᱟᱱ ᱩᱱᱤ ᱫᱚᱠᱚ ᱰᱷᱤᱞᱟᱹᱣ ᱠᱮᱫᱮᱭᱟ᱾ ᱤᱱᱠᱟ ᱜᱮ ᱩᱱᱤ ᱫᱚᱭ ᱛᱟᱦᱮᱸᱭᱮᱱᱟ᱾ ᱟᱫᱚ ᱡᱟᱱᱟᱢ ᱢᱟᱭ ᱡᱟᱱᱟᱢ ᱠᱮᱫᱮᱭᱟ, ᱪᱤᱠᱟᱛᱮᱭ ᱦᱟᱨᱟᱭᱮᱭᱟ? ᱱᱩᱭ ᱦᱟᱨᱟᱭᱮ ᱨᱮᱭᱟᱜ ᱫᱟᱭᱤᱛᱛᱚ ᱢᱟ ᱫᱷᱟᱹᱨᱛᱤ ᱨᱮ ᱢᱟᱱᱣᱟ ᱜᱮ ᱥᱤᱥᱤᱨᱡᱟᱹᱣᱤᱡ ᱢᱟᱭ ᱮᱢ ᱟᱠᱟᱣᱟᱫ ᱠᱚ᱾ ᱮᱠᱷᱟᱱ ᱩᱱᱠᱩ ᱥᱤᱥᱤᱨᱡᱟᱹᱣᱤᱡ, ᱩᱱᱤ ᱥᱤᱥᱤᱨᱡᱟᱹᱣᱤᱡ ᱫᱚ ᱱᱩᱠᱩ ᱫᱷᱟᱹᱨᱛᱤ ᱨᱮᱱ ᱢᱟᱱᱣᱟ ᱫᱚ ᱩᱱᱠᱤᱱ ᱠᱚ ᱦᱤᱲᱤᱧ ᱠᱮᱫ ᱠᱤᱱᱟ, ᱦᱤᱲᱤᱧ ᱠᱮᱫᱮᱭᱟ ᱠᱚ᱾ ᱟᱫᱚ ᱚᱱᱟ ᱠᱟᱛᱷᱟ ᱟᱵᱚᱭᱤᱡ ᱥᱤᱥᱤᱨᱡᱟᱹᱣᱤᱡ ᱞᱤᱴᱟᱹ ᱜᱚᱸᱥᱟᱭ ᱢᱟᱨᱟᱝ ᱵᱩᱨᱩ ᱴᱷᱮᱡ ᱱᱚᱣᱟ ᱠᱟᱛᱷᱟ ᱜᱟᱹᱭ ᱟᱨ ᱰᱟᱝᱨᱟ ᱫᱚᱠᱚ ᱞᱟᱹᱞᱤᱥ ᱠᱮᱫ ᱛᱮ ᱫᱷᱟᱹᱨᱛᱤ ᱯᱩᱨᱤ ᱠᱷᱚᱱ ᱵᱟᱝᱢᱟ ᱢᱤᱫ ᱧᱤᱫᱟᱹ ᱵᱷᱤᱛᱟᱹᱨ ᱨᱮ ᱜᱟᱹᱭ ᱰᱟᱝᱨᱟ ᱢᱤᱦᱩ ᱢᱮᱨᱚᱢ ᱠᱟᱰᱟ ᱫᱚ ᱥᱟᱱᱟᱢ ᱠᱚ ᱚᱪᱚᱜ ᱪᱟᱵᱟ ᱞᱮᱱᱟ ᱟᱵᱚᱣᱟᱜ ᱱᱟᱦᱟᱪᱟᱨ ᱠᱚᱪᱞᱚᱱ ᱟᱹᱲᱤᱥ ᱧᱮᱞᱛᱮ᱾ ᱟᱫᱚ ᱫᱷᱟᱹᱨᱛᱤ ᱨᱮ ᱛᱟᱭᱚᱢ ᱛᱮ ᱵᱟᱹᱭ ᱵᱟᱹᱭ ᱛᱮ ᱢᱟᱱᱣᱟ ᱦᱚᱸ ᱵᱟᱠᱚ ᱵᱩᱡᱷᱟᱹᱣ ᱟᱠᱟᱫ ᱛᱟᱦᱮᱱᱟ ᱡᱮ ᱟᱞᱮ ᱛᱟᱞᱟ ᱠᱷᱚᱡ ᱜᱟᱹᱭ ᱰᱟᱝᱨᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱠᱤᱱᱛᱩ ᱵᱟᱹᱱᱩᱜ ᱠᱚ ᱛᱤᱱ ᱨᱮᱠᱚ ᱵᱩᱡᱷᱟᱹᱣ ᱠᱮᱫᱟ, ᱛᱤᱱ ᱨᱮᱫᱚ ᱟᱠᱚᱣᱟᱜ ᱚᱫᱷᱚᱢ ᱠᱷᱚᱱ ᱟᱠᱚ ᱠᱚ ᱵᱟᱨᱦᱮᱭᱮᱱᱟ, ᱫᱤᱥᱟᱹ ᱠᱮᱜᱼᱟ ᱠᱚ ᱜᱟᱹᱭ ᱰᱟᱝᱨᱟ ᱫᱚ ᱚᱠᱟᱨᱮ ᱢᱮᱱᱟᱜ ᱠᱚᱣᱟ᱾ ᱩᱱ ᱡᱚᱠᱷᱚᱡ ᱠᱚ ᱥᱮᱸᱫᱽᱨᱟ ᱠᱮᱫ ᱠᱚ ᱠᱷᱟᱡ ᱪᱤᱞᱤ ᱦᱚᱸ ᱵᱟᱠᱚ ᱧᱟᱢ ᱞᱮᱫ ᱠᱚᱣᱟ᱾ ᱛᱟᱭᱱᱚᱢ ᱛᱮ ᱢᱟᱱᱣᱟ ᱫᱷᱟᱹᱨᱛᱤ ᱨᱮᱱ ᱫᱚ ᱟᱹᱰᱤ ᱫᱩᱠ ᱟᱨ ᱦᱟᱨᱠᱮᱛ ᱨᱮᱠᱚ ᱧᱩᱨ ᱮᱱᱟ᱾ ᱟᱨ ᱱᱚᱣᱟ ᱠᱟᱛᱷᱟ ᱫᱚ ᱟᱵᱚ ᱛᱤᱦᱤᱧ ᱦᱚᱸ ᱟᱨ ᱥᱮ ᱫᱟᱨᱟᱭ ᱠᱟᱱ ᱚᱠᱛᱮ ᱨᱮᱦᱚᱸ ᱟᱵᱚᱨᱮᱱ ᱱᱟᱦᱟᱜ ᱡᱩᱣᱟᱹᱱ ᱠᱚᱲᱟ ᱠᱩᱲᱤ ᱠᱚ ᱱᱚᱣᱟ ᱠᱟᱛᱷᱟ ᱟᱸᱡᱚᱢ ᱞᱟᱹᱠᱛᱤ᱾ ᱟᱯᱮ ᱠᱚ ᱥᱟᱱᱟᱢ ᱠᱚ ᱱᱚᱣᱟ ᱨᱮᱭᱟᱜ ᱢᱟᱱ ᱟᱨ ᱢᱚᱦᱚᱛ ᱫᱚ ᱪᱮᱫ ᱠᱟᱱᱟ, ᱱᱚᱣᱟ ᱵᱩᱡᱷᱟᱹᱣ ᱞᱟᱹᱠᱛᱤ᱾ ᱡᱩᱫᱤ ᱵᱟᱵᱚᱱ ᱵᱩᱡᱷᱟᱹᱣᱟ, ᱮᱸᱰᱮᱠᱷᱟᱱ ᱮᱱᱮᱡ ᱥᱮᱨᱮᱧᱚᱜᱼᱟ ᱵᱚ, ᱦᱤᱡᱩᱜ ᱟᱵᱚ, ᱪᱟᱞᱟᱜ ᱟᱵᱚ, ᱴᱟᱭᱤᱢ ᱯᱟᱥ ᱜᱮ ᱦᱩᱭᱩᱜᱼᱟ, ᱡᱟᱦᱟᱱ ᱢᱟᱱᱮ ᱫᱚ ᱵᱟᱭ ᱛᱟᱦᱮᱱᱟ᱾ ᱟᱫᱚ ᱚᱱᱟᱛᱮ ᱫᱷᱟᱹᱨᱛᱤ ᱨᱮ ᱵᱟᱹᱭ ᱵᱟᱹᱭ ᱛᱮ ᱟᱠᱟᱞ ᱦᱮᱡ ᱮᱱᱟ᱾ ᱟᱠᱟᱞ ᱦᱮᱡ ᱮᱱ ᱠᱷᱟᱱ ᱢᱟᱱᱣᱟ ᱩᱱ ᱨᱮᱫᱚ ᱦᱟᱨᱠᱮᱛ ᱟᱨ ᱥᱟᱥᱮᱛ ᱨᱮᱠᱚ ᱧᱩᱨᱦᱟᱹᱭᱮᱱᱟ᱾ ᱪᱮᱫ ᱵᱚᱱ ᱪᱮᱠᱟᱭᱟ, ᱵᱟᱵᱚᱱ ᱪᱮᱠᱟᱭᱟ, ᱚᱱᱠᱟᱱᱟᱜ ᱟᱱᱟᱴ ᱢᱟᱱᱮ ᱦᱮᱡ ᱮᱱᱟ ᱫᱷᱟᱹᱨᱛᱤ ᱨᱮ ᱟᱠᱟᱞ᱾ ᱤᱱᱟᱹ ᱡᱚᱠᱷᱟᱡ ᱜᱮ ᱥᱮᱸᱜᱮᱞ ᱫᱟᱜ ᱦᱚᱸᱭ ᱡᱟᱹᱲᱤ ᱞᱮᱫᱟ᱾ ᱡᱚᱛᱚᱣᱟᱜ ᱫᱷᱟᱹᱨᱛᱤ ᱨᱮᱫᱚ ᱫᱷᱟᱢ ᱫᱟᱥᱤᱲ ᱞᱮᱱᱟ᱾ ᱟᱨ ᱚᱱᱠᱟ ᱫᱷᱟᱢ ᱫᱟᱥᱤᱲ ᱮᱱ ᱛᱮ ᱛᱟᱭᱚᱢ ᱛᱮ ᱢᱟᱱᱣᱟ ᱪᱮᱫ ᱞᱮᱠᱟᱛᱮ ᱪᱚᱝ ᱠᱚ ᱩᱭᱦᱟᱹᱨ ᱧᱟᱢ ᱠᱮᱜᱼᱟ᱾ ᱟᱫᱚ ᱥᱤᱥᱤᱨᱡᱟᱹᱣᱤᱡ ᱢᱟᱨᱟᱝ ᱵᱩᱨᱩ ᱞᱤᱴᱟᱹ ᱜᱚᱸᱥᱟᱭ ᱴᱷᱮᱡ ᱵᱚᱸᱜᱟ ᱵᱩᱨᱩ ᱠᱟᱛᱮ ᱱᱚᱣᱟ ᱠᱟᱛᱷᱟ ᱠᱚ ᱟᱹᱨᱡᱤ ᱱᱮᱦᱚᱨ ᱠᱮᱜᱼᱟ, ᱠᱚᱭ ᱠᱮᱫᱮᱭᱟᱠᱚ, ᱠᱩᱞᱤ ᱠᱮᱫᱮᱭᱟᱠᱚ᱾ ᱛᱚᱵᱮ ᱢᱟᱨᱟᱝ ᱵᱩᱨᱩ ᱥᱤᱥᱤᱨᱡᱟᱹᱣᱤᱡ ᱱᱚᱣᱟ ᱠᱟᱛᱷᱟᱭ ᱞᱟᱹᱭᱟᱫ ᱠᱚᱣᱟ, ᱟᱯᱮ ᱟᱹᱥᱩᱞ ᱯᱮ ᱞᱟᱹᱜᱤᱫ, ᱥᱩᱠ ᱟᱨ ᱥᱩᱠ ᱥᱟᱱᱛᱤ ᱨᱮ ᱛᱟᱦᱮᱱ ᱞᱟᱹᱜᱤᱫ ᱤᱧ ᱫᱚ ᱫᱷᱟᱹᱨᱛᱤ ᱨᱮ ᱜᱟᱹᱭ ᱠᱟᱰᱟ ᱰᱟᱝᱨᱟᱧ ᱠᱩᱞ ᱞᱮᱫ ᱠᱚᱣᱟ᱾ ᱤᱠᱷᱟᱹᱱ ᱩᱱᱠᱩ ᱟᱯᱮ ᱫᱚ ᱪᱷᱤ ᱛᱩ ᱦᱤᱨᱠᱟᱹᱣᱟᱫ ᱠᱚᱣᱟ ᱯᱮ, ᱵᱟᱯᱮ ᱡᱚᱜᱟᱣ ᱡᱚᱛᱚᱱ ᱞᱮᱫ ᱠᱚᱣᱟ᱾ ᱟᱨ ᱚᱱᱟ ᱠᱟᱨᱚᱱ ᱛᱮ ᱩᱱᱠᱩ ᱫᱚᱠᱚ ᱟᱹᱲᱤᱥ ᱮᱱᱟ ᱟᱨ ᱟᱯᱮ ᱛᱟᱞᱟ ᱠᱷᱚᱡ ᱫᱚᱠᱚ ᱟᱫ ᱮᱱᱟ᱾ ᱟᱫᱚ ᱫᱷᱟᱹᱨᱛᱤ ᱨᱮ ᱢᱟᱱᱣᱟ ᱱᱚᱣᱟ ᱠᱟᱛᱷᱟ ᱠᱚ ᱵᱟᱰᱟᱭ ᱧᱟᱢ ᱠᱮᱫ ᱠᱷᱟᱱ ᱟᱹᱰᱤ ᱠᱚ ᱫᱩᱠ ᱮᱱᱟ᱾ ᱟᱫᱚ ᱢᱟᱨᱟᱝ ᱵᱩᱨᱩ ᱠᱚ ᱠᱩᱞᱤ ᱠᱮᱫᱮᱭᱟ, "ᱪᱮᱫ ᱛᱚᱵᱮ ᱞᱮ ᱪᱮᱠᱟᱭᱟ?" ᱮᱸᱰᱮᱠᱷᱟᱱ ᱩᱱᱤᱭ ᱞᱟᱹᱭᱟᱫ ᱠᱚᱣᱟ, "ᱤᱧ ᱦᱚᱸ ᱵᱟᱹᱧ ᱢᱮᱱ ᱫᱟᱲᱮᱭᱟᱜᱼᱟ ᱪᱮᱫ ᱯᱮ ᱪᱮᱠᱟᱭᱟ᱾" ᱟᱫᱚ ᱛᱟᱭᱚᱢ ᱛᱮ ᱥᱟᱱᱟᱢ ᱪᱤᱱᱛᱟᱹ ᱨᱮᱠᱚ ᱧᱩᱨ ᱮᱱ ᱠᱷᱟᱡ ᱢᱟᱨᱟᱝ ᱵᱩᱨᱩ ᱠᱟᱛᱷᱟᱭ ᱮᱢᱟᱜ ᱠᱚᱣᱟ, "ᱴᱷᱤᱠ ᱜᱮᱭᱟ, ᱩᱱᱠᱩ ᱜᱟᱹᱭ ᱰᱟᱝᱨᱟ ᱥᱟᱞᱟᱜ ᱤᱧ ᱜᱟᱞᱢᱟᱨᱟᱜᱼᱟ, ᱩᱱᱠᱩ ᱪᱮᱫ ᱠᱚ ᱢᱮᱱᱫᱟ, ᱤᱱᱟᱹ ᱛᱟᱭᱱᱚᱢ ᱟᱯᱮᱧ ᱵᱟᱰᱟᱭ ᱦᱚᱪᱚ ᱯᱮᱭᱟ᱾" ᱟᱫᱚ ᱚᱱᱠᱟᱛᱮ ᱢᱟᱨᱟᱝ ᱵᱩᱨᱩ ᱜᱟᱹᱭ ᱰᱟᱝᱨᱟ ᱥᱟᱞᱟᱜ ᱮ ᱜᱟᱞᱢᱟᱨᱟᱣ ᱮᱱᱟ᱾ ᱟᱫᱚᱭ ᱜᱟᱞᱢᱟᱨᱟᱣ ᱮᱱ ᱠᱷᱟᱱ ᱩᱱᱠᱩ ᱱᱚᱣᱟ ᱠᱟᱛᱷᱟ ᱜᱮᱠᱚ ᱞᱟᱹᱭ ᱟᱫᱮᱭᱟ, "ᱱᱤᱛ ᱫᱚ ᱟᱞᱮ ᱫᱚ ᱢᱟᱱᱣᱟ ᱛᱟᱞᱟᱨᱮ ᱟᱨ ᱛᱤᱥ ᱦᱚᱸ ᱵᱟᱞᱮ ᱨᱩᱣᱟᱹᱲᱚᱜᱼᱟ᱾ ᱮᱱᱛᱮ ᱱᱚᱝᱠᱟᱱᱟᱜ ᱦᱟᱨᱚᱱ ᱠᱚᱥᱴᱚ ᱨᱚᱰᱚᱡ ᱠᱚᱪᱞᱚᱱ ᱫᱚ ᱟᱞᱮ ᱵᱟᱞᱮ ᱥᱟᱦᱟᱣ ᱫᱟᱲᱮᱭᱟᱜ ᱠᱟᱱᱟ, ᱚᱱᱟᱛᱮ ᱵᱟᱞᱮ ᱪᱟᱞᱟᱜᱼᱟ᱾" ᱟᱫᱚ ᱢᱟᱨᱟᱝ ᱵᱩᱨᱩ ᱩᱱᱠᱩ ᱵᱩᱡᱷᱟᱹᱣ ᱵᱩᱡᱷᱟᱹᱣ ᱛᱮ, "ᱟᱯᱮ ᱫᱚ ᱩᱱᱠᱩ ᱛᱟᱞᱟ ᱨᱮᱜᱮ ᱛᱟᱦᱮᱱ ᱦᱩᱭᱩᱜᱼᱟ, ᱪᱟᱞᱟᱜ ᱛᱮᱜᱮ ᱡᱟᱹᱨᱩᱲᱟ᱾" ᱮᱸᱰᱮᱠᱷᱟᱱ ᱜᱟᱹᱭ ᱰᱟᱝᱨᱟ ᱩᱱᱤ ᱢᱤᱫᱴᱮᱱ ᱥᱣᱟᱨᱛᱷᱚ ᱠᱚ ᱮᱢᱟ ᱫᱮᱭᱟ, "ᱡᱟᱹᱨᱩᱲ ᱞᱮ ᱪᱟᱞᱟᱜᱼᱟ ᱡᱩᱫᱤ ᱟᱢᱮᱢ ᱢᱮᱱᱮᱫ ᱠᱷᱟᱡ, ᱠᱤᱱᱛᱩ ᱪᱟᱞᱟᱜ ᱞᱟᱦᱟᱨᱮ ᱟᱞᱮᱭᱟᱜ ᱦᱚᱸ ᱢᱤᱫᱴᱮᱱ ᱠᱟᱛᱷᱟ ᱟᱢ ᱟᱸᱡᱚᱢ ᱛᱮ ᱦᱩᱭᱩᱜ ᱛᱟᱢᱟ᱾ ᱟᱫᱚ ᱩᱱᱨᱮ ᱢᱟᱨᱟᱝ ᱵᱩᱨᱩᱭ ᱠᱩᱞᱤ ᱨᱩᱣᱟᱹᱲ ᱠᱮᱫ ᱠᱚᱣᱟ, ᱪᱮᱫ ᱠᱟᱛᱷᱟ? ᱟᱞᱮᱭᱟᱜ ᱤᱡ ᱪᱮᱛᱟᱱ ᱨᱮ ᱟᱢ ᱡᱩᱫᱤᱢ ᱫᱩᱲᱩᱵᱼᱟ, ᱛᱚᱵᱮ ᱮᱸᱰᱮᱠᱷᱟᱱ ᱟᱞᱮ ᱞᱮ ᱪᱟᱞᱟᱜᱼᱟ, ᱟᱨ ᱵᱟᱝᱠᱷᱟᱱ ᱵᱟᱞᱮ ᱪᱟᱞᱟᱜᱼᱟ᱾ ᱟᱞᱮ ᱞᱮ ᱡᱮᱞᱮ ᱦᱟᱨᱠᱮᱛᱚᱜ ᱠᱟᱱ, ᱢᱟᱱᱮ ᱦᱚᱯᱚᱱᱚᱜ ᱠᱟᱱ, ᱩᱱᱠᱩ ᱜᱤᱫᱽᱨᱟᱹ ᱠᱚ ᱛᱟᱞᱮ ᱡᱩᱫᱤ ᱡᱟᱱᱟᱢ ᱛᱚᱨᱟ ᱵᱟᱠᱚ ᱪᱟᱪᱩᱜᱼᱟ, ᱮᱱᱠᱷᱟᱱ ᱵᱟᱞᱮ ᱪᱟᱞᱟᱜᱼᱟ, ᱚᱱᱟ ᱵᱷᱚᱨ ᱮᱢᱟᱞᱮᱢ᱾ ᱟᱫᱚ ᱢᱟᱨᱟᱝ ᱵᱩᱨᱩ ᱚᱱᱟ ᱠᱟᱛᱷᱟᱭ ᱮᱢᱟᱜ ᱠᱚᱣᱟ, ᱟᱯᱮᱭᱟᱜ ᱤᱡ ᱪᱮᱛᱟᱱ ᱨᱮᱦᱚᱸᱧ ᱫᱩᱲᱩᱵᱼᱟ, ᱤᱡ ᱢᱟᱱᱮ ᱫᱚ ᱜᱩᱨᱤᱡ, ᱡᱟᱦᱟᱸ ᱫᱚ ᱜᱟᱹᱭ ᱰᱟᱝᱨᱟᱣᱟᱜ ᱜᱩᱨᱤᱡ, ᱚᱱᱟ ᱪᱮᱛᱟᱱ ᱨᱮᱦᱚᱸᱧ ᱫᱩᱲᱩᱵᱼᱟ, ᱟᱨ ᱟᱯᱮ ᱡᱟᱱᱟᱢ ᱛᱟᱨᱟ ᱪᱟᱪᱩ ᱦᱚᱸᱯᱮ ᱪᱟᱪᱩᱜᱼᱟ, ᱱᱚᱣᱟ ᱤᱧ ᱠᱟᱛᱷᱟᱧ ᱮᱢᱟᱯᱮ ᱠᱟᱱᱟ᱾ ᱤᱱᱟᱹ ᱛᱟᱭᱱᱚᱢ ᱫᱷᱟᱹᱨᱛᱤ ᱯᱩᱨᱤ ᱛᱮ ᱦᱮᱡ ᱠᱟᱛᱮ ᱟᱨᱦᱚᱸ ᱢᱟᱱᱣᱟ ᱥᱟᱞᱟᱜ ᱮ ᱜᱟᱞᱢᱟᱨᱟᱣ ᱮᱱᱟ ᱟᱨ ᱩᱱᱠᱩᱭ ᱞᱟᱹᱭᱟᱫ ᱠᱚᱣᱟ, ᱜᱟᱹᱭ ᱰᱟᱝᱨᱟ ᱟᱹᱜᱩ ᱠᱚ ᱞᱟᱹᱜᱤᱫ ᱠᱷᱟᱱ ᱫᱚ ᱟᱵᱚᱣᱟᱜ ᱟᱹᱛᱩ ᱠᱷᱚᱱ ᱵᱟᱨᱦᱮ, ᱡᱟᱦᱟᱸ ᱫᱚ ᱱᱤᱛᱟᱜ ᱚᱠᱛᱮ ᱨᱮ ᱜᱚᱴ ᱴᱟᱺᱰᱤ ᱵᱚ ᱢᱮᱛᱟᱜ ᱠᱟᱱᱟ, ᱚᱱᱟ ᱜᱚᱴ ᱴᱟᱺᱰᱤ ᱨᱮ ᱵᱚᱸᱜᱟ ᱵᱩᱨᱩᱭ ᱦᱩᱭᱩᱜᱼᱟ, ᱩᱱᱠᱩ ᱧᱩᱛᱩᱢ ᱛᱮ, ᱫᱷᱟᱹᱨᱛᱤ ᱟᱭᱳ ᱧᱩᱛᱩᱢ ᱛᱮ, ᱛᱚᱵᱮ ᱮᱱᱟᱝ ᱜᱮ ᱟᱵᱚᱨᱮᱱ ᱜᱟᱹᱭ ᱰᱟᱝᱨᱟ ᱫᱚ ᱟᱨᱦᱚᱸ ᱠᱚ ᱦᱮᱡ ᱨᱩᱣᱟᱹᱲᱚᱜᱼᱟ᱾ ᱟᱫᱚ ᱚᱱᱠᱟᱛᱮ ᱚᱱᱟ ᱥᱤᱨᱡᱟᱹᱣ ᱠᱚ ᱮᱦᱚᱵ ᱠᱮᱜᱼᱟ, ᱟᱨ ᱥᱤᱨᱡᱟᱹᱣ ᱠᱮᱫ ᱛᱮ ᱜᱚᱴ ᱴᱟᱺᱰᱤ ᱨᱮ ᱚᱱᱮ ᱠᱚ ᱵᱚᱸᱜᱟ ᱵᱩᱨᱩ ᱠᱮᱜᱼᱟ᱾ ᱟᱨ ᱚᱱᱟ ᱜᱩᱨᱤᱡ ᱛᱮ, ᱜᱩᱨᱤᱡ ᱠᱟᱛᱮ ᱛᱤᱱᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱩᱱᱠᱩ ᱠᱚ ᱚᱱᱟ ᱪᱮᱛᱟᱱ ᱨᱮᱠᱚ ᱫᱩᱲᱩᱵ ᱮᱱᱟ, ᱢᱟᱱᱮ ᱠᱚ ᱵᱚᱸᱜᱟ ᱵᱩᱨᱩ ᱯᱩᱨᱟᱹᱣᱟᱫ ᱠᱚᱣᱟ᱾ ᱟᱫᱚ ᱚᱱᱟ ᱜᱚᱴ ᱴᱟᱺᱰᱤ ᱥᱩᱨ ᱨᱮᱜᱮ ᱵᱟᱝᱢᱟ ᱢᱤᱫ ᱵᱩᱨᱩ ᱵᱤᱨ ᱛᱟᱦᱮᱸ ᱠᱟᱱᱟ᱾ ᱚᱱᱟ ᱵᱤᱨ ᱥᱮᱫ ᱢᱤᱫ ᱦᱚᱲᱮ ᱪᱟᱞᱟᱣ ᱟᱠᱟᱱ ᱛᱟᱦᱮᱱᱟ, ᱩᱱᱤᱜᱮ ᱚᱱᱛᱮ ᱨᱮ ᱜᱟᱹᱭ ᱰᱟᱝᱨᱟᱭ ᱧᱟᱢ ᱠᱮᱫ ᱠᱚᱣᱟ᱾ ᱟᱨ ᱚᱱᱠᱟᱛᱮ ᱚᱱᱟ ᱜᱚᱴ ᱴᱟᱺᱰᱤ ᱠᱷᱚᱱ ᱜᱮ ᱟᱵᱚᱣᱟᱜ ᱥᱚᱨᱦᱟᱭ ᱫᱚ ᱚᱱᱮ ᱠᱚ ᱟᱛᱟᱝ ᱟᱫᱮᱨ ᱟᱹᱜᱩ ᱠᱮᱜᱼᱟ ᱥᱮ ᱠᱚ ᱩᱢ ᱟᱹᱜᱩ ᱠᱮᱜᱼᱟ᱾ ᱟᱨ ᱡᱟᱦᱟᱸ ᱠᱟᱨᱚᱱ ᱛᱮ ᱱᱤᱛ ᱦᱚᱸ ᱟᱵᱚᱣᱟᱜ ᱥᱚᱢᱟᱡᱽ ᱨᱮ ᱚᱱᱟ ᱨᱮᱭᱟᱜ ᱯᱨᱚᱪᱚᱞᱤᱛ ᱢᱟᱱᱮ ᱪᱟᱞᱟᱜ ᱫᱚ ᱢᱮᱱᱟᱜ ᱜᱮᱭᱟ, ᱡᱮ ᱟᱵᱚ ᱫᱚ ᱵᱚᱸᱜᱟᱭ ᱨᱮᱵᱚᱱ, ᱵᱩᱨᱩᱭ ᱨᱮᱵᱚᱱ, ᱜᱮᱡᱟᱵᱚᱱ, ᱜᱩᱨᱤᱡᱟᱵᱚᱱ, ᱦᱮᱸ ᱥᱮ ᱵᱟᱝ? ᱤᱠᱷᱟᱹᱱ ᱵᱟᱹᱭ ᱵᱟᱹᱭ ᱛᱮ ᱢᱤᱫ ᱵᱟᱨ ᱫᱷᱚᱨᱚᱢ ᱨᱮᱭᱟᱜ ᱢᱟᱱᱮ ᱟᱵᱚ ᱴᱷᱮᱱ ᱵᱚᱞᱚᱭᱮᱱ ᱠᱟᱨᱚᱱ ᱛᱮ ᱱᱮᱛᱟᱨ ᱫᱚ ᱜᱮᱡ ᱜᱩᱨᱤᱡ ᱫᱚ ᱵᱟᱹᱜᱤ ᱠᱟᱛᱮ ᱪᱤᱠᱟᱹᱭᱮᱫᱼᱟ ᱵᱚ? ᱢᱟᱱᱮ ᱵᱚ ᱪᱷᱚᱸᱪ ᱜᱚᱵᱚᱨᱮᱜᱼᱟ, ᱵᱟᱝ? ᱢᱟᱱᱮ ᱯᱩᱸᱰ ᱦᱟᱥᱟ ᱛᱮᱵᱚᱱ ᱯᱚᱛᱟᱣᱮᱫ ᱠᱟᱱᱟ, ᱜᱩᱨᱤᱡ ᱫᱚ ᱟᱹᱲᱤᱥᱟᱜ ᱠᱟᱱᱟ ᱵᱚ ᱱᱮᱛᱟᱨ ᱫᱚ, ᱥᱚ ᱠᱟᱱᱟ ᱥᱮ? ᱤᱠᱷᱟᱹᱱ ᱚᱲᱟᱜ ᱨᱮᱦᱚᱸ ᱱᱤᱛ ᱫᱷᱟᱹᱵᱤᱡ ᱵᱚᱱ ᱜᱩᱨᱤᱡ ᱞᱮᱠᱷᱟᱱ ᱛᱤᱱᱟᱹᱜ ᱥᱟᱯᱷᱟ ᱥᱚᱲᱟ ᱟᱹᱭᱠᱟᱹᱜᱼᱟ᱾ ᱟᱫᱚ ᱚᱱᱠᱟᱛᱮ ᱩᱱᱨᱮ ᱱᱤᱛ ᱦᱚᱸ ᱚᱱᱟ ᱨᱮᱭᱟᱜ ᱯᱨᱚᱢᱟᱱ ᱟᱵᱚᱣᱟᱜ ᱢᱮᱱᱟᱜᱼᱟ, ᱡᱟᱦᱟᱸ ᱫᱚ ᱜᱚᱴ ᱴᱟᱺᱰᱤ ᱨᱮ ᱵᱚᱸᱜᱟ ᱵᱩᱨᱩ ᱛᱟᱭᱚᱢ ᱜᱟᱹᱭ ᱰᱟᱝᱨᱤ ᱟᱱ ᱛᱮᱜᱮ ᱵᱚᱸᱜᱟ ᱵᱩᱨᱩ ᱢᱩᱪᱟᱹᱫ ᱠᱟᱛᱮ ᱫᱚ ᱩᱱᱠᱩ ᱠᱚ ᱠᱟᱰᱷᱟᱱ ᱟᱹᱜᱩ ᱛᱟᱨᱟ ᱠᱚᱣᱟ᱾ ᱟᱨ ᱮᱱᱟᱱ ᱨᱮᱭ ᱞᱟᱹᱭ ᱠᱮᱫ ᱟᱵᱚ ᱥᱩᱱᱫᱚᱨ ᱢᱟᱦᱟᱥᱚᱭ, ᱴᱷᱤᱠ ᱚᱱᱠᱟ ᱜᱮ ᱩᱱ ᱨᱮᱜᱮ ᱚᱱᱮ ᱜᱟᱹᱭ ᱰᱟᱝᱨᱟ, ᱜᱟᱹᱭ ᱥᱟᱵ ᱠᱟᱛᱮ ᱩᱱᱤ ᱡᱟᱦᱟᱸᱭᱮ ᱠᱟᱲᱜᱩ ᱡᱚᱥ ᱠᱮᱫᱟ, ᱚᱱᱟ ᱢᱤᱫᱴᱮᱱ ᱵᱤᱞᱤ, ᱚᱱᱟ ᱵᱤᱞᱤ ᱡᱟᱦᱟᱸᱭ ᱠᱟᱲᱜᱩ ᱠᱮᱜᱼᱟ, ᱩᱱᱤ ᱠᱚ ᱥᱟᱵ ᱠᱮᱫᱮᱭᱟ, ᱥᱤᱸᱫᱩᱨ ᱟᱫᱮᱭᱟ ᱠᱚ, ᱪᱟᱨᱦᱟᱣ ᱠᱮᱫᱮᱭᱟ ᱠᱚ᱾ ᱟᱨ ᱤᱱᱟᱹ ᱛᱟᱭᱱᱚᱢ ᱡᱟᱦᱟᱸᱭ ᱩᱱᱤ ᱠᱚᱲᱟᱭ ᱛᱟᱦᱮᱸ ᱠᱟᱱ, ᱚᱱᱛᱮ ᱠᱷᱚᱱ ᱜᱟᱹᱭ ᱰᱟᱝᱨᱟᱭ ᱧᱟᱢ ᱟᱹᱜᱩ ᱠᱮᱫ ᱠᱚ, ᱩᱱᱤ ᱫᱚ ᱜᱩᱯᱤ ᱦᱚᱲ ᱠᱚ ᱵᱮᱱᱟᱣ ᱞᱮᱫᱮᱭᱟ᱾ ᱚᱱᱮ ᱚᱸᱰᱮ ᱠᱷᱚᱱ ᱜᱮ ᱟᱵᱚᱣᱟᱜ ᱱᱚᱣᱟ ᱥᱚᱨᱦᱟᱭ ᱫᱚ ᱮᱛᱚᱦᱚᱵ ᱟᱠᱟᱱᱟ᱾ ᱱᱚᱣᱟ ᱜᱮ ᱥᱚᱨᱦᱟᱭ ᱨᱮᱭᱟᱜ ᱮᱛᱚᱦᱚᱵ ᱫᱚ ᱠᱟᱱᱟ᱾ ᱟᱫᱚ ᱩᱱᱨᱮ ᱚᱱᱟ ᱠᱚ ᱩᱢ ᱠᱮᱜᱼᱟ, ᱚᱱᱟ ᱨᱮᱭᱟᱜ ᱩᱢ ᱛᱟᱭᱚᱢ ᱜᱮ ᱛᱟᱭᱚᱢ ᱛᱮ ᱫᱷᱟᱹᱨᱛᱤ ᱨᱮ ᱜᱟᱹᱭ ᱰᱟᱝᱨᱟ ᱠᱚ ᱧᱟᱢ ᱮᱱᱟ ᱢᱮᱱᱛᱮ ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮᱫᱚ ᱢᱤᱫᱴᱮᱱ ᱱᱟᱣᱟ ᱨᱟᱹᱥᱠᱟᱹ ᱦᱮᱡ ᱮᱱᱟ, ᱠᱩᱥᱤ ᱦᱮᱡ ᱮᱱᱟ᱾ ᱟᱨ ᱚᱱᱟ ᱠᱩᱥᱤ ᱜᱮ ᱛᱮᱦᱮᱧ ᱫᱚ ᱟᱵᱚ ᱦᱚᱸᱜᱼᱚᱭ ᱵᱚᱱ ᱢᱟᱱᱟᱣᱮᱫ ᱠᱟᱱᱟ᱾ ᱚᱠᱚᱭ ᱞᱟᱹᱜᱤᱫ ᱠᱩᱥᱤ? ᱟᱵᱚ ᱛᱟᱞᱟ ᱠᱷᱚᱱ ᱡᱮ ᱜᱟᱹᱭ ᱰᱟᱝᱨᱟ ᱠᱚ ᱵᱟᱹᱜᱤᱭᱟᱜ ᱵᱚᱱ ᱛᱟᱦᱮᱸᱱ, ᱥᱤᱥᱤᱨᱡᱟᱹᱣᱤᱡ ᱢᱟᱨᱟᱝ ᱵᱩᱨᱩ ᱩᱱᱤ ᱨᱤᱴᱟᱨᱱ ᱟᱹᱜᱩ ᱠᱮᱫ ᱠᱚ, ᱨᱩᱣᱟᱹᱲ ᱟᱹᱜᱩ ᱠᱮᱫ ᱠᱚ, ᱟᱨ ᱫᱷᱟᱹᱨᱛᱤ ᱨᱮ ᱚᱱᱟᱛᱮ ᱟᱵᱚ ᱛᱟᱞᱟ ᱠᱷᱚᱱ ᱨᱮᱸᱜᱮᱡ, ᱱᱟᱪᱟᱨ, ᱱᱚᱣᱟ ᱠᱚ ᱪᱟᱵᱟᱭᱮᱱᱟ᱾ ᱚᱱᱟ ᱨᱮᱭᱟᱜ ᱨᱟᱹᱥᱠᱟᱹ ᱜᱮ ᱟᱵᱚ ᱫᱚ ᱥᱚᱨᱦᱟᱭ ᱯᱚᱨᱚᱵᱽ ᱵᱚ ᱢᱮᱛᱟᱜ ᱠᱟᱱᱟ᱾ ᱟᱨ ᱚᱱᱟ ᱛᱮᱜᱮ ᱡᱟᱦᱟᱸ ᱞᱮᱠᱟ ᱩᱢ ᱮᱱᱟ ᱵᱚᱱ ᱩᱢ ᱦᱤᱞᱳᱜ, ᱤᱱ ᱦᱤᱞᱳᱜ ᱫᱚ ᱜᱟᱹᱭ ᱵᱚ ᱡᱟᱜᱟᱣ ᱠᱚᱣᱟ ᱠᱚᱲᱟ ᱠᱚᱫᱚ᱾ ᱫᱟᱠᱟᱭ ᱦᱤᱞᱳᱜ ᱫᱚ ᱡᱟᱦᱟᱸ ᱞᱮᱠᱟ ᱵᱚ ᱢᱮᱱᱟ ᱫᱟᱨᱟ ᱦᱟᱨᱟ ᱪᱟᱛᱚᱢ ᱚᱲᱟᱜ ᱨᱮᱵᱚᱱ ᱵᱚᱸᱜᱟ ᱵᱩᱨᱩᱜᱼᱟ᱾ ᱠᱷᱩᱱᱴᱟᱹᱣ ᱦᱤᱞᱳᱜ ᱫᱚ ᱩᱱᱠᱩ ᱵᱚᱱ ᱠᱷᱩᱱᱴᱟᱹᱣ ᱠᱮᱫ ᱠᱚᱣᱟ, ᱛᱚᱞ ᱠᱮᱫ ᱠᱚᱣᱟ ᱵᱚ, ᱚᱸᱰᱮ ᱟᱹᱰᱤ ᱞᱮᱠᱟᱱ ᱥᱮᱨᱮᱧ ᱢᱮᱱᱟᱜᱼᱟ᱾ ᱤᱱᱟᱹ ᱛᱟᱭᱱᱚᱢ ᱩᱱᱠᱩᱣᱟᱜ ᱠᱩᱥᱤᱭᱟᱜ ᱨᱟᱹᱥᱠᱟᱹ ᱟᱵᱚ ᱟᱛᱳ ᱛᱟᱞᱟ ᱨᱮᱦᱚᱸ ᱡᱚᱛᱚ ᱦᱚᱲ ᱴᱷᱮᱱ ᱵᱚ ᱦᱟᱹᱴᱤᱧᱟ, ᱚᱱᱟᱜᱮ ᱡᱟᱞᱮ ᱵᱚ ᱧᱩᱛᱩᱢ ᱠᱮᱜᱼᱟ᱾ ᱚᱱᱟ ᱨᱮᱭᱟᱜ ᱨᱟᱹᱥᱠᱟᱹ ᱨᱚᱢᱚᱡᱽ ᱜᱮ ᱟᱵᱚ ᱛᱟᱞᱟᱨᱮ ᱦᱟᱹᱠᱩ ᱠᱟᱴᱠᱚᱢ ᱟᱨ ᱥᱟᱶ ᱥᱟᱞᱟᱜ ᱛᱮ ᱢᱩᱪᱟᱹᱫ ᱨᱮᱫᱚ ᱥᱟᱠᱨᱟᱛ ᱡᱟᱦᱟᱸ ᱵᱚ ᱢᱮᱛᱟᱜ ᱠᱟᱱᱟ ᱛᱩᱨᱩᱭ ᱢᱟᱦᱟ, ᱛᱩᱨᱩᱭ ᱢᱟᱦᱟ ᱡᱟᱦᱟᱸ ᱫᱚ ᱵᱚᱱ ᱢᱮᱛᱟᱜ ᱠᱟᱱᱟ ᱥᱚᱨᱦᱟᱭ ᱨᱮᱭᱟᱜ ᱫᱤᱱ ᱟᱨ ᱱᱮᱰᱟ ᱜᱚᱸᱰᱟ ᱠᱮᱫᱟ ᱵᱚ᱾ ᱚᱱᱟ ᱛᱩᱨᱩᱭ ᱢᱟᱦᱟ ᱨᱮ ᱢᱩᱪᱟᱹᱫ ᱩᱛᱟᱹᱨ ᱨᱮᱭᱟᱜ ᱫᱚᱵᱚ ᱢᱮᱛᱟᱜ ᱠᱟᱱᱟ ᱥᱟᱠᱨᱟᱛ᱾ ᱟᱨ ᱚᱱᱟ ᱥᱟᱠᱨᱟᱛ ᱫᱚ ᱪᱮᱫᱟᱜ? ᱚᱱᱮ ᱡᱮ ᱜᱟᱹᱭ ᱰᱟᱝᱨᱟ ᱧᱟᱢ ᱠᱚ ᱞᱟᱹᱜᱤᱫ ᱵᱤᱨ ᱵᱩᱨᱩ ᱦᱚᱸᱭ ᱜᱚᱲᱚᱣᱟᱜ ᱵᱚᱱᱟ, ᱡᱟᱛᱮ ᱩᱱᱠᱩ ᱦᱚᱸᱵᱚᱱ ᱦᱤᱨᱤ ᱦᱤᱯᱨᱤ ᱠᱚᱜᱮ ᱟᱵᱚᱣᱟᱜ ᱥᱟᱠᱨᱟᱛ ᱯᱚᱨᱚᱵᱽ ᱫᱚ ᱛᱟᱦᱮᱸ ᱠᱟᱱᱟ᱾ ᱤᱠᱷᱟᱹᱱ ᱵᱟᱹᱭ ᱵᱟᱹᱭ ᱛᱮ ᱟᱵᱚ ᱦᱚᱸ ᱫᱷᱟᱹᱨᱛᱤ ᱨᱮ ᱛᱟᱭᱚᱢ ᱛᱮᱫᱚ ᱟᱵᱚᱣᱟᱜ ᱢᱚᱱᱮ ᱨᱮ ᱞᱟᱞᱚᱪ ᱰᱷᱮᱨ ᱮᱱᱟ, ᱞᱳᱵᱷ ᱮᱱᱟ ᱵᱚ, ᱟᱵᱚᱣᱟᱜ ᱠᱩᱲᱟᱹᱣ ᱡᱩᱲᱟᱹᱣ ᱛᱮ ᱵᱟᱵᱚ ᱠᱩᱞᱟᱹᱜᱼᱟ, ᱡᱤᱵᱽ ᱡᱤᱭᱟᱹᱞᱤ ᱠᱚ ᱪᱮᱛᱟᱱ ᱨᱮ ᱜᱚᱡ ᱜᱚᱯᱚᱡ ᱟᱵᱚ ᱵᱚᱱ ᱮᱦᱚᱵ ᱠᱮᱜᱼᱟ᱾ ᱟᱨ ᱚᱱᱟ ᱫᱚ ᱱᱟᱦᱟᱜ ᱡᱩᱜᱽ ᱨᱮᱫᱚ ᱥᱮᱸᱫᱽᱨᱟ ᱢᱮᱱ ᱞᱮᱠᱷᱟᱡ ᱡᱤᱞ ᱥᱟᱨᱟᱢ ᱠᱚᱜᱮ ᱜᱚᱡ ᱠᱚ ᱦᱩᱭᱩᱜᱼᱟ, ᱵᱟᱝ? ᱤᱠᱷᱟᱹᱱ ᱱᱤᱛ ᱫᱚ ᱡᱤᱞ ᱥᱟᱨᱟᱢᱮᱢ ᱜᱚᱡ ᱠᱚ ᱠᱷᱟᱡ ᱥᱚᱨᱠᱟᱨ ᱠᱟᱹᱱᱩᱱᱮ ᱵᱮᱱᱟᱣ ᱠᱮᱫᱟ᱾ ᱟᱨ ᱧᱟᱢ ᱞᱮᱱᱠᱷᱟᱱ ᱟᱢ ᱫᱚᱭ ᱡᱮᱦᱮᱞ ᱢᱮᱭᱟ᱾ ᱚᱱᱠᱟᱱᱟᱜ ᱠᱟᱹᱱᱩᱱ ᱦᱚᱸᱭ ᱵᱮᱱᱟᱣ ᱠᱮᱫᱟ᱾ ᱦᱚᱞᱟ ᱢᱟᱦᱫᱮᱨ ᱤᱧ ᱠᱚᱠᱨᱟᱡᱷᱟᱨ ᱰᱤᱥᱴᱨᱤᱠᱴ ᱥᱮᱠᱨᱮᱴᱟᱨᱤ ᱞᱟᱹᱭᱟᱹᱧ ᱠᱟᱱᱟ, ᱢᱤᱫᱴᱮᱱ ᱦᱚᱲ ᱚᱠᱚᱭ ᱪᱚ ᱛᱤᱥ ᱨᱮᱪᱚ ᱨᱩᱸᱰᱟᱹ ᱠᱚ ᱪᱤᱞᱤ ᱠᱚᱠᱤᱱ ᱜᱚᱡ ᱞᱮᱫ ᱠᱚᱣᱟ, ᱟᱨ ᱠᱤᱱ ᱜᱚᱡ ᱞᱮᱫ ᱠᱚᱛᱮ ᱟᱭᱟᱜ ᱢᱳᱵᱟᱭᱤᱞ ᱨᱮ ᱴᱷᱤᱠ ᱛᱮ ᱵᱷᱤᱰᱤᱭᱳ ᱠᱟᱱᱟ, ᱚᱱᱟ ᱢᱮᱱᱟᱜ ᱛᱟᱭᱟ᱾ ᱟᱫᱚ ᱪᱮᱫ ᱪᱚᱝ ᱟᱠᱚ ᱛᱟᱞᱟᱨᱮ ᱢᱤᱫ ᱵᱟᱨ ᱠᱚ ᱡᱷᱚᱜᱽᱲᱟ ᱡᱷᱟᱹᱴᱤ ᱞᱮᱱᱟ, ᱟᱨ ᱚᱱᱟ ᱞᱟᱹᱜᱤᱫ ᱛᱮ ᱯᱩᱞᱤᱥ ᱛᱷᱟᱱᱟ ᱠᱚ ᱪᱟᱞᱟᱣ ᱟᱠᱟᱱ ᱛᱟᱦᱮᱱᱟ᱾ ᱟᱫᱚ ᱩᱱᱤ ᱠᱚᱲᱟ ᱫᱚ ᱪᱮᱫ ᱮ ᱪᱤᱠᱟ ᱠᱮᱫᱟ? ᱵᱷᱤᱰᱤᱭᱳ ᱵᱟᱲᱟ ᱠᱟᱱ ᱛᱟᱦᱮᱱᱟᱭ᱾ ᱟᱫᱚ ᱵᱷᱤᱰᱤᱭᱳ ᱵᱷᱤᱰᱤᱭᱳ ᱚᱠᱛᱮ ᱯᱩᱞᱤᱥ ᱫᱚ ᱩᱱᱤᱭᱟᱜ ᱢᱳᱵᱟᱭᱤᱞ ᱠᱚ ᱨᱮᱡ ᱠᱮᱫᱮᱭᱟ ᱟᱨ ᱞᱚᱠ ᱠᱚ ᱠᱷᱩᱞᱟᱹᱣ ᱦᱚᱪᱚ ᱠᱮᱫᱮᱭᱟ ᱟᱨ ᱵᱷᱤᱰᱤᱭᱳ ᱠᱚ ᱪᱮᱠ ᱮᱫ ᱛᱟᱭᱟ᱾ ᱢᱟ ᱧᱮᱞ ᱢᱮ, ᱪᱮᱠ, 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 ᱪᱮᱠ᱾ ᱚᱱᱮ ᱨᱩᱸᱰᱟᱹ ᱠᱚᱠᱚ ᱜᱚᱡ ᱟᱠᱟᱫ ᱠᱚ, ᱤᱲᱜᱩ ᱠᱚ, ᱥᱮᱜᱟ ᱠᱚ, ᱪᱤᱞᱤ ᱠᱚᱪᱚ, ᱩᱱᱠᱩ ᱠᱚᱠᱚ ᱧᱟᱢ ᱠᱮᱫ ᱠᱚ ᱛᱟᱭᱟ᱾ ᱮᱸᱰᱮᱠᱷᱟᱱ ᱩᱱᱤ ᱫᱚᱠᱚ ᱥᱟᱵ ᱠᱮᱫᱮᱭᱟ ᱛᱟᱭᱚᱢ᱾ ᱥᱟᱵ ᱠᱮᱫᱮᱭᱟ ᱠᱚᱧ ᱞᱟᱹᱭ ᱟᱯᱮ ᱠᱟᱱᱟ᱾ ᱟᱫᱚ ᱠᱚ ᱥᱟᱵ ᱠᱮᱫᱮ ᱠᱷᱟᱱ ᱯᱩᱨᱟᱹᱭ ᱨᱟᱜ ᱢᱮᱫᱦᱟᱭ ᱮᱱᱟ᱾ ᱟᱫᱚ ᱛᱟᱭᱚᱢ ᱛᱮ ᱟᱵᱚ ᱠᱚᱠᱨᱟᱡᱷᱟᱨ ᱡᱮᱞᱟ ᱥᱮᱠᱨᱮᱴᱟᱨᱤ ᱟᱨ ᱯᱨᱮᱥᱤᱰᱮᱱᱴ ᱦᱚᱸ ᱚᱸᱰᱮ ᱜᱮᱠᱤᱱ ᱛᱟᱦᱮᱸ ᱠᱟᱱᱛᱮ, ᱩᱱᱤ ᱟᱭᱥᱤ ᱥᱟᱞᱟᱜ ᱜᱟᱯᱟᱞᱢᱟᱨᱟᱣ ᱛᱟᱞᱟᱛᱮ ᱛᱤᱱᱟᱹᱜ ᱴᱟᱠᱟ ᱪᱚᱠᱚ ᱰᱟᱸᱰᱚᱢ ᱠᱮᱫᱮᱭᱟ ᱟᱨ ᱰᱟᱸᱰᱚᱢ ᱛᱟᱭᱱᱚᱢ ᱩᱱᱤ ᱠᱚ ᱟᱲᱟᱜ ᱠᱟᱫᱮᱭᱟ᱾ ᱪᱮᱫᱟᱜ ᱚᱱᱠᱟ ᱦᱩᱭᱩᱜ ᱠᱟᱱᱟ? ᱥᱟᱱᱛᱟᱲ ᱟᱹᱫᱤᱵᱟᱹᱥᱤ ᱡᱟᱹᱛ ᱠᱚᱣᱟᱜ ᱡᱚᱛᱚ ᱠᱷᱚᱱ ᱢᱟᱨᱟᱝ ᱵᱟᱦᱟ ᱟᱨ ᱥᱚᱨᱦᱟᱭ ᱡᱟᱹᱛ ᱨᱮᱭᱟᱜ ᱯᱚᱨᱚᱵᱽ ᱠᱟᱱ ᱛᱟᱵᱚᱱᱟ᱾ ᱤᱠᱷᱟᱹᱱ ᱮᱱ ᱨᱮᱦᱚᱸ ᱟᱵᱚᱣᱟᱜ ᱥᱮᱸᱫᱽᱨᱟ ᱧᱩᱛᱩᱢ ᱛᱮᱵᱚᱱ ᱥᱮᱱ ᱞᱮᱱᱠᱷᱟᱱ, ᱚᱱᱟ ᱥᱮᱸᱫᱽᱨᱟ ᱚᱠᱛᱮ ᱨᱮ ᱯᱩᱞᱤᱥ ᱯᱨᱚᱥᱟᱥᱚᱱ ᱡᱩᱫᱤ ᱠᱚ ᱧᱟᱢᱮᱫ ᱵᱚᱱᱟ, ᱮᱸᱰᱮᱠᱷᱟᱱ ᱟᱵᱚ ᱫᱚᱠᱚ ᱥᱟᱵ ᱮᱫ ᱵᱚᱱᱟ, ᱡᱮᱦᱮᱞᱮᱫ ᱵᱚᱱᱟ᱾ ᱪᱮᱫᱟᱜ ᱦᱩᱭᱩᱜ ᱠᱟᱱᱟ ᱱᱚᱝᱠᱟ? ᱚᱱᱟ ᱨᱮᱭᱟᱜ ᱠᱟᱨᱚᱱ ᱜᱮ ᱟᱵᱚ ᱱᱤᱛᱟᱜ ᱚᱠᱛᱮ ᱨᱮ ᱵᱩᱡᱷᱟᱹᱣ ᱦᱩᱭᱩᱜᱼᱟ᱾ ᱥᱮᱫᱟᱭ ᱫᱚ ᱠᱟᱹᱱᱩᱱ ᱟᱨ ᱥᱚᱝᱵᱤᱫᱷᱟᱱ ᱵᱟᱝ ᱛᱟᱦᱮᱸ ᱠᱟᱱᱟ᱾ 1947 ᱥᱟᱞ ᱨᱮ 15 ᱟᱜᱚᱥᱴ ᱦᱤᱞᱳᱜ ᱱᱚᱣᱟ ᱵᱷᱟᱨᱚᱛ ᱫᱤᱥᱚᱢ ᱠᱷᱚᱱ ᱤᱝᱨᱮᱡᱽ ᱠᱚᱫᱚ ᱢᱚᱦᱟᱛᱢᱟ ᱜᱟᱱᱫᱷᱤ, ᱡᱚᱣᱟᱦᱚᱨᱞᱟᱞ ᱱᱮᱦᱨᱩ ᱟᱨ ᱟᱵᱚᱨᱮᱱ ᱦᱚᱸ ᱟᱹᱰᱤ ᱜᱟᱱ ᱵᱤᱨ, ᱡᱟᱦᱟᱸᱭ ᱫᱚ ᱛᱤᱞᱠᱟᱹ ᱢᱩᱨᱢᱩ ᱠᱷᱚᱱ ᱮᱦᱚᱵ ᱠᱟᱛᱮ ᱥᱤᱫᱚ ᱢᱩᱨᱢᱩ, ᱵᱤᱨᱥᱟ ᱢᱩᱱᱰᱟ ᱛᱟᱠᱚ ᱫᱷᱟᱹᱵᱤᱡ ᱱᱩᱠᱩ ᱞᱟᱜᱟ ᱠᱚ ᱞᱟᱹᱜᱤᱫ ᱠᱚ ᱛᱩᱯᱩᱫ ᱞᱮᱱᱟ, ᱞᱟᱹᱲᱦᱟᱹᱭ ᱞᱮᱱᱟ᱾ ᱚᱱᱟ ᱨᱮᱭᱟᱜ ᱟᱡᱟᱫ ᱟᱨ ᱥᱟᱫᱷᱤᱱ 1947 ᱨᱮᱭᱟᱜ 15 ᱟᱜᱚᱥᱴ ᱦᱤᱞᱳᱜ ᱟᱵᱚ ᱵᱚᱱ ᱧᱟᱢ ᱠᱮᱜᱼᱟ᱾ ᱟᱨ ᱤᱱᱟᱹ ᱛᱟᱭᱚᱢ ᱜᱮ ᱱᱚᱣᱟ ᱵᱷᱟᱨᱚᱛ ᱫᱤᱥᱚᱢ ᱨᱮ ᱢᱤᱫᱴᱮᱱ ᱠᱟᱹᱱᱩᱱ ᱟᱨ ᱥᱚᱝᱵᱤᱫᱷᱟᱱ ᱵᱮᱱᱟᱣ ᱮᱱᱟ᱾ ᱚᱱᱟ ᱠᱟᱹᱱᱩᱱ ᱟᱨ ᱥᱚᱝᱵᱤᱫᱷᱟᱱ ᱨᱮ ᱟᱵᱚ ᱞᱟᱹᱜᱤᱫ ᱡᱩᱲᱩ ᱦᱚᱸ ᱢᱮᱱᱟᱜ ᱜᱮᱭᱟ᱾ ᱤᱠᱷᱟᱹᱱ ᱟᱵᱚ ᱫᱚ ᱥᱮᱫᱟᱭᱟᱜ, ᱥᱮᱫᱟᱭᱟᱜ, ᱥᱮᱫᱟᱭᱟᱜ ᱢᱮᱱ ᱠᱟᱛᱮ ᱠᱟᱹᱱᱩᱱ ᱟᱨ ᱥᱚᱝᱵᱤᱫᱷᱟᱱ ᱥᱟᱞᱟᱜ ᱱᱤᱛ ᱦᱚᱸ ᱵᱟᱵᱚᱱ ᱡᱩᱲᱤ ᱞᱮᱱᱟ᱾ ᱟᱨ ᱡᱟᱦᱟᱸ ᱠᱟᱨᱚᱱ ᱛᱮ ᱫᱤᱠᱩ ᱯᱩᱥᱤ ᱮᱢᱟᱱ ᱛᱮᱢᱟᱱ ᱫᱚ ᱩᱱᱠᱩᱣᱟᱜ ᱟᱠᱚᱣᱟᱜ ᱵᱤᱦᱩ ᱨᱮ, ᱩᱱᱠᱩᱣᱟᱜ ᱟᱠᱚᱣᱟᱜ ᱯᱩᱡᱟᱹ ᱯᱟᱴ ᱨᱮ ᱵᱚᱱᱫᱚ ᱠᱚ ᱧᱟᱢᱮᱫ ᱠᱟᱱᱟ᱾ ᱮᱱᱠᱷᱟᱱ ᱟᱵᱚ ᱥᱟᱱᱛᱟᱲ ᱟᱹᱫᱤᱵᱟᱹᱥᱤ ᱠᱚᱫᱚ ᱵᱷᱟᱨᱚᱛ ᱫᱤᱥᱚᱢ ᱨᱮᱭᱟᱜ ᱚᱠᱟ ᱴᱷᱟᱹᱭ ᱨᱮᱦᱚᱸ ᱱᱤᱛ ᱫᱷᱟᱹᱵᱤᱡ ᱦᱚᱸ ᱵᱟᱦᱟ ᱨᱮᱦᱚᱸ ᱪᱷᱩᱴᱤ ᱵᱟᱵᱚ ᱧᱟᱢᱮᱜᱼᱟ, ᱥᱚᱨᱦᱟᱭ ᱨᱮᱦᱚᱸ ᱪᱷᱩᱴᱤ ᱵᱟᱵᱚ ᱧᱟᱢᱮᱜᱼᱟ, ᱮᱨᱚᱜ, ᱡᱟᱱᱛᱷᱟᱲ ᱟᱨ ᱮᱢᱟᱱ ᱵᱚᱸᱜᱟ ᱵᱩᱨᱩ ᱡᱟᱦᱟᱸ ᱢᱮᱱᱟᱜᱼᱟ, ᱚᱱᱟ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱᱟ᱾ ᱱᱚᱝᱠᱟᱱ ᱦᱟᱨᱠᱮᱛ ᱟᱨ ᱥᱟᱥᱮᱛ ᱨᱮᱵᱚᱱ ᱧᱩᱨᱦᱟᱹᱣ ᱟᱠᱟᱱᱟ᱾ ᱟᱫᱚ ᱚᱱᱟᱛᱮ ᱟᱵᱚᱣᱟᱜ ᱱᱚᱣᱟ ᱥᱚᱨᱦᱟᱭ ᱛᱤᱦᱤᱧ ᱱᱚᱰᱮ ᱵᱚ ᱟᱛᱟᱝ ᱫᱟᱨᱟᱢᱮᱫ ᱠᱟᱱᱟ᱾ ᱛᱤᱦᱤᱧ ᱵᱚ ᱟᱛᱟᱝ ᱫᱟᱨᱟᱢᱮᱫ ᱠᱟᱱᱟ, ᱜᱟᱯᱟ ᱠᱷᱚᱡ ᱫᱚ ᱱᱟᱦᱟᱜ ᱥᱚᱨᱦᱟᱭ ᱮᱛᱚᱦᱚᱵᱚᱜᱼᱟ, ᱜᱟᱯᱟ ᱫᱚ 9 ᱡᱟᱱᱩᱣᱟᱨᱤ ᱠᱟᱱᱟ᱾ ᱤᱠᱷᱟᱹᱱ ᱮᱱᱟᱱ ᱨᱮᱠᱚ ᱞᱟᱹᱭ ᱠᱮᱫ ᱞᱮᱠᱟ, ᱟᱵᱚ ᱟᱥᱟᱢ ᱫᱤᱥᱚᱢ ᱨᱮ ᱟᱥᱟᱢ ᱨᱮᱭᱟᱜ ᱟᱥᱟᱢᱤᱡ ᱠᱚᱣᱟᱜ ᱵᱤᱦᱩ ᱦᱩᱭᱩᱜ ᱛᱮ ᱢᱤᱫ ᱵᱟᱨ ᱥᱟᱶᱛᱟ ᱨᱮᱱ ᱫᱚᱠᱚ ᱢᱮᱱᱮᱜᱼᱟ, ᱱᱚᱣᱟ ᱥᱟᱞᱟᱜ ᱜᱮ ᱟᱵᱚ ᱦᱚᱸ ᱡᱩᱨᱤ ᱠᱟᱛᱮ ᱵᱚ ᱥᱚᱦᱚᱨᱟᱭᱚᱜᱼᱟ᱾ ᱤᱠᱷᱟᱹᱱ ᱜᱚᱜᱚ ᱵᱟᱵᱟ ᱟᱨ ᱵᱚᱭᱦᱟ ᱢᱤᱥᱤ ᱠᱚ ᱟᱨ ᱵᱩᱫᱽᱫᱷᱤᱡᱤᱵᱤ ᱢᱟᱹᱡᱷᱤ ᱟᱨ ᱯᱟᱨᱟᱱᱤᱠ ᱠᱚ, ᱵᱤᱪᱟᱹᱨ ᱨᱮᱭᱟᱜ ᱠᱟᱛᱷᱟ ᱠᱟᱱᱟ᱾ ᱱᱚᱣᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱟᱵᱚᱨᱮᱱ ᱦᱟᱯᱲᱟᱢ ᱠᱚ ᱩᱱᱟᱹᱜ ᱦᱟᱨᱠᱮᱛ ᱟᱨ ᱥᱟᱥᱮᱛ ᱛᱟᱞᱟᱛᱮ ᱱᱚᱣᱟ ᱥᱚᱨᱦᱟᱭ ᱡᱩᱜᱽ ᱡᱩᱜᱽ ᱠᱷᱚᱱ ᱠᱚ ᱵᱟᱧᱪᱟᱣ ᱟᱹᱜᱩ ᱟᱠᱟᱫᱟ᱾ ᱮᱸᱰᱮᱠᱷᱟᱱ ᱛᱤᱦᱤᱧ ᱱᱚᱣᱟ ᱥᱤᱠᱠᱷᱤᱛᱚ ᱵᱳᱭᱜᱟᱱᱤᱠ ᱡᱩᱜᱽ ᱨᱮ ᱡᱚᱛᱚᱣᱟᱜ ᱵᱟᱰᱟᱭ ᱛᱩᱞᱩᱡ ᱡᱩᱫᱤ ᱛᱤᱦᱤᱧ ᱟᱵᱚᱣᱟᱜ ᱯᱚᱨᱚᱵᱽ ᱠᱚ ᱮᱴᱟᱜ ᱡᱟᱹᱛᱤ ᱥᱟᱞᱟᱜ ᱵᱚᱱ ᱢᱤᱞᱟᱹᱣ ᱞᱮᱠᱷᱟᱱ, ᱱᱚᱣᱟ ᱨᱮᱭᱟᱜ ᱢᱟᱱ ᱟᱨ ᱢᱚᱦᱚᱛ ᱫᱚ ᱪᱮᱫ ᱦᱚᱸ ᱵᱟᱭ ᱛᱟᱦᱮᱱᱟ ᱵᱚᱭᱦᱟ ᱟᱨ ᱢᱤᱥᱤ ᱠᱚ, ᱪᱮᱫ ᱦᱚᱸ ᱵᱟᱭ ᱛᱟᱦᱮᱱᱟ᱾ ᱠᱟᱨᱚᱱ ᱫᱚ ᱵᱤᱦᱩ ᱫᱚ ᱵᱤᱦᱩ ᱠᱟᱱᱟ, ᱟᱨ ᱚᱱᱟ ᱵᱤᱦᱩ ᱨᱮᱫᱚ ᱪᱮᱫ ᱞᱮᱠᱟ ᱪᱚᱠᱚ ᱮᱱᱮᱡᱼᱟ, ᱱᱚᱝᱠᱟ ᱰᱟᱸᱰᱟ ᱨᱮᱦᱚᱸ ᱚᱱᱠᱟ ᱠᱟᱛᱮ, ᱵᱟᱝ? ᱥᱚᱨᱦᱟᱭ ᱨᱮ ᱚᱱᱠᱟ ᱯᱮ ᱮᱱᱮᱡ ᱠᱟᱱ ᱛᱟᱵᱚᱱᱟ? ᱢᱟᱥᱮ ᱞᱟᱹᱭ ᱯᱮ᱾ ᱥᱚᱨᱦᱟᱭ ᱨᱮᱢᱟ ᱚᱱᱠᱟ ᱢᱟ ᱵᱟᱵᱚ ᱮᱱᱮᱡᱼᱟ, ᱟᱨ ᱩᱱᱠᱩ ᱡᱩᱫᱟᱹ ᱜᱮᱠᱚ ᱥᱮᱨᱮᱧᱟ, ᱟᱵᱚ ᱡᱩᱫᱟᱹ ᱜᱮᱵᱚ ᱥᱮᱨᱮᱧᱟ᱾ ᱮᱸᱰᱮᱠᱷᱟᱱ ᱩᱱᱠᱩᱣᱟᱜ ᱚᱱᱟ ᱥᱟᱞᱟᱜ ᱵᱚᱱ ᱡᱩᱨᱤᱭᱮᱫ ᱨᱮᱭᱟᱜ ᱚᱨᱛᱷᱚ ᱫᱚ ᱪᱮᱫ ᱠᱟᱱᱟ? ᱠᱟᱨᱚᱱ ᱫᱚ ᱱᱚᱣᱟ ᱜᱮᱠᱚ ᱞᱟᱹᱭᱮᱜᱼᱟ, ᱦᱚ ᱠᱟᱛᱷᱟᱭ, ᱟᱵᱚ ᱫᱚ ᱱᱤᱛ ᱫᱷᱟᱹᱵᱤᱡ ᱥᱚᱨᱠᱟᱨᱤ ᱪᱷᱩᱴᱤ ᱠᱚ ᱵᱟᱵᱚ ᱧᱟᱢᱮᱜᱼᱟ, ᱟᱵᱚᱨᱮᱱ ᱜᱤᱫᱟᱹᱨ ᱟᱨ ᱯᱤᱫᱟᱹᱨ ᱠᱚᱫᱚ ᱟᱵᱚ ᱥᱟᱞᱟᱜ ᱵᱟᱠᱚ ᱥᱚᱨᱦᱟᱭ ᱫᱟᱲᱮᱭᱟᱜ ᱠᱟᱱᱟ᱾ ᱢᱚᱡᱽ ᱠᱟᱛᱷᱟ ᱠᱟᱱᱟ, ᱵᱟᱠᱚ ᱥᱚᱨᱦᱟᱭ ᱫᱟᱲᱮᱭᱟᱜ ᱠᱟᱱᱟ, ᱠᱤᱱᱛᱩ ᱟᱵᱚ ᱦᱚᱸ ᱩᱱᱠᱩ ᱞᱮᱠᱟ ᱵᱚᱱᱫᱚ ᱠᱚᱵᱚᱱ ᱧᱟᱢ ᱢᱟ, ᱱᱚᱣᱟ ᱞᱟᱹᱜᱤᱫ ᱦᱚᱸᱛᱚ ᱯᱟᱥᱮᱡ ᱩᱱᱠᱩ ᱫᱚ ᱵᱟᱠᱚ ᱞᱟᱹᱲᱦᱟᱹᱭ ᱠᱟᱱᱟ᱾ ᱟᱫᱚ ᱪᱤᱠᱟᱛᱮ ᱟᱵᱚᱣᱟᱜ ᱥᱚᱨᱦᱟᱭ ᱫᱚ ᱵᱟᱧᱪᱟᱜᱼᱟ? ᱪᱤᱠᱟᱛᱮ ᱟᱵᱚᱣᱟᱜ ᱵᱟᱦᱟ ᱵᱟᱧᱪᱟᱜᱼᱟ? ᱪᱤᱠᱟᱛᱮ ᱟᱵᱚᱣᱟᱜ ᱨᱟᱭ ᱨᱤᱛ ᱟᱨ ᱯᱚᱨᱚᱵᱽ ᱯᱩᱱᱟᱹᱭ ᱵᱟᱧᱪᱟᱜᱼᱟ? ᱟᱫᱚ ᱱᱚᱣᱟ ᱵᱟᱧᱪᱟᱣ ᱞᱟᱹᱜᱤᱫ ᱛᱤᱦᱤᱧ ᱟᱵᱚ ᱵᱚᱱ ᱢᱮᱱᱮᱫ ᱠᱟᱱᱟ, ᱟᱹᱫᱤᱵᱟᱹᱥᱤ ᱥᱟᱱᱛᱟᱲ ᱦᱚᱯᱚᱱ ᱠᱚᱣᱟᱜ ᱪᱟᱸᱫᱚ ᱞᱮᱠᱷᱟ ᱡᱟᱦᱟᱸ ᱫᱚ ᱵᱷᱮᱜᱟᱨ ᱜᱮᱭᱟ᱾ ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ᱾ ᱵᱷᱟᱫᱚᱨ ᱠᱷᱚᱡ ᱟᱵᱚ ᱫᱚ ᱫᱤᱠᱩ ᱥᱮᱫ ᱵᱚ ᱪᱟᱞᱟᱣ ᱮᱱᱟ, ᱪᱮᱫ? ᱟᱹᱥᱤᱱ, ᱠᱟᱨᱛᱤᱠ, ᱟᱜᱷᱟᱬ ᱥᱮᱫ ᱵᱚ ᱪᱟᱞᱟᱣ ᱮᱱᱟ᱾ ᱤᱠᱷᱟᱹᱱ ᱥᱟᱱᱛᱟᱲ ᱠᱚᱫᱚ ᱠᱚ ᱞᱮᱠᱷᱟᱭᱟ ᱪᱮᱫ? ᱵᱷᱟᱫᱚᱨ ᱛᱟᱭᱚᱢ ᱫᱟᱸᱥᱟᱭ, ᱥᱚᱨᱦᱟᱭ, ᱟᱜᱷᱟᱬ᱾ ᱱᱚᱣᱟ ᱜᱮ ᱟᱵᱚᱣᱟᱜ ᱞᱮᱠᱷᱟ ᱨᱮ ᱠᱟᱱᱟ᱾ ᱟᱨ ᱦᱟᱯᱲᱟᱢ ᱠᱚ ᱚᱱᱟ ᱨᱮᱭᱟᱜ ᱟᱹᱨᱤ ᱪᱮᱫ ᱟᱹᱜᱩ ᱠᱟᱣᱟᱜ ᱵᱚᱱᱟ ᱠᱚ, ᱤᱠᱷᱟᱹᱱ ᱵᱚᱱ ᱦᱤᱲᱤᱧᱮᱫ ᱠᱟᱱᱟ᱾ ᱤᱧ ᱛᱷᱚᱲᱟ ᱟᱯᱮᱧ ᱫᱤᱥᱟᱹ ᱟᱯᱮ ᱠᱟᱱᱟ᱾ ᱟᱵᱚᱣᱟᱜ ᱥᱚᱢᱟᱡᱽ ᱨᱮᱭᱟᱜ ᱡᱟᱦᱟᱱᱟᱜ ᱜᱮ ᱥᱟᱹᱜᱩᱱ ᱠᱟᱹᱢᱤ, ᱡᱟᱱᱟᱢᱚᱜ ᱠᱷᱚᱱ ᱮᱦᱚᱵ ᱠᱟᱛᱮ ᱜᱩᱡᱩᱜ ᱦᱟᱹᱨᱤᱡ ᱨᱮᱭᱟᱜ, ᱵᱟᱯᱞᱟᱢ ᱱᱮᱰᱟᱭ ᱨᱮᱦᱚᱸ, ᱠᱟᱹᱥᱤᱢᱟᱜ ᱮᱢ ᱱᱮᱰᱟᱭ ᱨᱮᱦᱚᱸ, ᱵᱷᱟᱸᱰᱟᱱᱮᱢ ᱱᱮᱰᱟᱭ ᱨᱮᱦᱚᱸ, ᱟᱢᱮᱢ ᱦᱤᱥᱟᱹᱵᱟ᱾ ᱪᱮᱫ ᱮᱢ ᱦᱤᱥᱟᱹᱵᱟ? ᱵᱟᱨ ᱪᱟᱸᱫᱚᱜ ᱠᱟᱱᱟ ᱥᱮ ᱪᱮᱫ? ᱦᱤᱥᱟᱹᱵ ᱟᱵᱚᱱ ᱥᱮ ᱵᱟᱝ? ᱩᱭᱦᱟᱹᱨᱮᱜᱼᱟ ᱵᱚᱱ ᱥᱮ ᱵᱟᱝ? ᱟᱹᱰᱤ ᱜᱟᱱ ᱫᱚᱯᱮ ᱦᱤᱲᱤᱧ ᱪᱟᱵᱟ ᱠᱮᱫ ᱛᱟᱵᱚᱱᱟ᱾ ᱪᱮᱫᱟᱜ ᱥᱮ ᱱᱚᱜᱼᱚᱭ ᱦᱮᱡ ᱮᱱᱟ ᱛᱚ ᱟᱵᱚ ᱚᱠᱛᱮ ᱨᱮ ᱢᱚᱰᱟᱨᱱ ᱡᱟᱢᱟᱱᱟ, ᱟᱨ ᱱᱚᱣᱟ ᱢᱚᱰᱟᱨᱱ ᱨᱮ ᱟᱵᱚ ᱦᱚᱸᱵᱚᱱ ᱥᱩᱨᱟᱹᱜ ᱠᱟᱱᱟ᱾ ᱵᱮᱸᱜᱟᱲ, ᱟᱹᱞᱩ ᱟᱨ ᱵᱩᱡᱷᱟᱹᱣ ᱠᱟᱢ, ᱪᱮᱫ ᱠᱚ ᱢᱮᱱᱟ, ᱠᱩᱲᱪᱟᱹ ᱠᱚ, ᱢᱟᱹᱨᱤᱪ ᱠᱚ, ᱡᱟᱦᱟᱸ ᱜᱮ ᱢᱮᱥᱟᱞ ᱫᱟᱲᱮᱭᱟᱜ ᱚᱱᱟ ᱜᱮ ᱢᱮᱥᱟᱞ ᱠᱟᱱᱟ᱾ ᱚᱱᱠᱟ ᱜᱮ ᱟᱵᱚ ᱦᱚᱸᱵᱚᱱ ᱢᱮᱥᱟᱞ ᱪᱟᱵᱟᱜ ᱠᱟᱱᱟ, ᱢᱮᱥᱟᱞ ᱪᱟᱵᱟ ᱩᱛᱟᱹᱨ ᱟᱠᱟᱱᱟ ᱵᱚᱱ᱾ ᱱᱚᱝᱠᱟᱱ ᱥᱚᱝᱠᱚᱴ ᱨᱮᱵᱚᱱ ᱧᱩᱨ ᱠᱟᱱᱟᱧ ᱞᱟᱹᱭ ᱟᱯᱮ ᱠᱟᱱᱟ᱾ ᱤᱧ ᱫᱚ ᱥᱚᱢᱚᱭ ᱨᱮᱧ ᱪᱤᱱᱛᱟᱹ ᱞᱮᱠᱷᱟᱡ ᱢᱮᱫ ᱠᱷᱚᱡ ᱢᱮᱫ ᱫᱟᱜ ᱫᱚ ᱵᱟᱝ, ᱡᱤᱣᱤ ᱠᱷᱚᱡ ᱢᱟᱭᱟᱝ ᱡᱚᱨᱚᱜ ᱞᱮᱠᱟᱧ ᱟᱹᱭᱠᱟᱹᱣᱟ᱾ ᱠᱟᱨᱚᱱ ᱞᱟᱹᱭ ᱟᱹᱜᱩ ᱵᱟᱲᱟᱭᱟᱠᱚ, ᱟᱵᱚ ᱫᱚ ᱥᱮᱫᱟᱭ ᱨᱮᱱ ᱠᱟᱱᱟ ᱵᱚ, ᱟᱹᱰᱤ ᱥᱮᱫᱟᱭ ᱠᱷᱚᱡ ᱢᱟᱹᱱᱢᱤ ᱞᱮᱠᱟ ᱢᱮᱱᱟᱜ ᱵᱚᱱᱟ᱾ ᱩᱱᱟᱹᱜ ᱥᱮᱫᱟᱭ ᱨᱮᱱ ᱠᱟᱱ ᱨᱮᱦᱚᱸ ᱵᱚ, ᱱᱤᱛ ᱫᱷᱟᱹᱵᱤᱡ ᱟᱵᱚᱣᱟᱜ ᱵᱷᱟᱥᱟ ᱨᱮᱭᱟᱜ ᱢᱟᱱᱚᱛ ᱵᱟᱹᱱᱩᱜ, ᱦᱟᱥᱟ ᱨᱮᱭᱟᱜ ᱢᱟᱱᱚᱛ ᱵᱟᱹᱱᱩᱜ, ᱡᱟᱹᱛᱤ ᱨᱮᱭᱟᱜ ᱢᱟᱱᱚᱛ ᱵᱟᱹᱱᱩᱜ, ᱫᱷᱚᱨᱚᱢ ᱨᱮᱭᱟᱜ ᱢᱟᱱᱚᱛ ᱵᱟᱹᱱᱩᱜ, ᱡᱟᱹᱛ ᱨᱮᱭᱟᱜ ᱦᱚᱸ ᱟᱵᱚᱣᱟᱜ ᱢᱟᱱᱚᱛ ᱵᱟᱹᱱᱩᱜ᱾ ᱡᱟᱦᱟᱸ ᱜᱮᱠᱚ ᱧᱟᱢᱮᱫ ᱵᱚᱱᱟ, ᱨᱚᱰᱚᱡ ᱠᱚᱪᱞᱚᱱ, ᱠᱩᱲᱤ ᱦᱚᱯᱚᱱ ᱪᱮᱛᱟᱱ ᱨᱮ ᱱᱟᱦᱟᱪᱟᱨ ᱠᱚᱪᱞᱚᱱ ᱥᱟᱱᱛᱷᱟᱣ᱾ ᱟᱵᱚ ᱟᱥᱟᱢ ᱫᱤᱥᱚᱢ ᱨᱮᱢᱟ ᱵᱟᱨ ᱵᱟᱨ ᱟᱵᱚᱣᱟᱜ ᱡᱤᱣᱤ ᱦᱟᱛᱟᱣ ᱠᱟᱛᱮ ᱢᱤᱫ ᱦᱚᱲ ᱫᱤᱥᱚᱢ ᱠᱚ ᱦᱟᱛᱟᱣ ᱟᱱᱟ᱾ ᱟᱵᱚᱣᱟᱜ ᱡᱤᱣᱤ ᱠᱚ ᱦᱟᱛᱟᱣ ᱠᱮᱫᱟ ᱟᱨ ᱟᱠᱚ ᱫᱚ ᱫᱤᱥᱚᱢ ᱠᱚ ᱦᱟᱛᱟᱣ ᱟᱱᱟ᱾ ᱤᱧ ᱩᱱᱠᱩᱣᱟᱜ ᱧᱩᱛᱩᱢ ᱵᱟᱹᱧ ᱞᱟᱹᱭᱫᱟ, ᱟᱯᱮ ᱱᱤᱦᱟᱹᱛ ᱯᱮ ᱵᱩᱡᱷᱟᱹᱣᱮᱫᱼᱟ᱾ ᱤᱠᱷᱟᱹᱱ ᱟᱵᱚ ᱫᱚ ᱱᱤᱛ ᱫᱷᱟᱹᱵᱤᱡ ᱟᱵᱚᱣᱟᱜ ᱟᱹᱨᱤᱪᱟᱹᱞᱤ, ᱨᱟᱭᱨᱤᱛ, ᱯᱚᱨᱚᱵᱽ ᱯᱩᱱᱟᱹᱭ ᱵᱟᱧᱪᱟᱣ ᱞᱟᱹᱜᱤᱫ ᱦᱚᱸ ᱵᱟᱵᱚᱱ ᱢᱤᱫ ᱡᱩᱢᱤᱫ ᱫᱟᱲᱮᱭᱟᱜ ᱠᱟᱱᱟ, ᱵᱟᱵᱚᱱ ᱮᱠᱚᱛᱟ ᱫᱟᱲᱮᱭᱟᱜ ᱠᱟᱱᱟ᱾ ᱱᱚᱣᱟ ᱠᱷᱚᱱ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱪᱮᱫ ᱦᱩᱭ ᱫᱟᱲᱮᱭᱟᱜᱼᱟ ᱵᱚᱭᱦᱟ ᱟᱨ ᱢᱤᱥᱤ? ᱡᱩᱫᱤ ᱱᱚᱝᱠᱟ ᱜᱮ ᱛᱟᱦᱮᱱᱟ, ᱮᱸᱰᱮᱠᱷᱟᱱ ᱱᱚᱣᱟ ᱫᱷᱟᱹᱨᱛᱤ ᱠᱷᱚᱱ ᱟᱵᱚ ᱫᱚ ᱡᱤᱣᱤᱫ ᱛᱮᱵᱚᱱ ᱪᱟᱵᱟᱜᱼᱟ, ᱡᱤᱣᱤᱫ ᱛᱮᱵᱚᱱ ᱪᱟᱵᱟᱜᱼᱟ᱾ ᱪᱟᱵᱟᱜ ᱨᱮᱫᱚ ᱵᱚᱱ ᱥᱮᱴᱮᱨ ᱴᱷᱤᱠ ᱟᱠᱟᱱᱟ᱾ ᱟᱫᱚ ᱚᱱᱟᱛᱮ ᱛᱤᱦᱤᱧ ᱤᱧ ᱫᱚ ᱡᱟᱦᱟᱸᱭ ᱫᱚᱧ ᱵᱟᱝ ᱠᱟᱱᱟ, ᱤᱧ ᱫᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱨᱮᱱ ᱪᱮᱞᱟ ᱠᱟᱹᱱᱟᱹᱧ᱾ ᱩᱱᱤ ᱡᱟᱦᱟᱸ ᱞᱮᱠᱟᱭ ᱟᱹᱭᱩᱨᱮᱜᱼᱟ, ᱡᱟᱦᱟᱸ ᱞᱮᱠᱟᱭ ᱥᱩᱛᱩᱜᱮᱜᱼᱟ, ᱱᱚᱣᱟ ᱛᱮᱜᱮ ᱟᱹᱫᱤᱵᱟᱹᱥᱤ ᱥᱚᱢᱟᱡᱽ ᱫᱚ ᱡᱟᱭᱡᱩᱜᱽ ᱵᱟᱧᱪᱟᱣ ᱛᱟᱦᱮᱱᱟ, ᱟᱨ ᱵᱟᱝᱠᱷᱟᱱ ᱢᱚᱦᱚᱨ ᱢᱮᱴᱟᱣ ᱩᱛᱟᱹᱨᱚᱜᱼᱟ ᱤᱧ ᱞᱟᱹᱭᱟ᱾ ᱮᱠᱷᱟᱱ ᱮᱴᱟᱜ ᱮᱴᱟᱜ ᱵᱟᱦᱟ ᱨᱮ, ᱥᱚᱨᱦᱟᱭ ᱟᱛᱟᱝ ᱫᱟᱨᱟᱢ ᱨᱮ ᱱᱚᱣᱟ ᱠᱚ ᱠᱟᱛᱷᱟ ᱫᱚ ᱪᱤᱞᱤ ᱦᱚᱸ ᱵᱟᱠᱚ ᱞᱟᱹᱭᱟ ᱯᱮ, ᱤᱧ ᱞᱟᱹᱭ ᱟᱯᱮ ᱠᱟᱱᱟ, ᱪᱤᱞᱤ ᱦᱚᱸ ᱵᱟᱠᱚ ᱞᱟᱹᱭᱟ ᱯᱮ᱾ ᱠᱟᱨᱚᱱ ᱩᱱᱠᱩ ᱴᱷᱮᱡ ᱫᱚ ᱡᱟᱹᱛᱤ ᱨᱮᱭᱟᱜ ᱢᱟᱭᱟ ᱡᱟᱞᱟ ᱫᱩᱞᱟᱹᱲ ᱯᱟᱥᱮᱡ ᱵᱟᱹᱱᱩᱜ ᱞᱮᱠᱟ ᱜᱮ ᱤᱧ ᱫᱚᱧ ᱟᱴᱠᱟᱨᱟ᱾ ᱟᱹᱰᱤ ᱥᱟᱸᱜᱮ ᱦᱚᱲ ᱠᱚ ᱡᱟᱣᱨᱟᱜᱼᱟ ᱡᱟᱹᱨᱩᱲ, ᱠᱤᱱᱛᱩ ᱠᱤᱧ ᱞᱟᱹᱭ ᱟᱯᱮ ᱠᱟᱱᱟ, ᱡᱩᱫᱤ 100 ᱡᱚᱱ ᱠᱟᱬᱟ ᱦᱚᱲ ᱢᱮᱱᱟᱜ ᱠᱚᱣᱟ ᱟᱨ ᱢᱤᱫᱴᱮᱱ ᱧᱮᱧᱮᱞ ᱦᱚᱲ ᱢᱮᱫ ᱮ ᱧᱮᱧᱮᱞ ᱠᱟᱱᱟ, ᱚᱠᱚᱭ ᱠᱚ ᱫᱟᱲᱮᱭᱟᱜᱼᱟ ᱢᱟᱥᱮ ᱞᱟᱹᱭ ᱯᱮ? ᱠᱟᱬᱟ ᱠᱚᱠᱚ ᱫᱟᱲᱮᱭᱟᱜᱼᱟ 100 ᱦᱚᱲ, ᱥᱮ ᱢᱮᱫ ᱛᱮ ᱡᱟᱦᱟᱸᱭ ᱧᱮᱧᱮᱞ ᱠᱟᱱᱟ ᱩᱱᱤ ᱫᱟᱲᱮᱭᱟᱜᱼᱟ? ᱢᱟ ᱞᱟᱹᱭ ᱯᱮ᱾ ᱡᱟᱦᱟᱸᱭᱟᱜ ᱢᱮᱫ ᱢᱮᱱᱟᱜᱼᱟ ᱩᱱᱤ ᱜᱮ ᱫᱟᱲᱮᱭᱟᱜᱼᱟ᱾ 100 ᱡᱚᱱ ᱠᱟᱬᱟ ᱫᱚ ᱴᱷᱮᱸᱜᱟᱢ ᱨᱮᱡ ᱞᱮᱠᱷᱟᱡ ᱦᱟᱱᱠᱟ ᱱᱟᱝᱠᱟ ᱛᱷᱟᱠᱟᱣ ᱪᱟᱵᱟᱜᱼᱟ, ᱦᱮᱸ ᱥᱮ ᱵᱟᱝ? ᱟᱫᱚ ᱚᱱᱟᱛᱮ ᱥᱟᱜᱟᱞ ᱥᱟᱜᱟᱞ ᱠᱚ ᱡᱟᱣᱨᱟᱜ ᱠᱟᱱ ᱨᱮᱦᱚᱸ ᱠᱟᱬᱟ ᱞᱮᱠᱟᱜᱮ, ᱠᱟᱬᱟ ᱞᱮᱠᱟᱜᱮ᱾ ᱟᱵᱚᱣᱟᱜ ᱱᱚᱣᱟ ᱟᱹᱰᱤ, ᱢᱟᱱᱮ ᱟᱹᱰᱤ ᱟᱭᱢᱟ ᱩᱫᱟᱦᱚᱨᱚᱱ ᱢᱮᱱᱟᱜᱼᱟ᱾ ᱥᱚᱱᱟ ᱞᱮᱠᱟᱱ ᱥᱟᱱᱛᱟᱞ ᱥᱚᱢᱟᱡᱽ ᱠᱚ ᱢᱮᱱᱟ, ᱦᱟᱯᱲᱟᱢ ᱠᱚᱠᱚ ᱞᱟᱹᱭ ᱟᱹᱜᱩ ᱞᱮᱜᱼᱟ, ᱚᱱᱟ ᱠᱟᱛᱷᱟ ᱦᱚᱸ ᱱᱤᱛ ᱵᱟᱵᱚ ᱥᱟᱞᱟᱣᱟᱜ ᱠᱟᱱᱟ᱾ ᱛᱤᱱᱟᱹᱜ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ᱾ ᱪᱟᱸᱫᱚ ᱞᱮᱠᱷᱟ ᱪᱟᱸᱫᱚ ᱞᱮᱠᱟᱛᱮ ᱟᱵᱚ ᱵᱚᱱ ᱯᱚᱨᱚᱵᱽ ᱦᱤᱡᱩᱜ ᱠᱟᱱ ᱛᱟᱦᱮᱱᱟ, ᱟᱨ ᱚᱱᱟ ᱛᱮᱜᱮ ᱟᱵᱚᱣᱟᱜ ᱯᱚᱨᱚᱵᱽ ᱫᱚ ᱥᱚᱨᱦᱟᱭ ᱪᱟᱸᱫᱚ ᱡᱟᱦᱟᱸ ᱫᱚᱵᱚ ᱢᱮᱛᱟᱜᱼᱟ, ᱫᱟᱸᱥᱟᱭ ᱨᱮᱫᱚ ᱵᱚ ᱫᱟᱸᱥᱟᱭᱮᱱᱟ, ᱥᱚᱨᱦᱟᱭ ᱨᱮᱫᱚ ᱵᱚ ᱥᱚᱨᱦᱟᱭᱚᱜᱼᱟ᱾ ᱚᱱᱟ ᱥᱚᱨᱦᱟᱭ ᱪᱟᱸᱫᱚ ᱜᱮ ᱟᱵᱚ ᱚᱠᱴᱳᱵᱚᱨ ᱤᱝᱨᱟᱡᱤ ᱛᱮᱠᱚ ᱢᱮᱛᱟᱜ ᱠᱟᱱᱟ᱾ ᱚᱱᱟ ᱚᱠᱴᱳᱵᱚᱨ ᱪᱟᱸᱫᱚ ᱨᱮᱜᱮ ᱟᱵᱚ ᱦᱚᱸᱵᱚᱱ ᱥᱚᱨᱦᱟᱭᱚᱜ ᱠᱟᱱ ᱛᱟᱦᱮᱱᱟ ᱯᱟᱹᱦᱤᱞ ᱫᱚ᱾ ᱠᱤᱱᱛᱩ ᱟᱵᱚ ᱛᱟᱞᱟᱨᱮ ᱚᱱᱮ ᱡᱮ ᱩᱱᱠᱩ ᱵᱨᱤᱴᱤᱥ ᱠᱚ ᱵᱚᱞᱚᱭᱮᱱ ᱠᱟᱨᱚᱱ ᱛᱮ, ᱡᱟᱦᱟᱸ ᱫᱚ ᱱᱤᱛᱟᱜ ᱚᱠᱛᱮ ᱨᱮ ᱡᱷᱟᱲᱠᱷᱚᱸᱰ ᱫᱤᱥᱚᱢ ᱥᱟᱱᱛᱟᱞ ᱯᱟᱨᱜᱟᱱᱟ, ᱚᱱᱟ ᱥᱟᱱᱛᱟᱞ ᱯᱟᱨᱜᱟᱱᱟ ᱨᱮ ᱥᱤᱫᱚ ᱢᱩᱨᱢᱩ ᱟᱨ ᱠᱟᱹᱱᱩ ᱢᱩᱨᱢᱩᱣᱟᱜ ᱟᱹᱭᱩᱨ ᱛᱮ 1855 ᱨᱮ ᱟᱹᱰᱤ ᱢᱟᱨᱟᱝ ᱦᱩᱞ ᱦᱩᱭ ᱞᱮᱱᱟ᱾ ᱪᱮᱫ ᱞᱟᱹᱜᱤᱫ ᱦᱩᱞ? ᱟᱵᱚᱣᱟᱜ ᱦᱟᱥᱟ ᱵᱷᱟᱥᱟ, ᱟᱵᱚᱣᱟᱜ ᱡᱟᱹᱛᱤ ᱵᱟᱧᱪᱟᱣ ᱞᱟᱹᱜᱤᱫ᱾ ᱟᱵᱚᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ, ᱢᱟᱱᱮ ᱠᱩᱲᱤ ᱜᱤᱫᱽᱨᱟᱹ ᱠᱚ ᱪᱮᱛᱟᱱ ᱨᱮ ᱵᱤᱥᱮᱥ ᱠᱟᱭᱛᱮ ᱱᱟᱦᱟᱪᱟᱨ ᱠᱚᱪᱞᱚᱱ, ᱟᱵᱚᱣᱟᱜ ᱦᱟᱥᱟ ᱨᱮ, ᱟᱵᱚ ᱵᱚᱱ ᱢᱟᱜ ᱴᱟᱺᱰᱤ ᱟᱠᱟᱫ, ᱠᱩᱴᱟᱹᱢ ᱴᱟᱺᱰᱤ ᱟᱠᱟᱫ ᱦᱟᱥᱟ ᱨᱮ ᱟᱵᱚ ᱜᱮ ᱠᱷᱟᱡᱽᱱᱟ ᱠᱚ ᱠᱚᱭᱮᱫ ᱵᱚᱱ ᱛᱟᱦᱮᱱᱟ᱾ ᱚᱱᱠᱟᱱᱟᱜ ᱥᱛᱷᱤᱛᱤ ᱦᱮᱡ ᱞᱮᱱᱟ᱾ ᱟᱨ ᱵᱟᱫᱽᱫᱷᱚ ᱠᱟᱛᱮ ᱥᱤᱫᱚ ᱢᱩᱨᱢᱩ ᱛᱟᱹᱠᱤᱱ ᱞᱟᱹᱲᱦᱟᱹᱭ ᱠᱤᱱ ᱡᱟᱱᱟᱢ ᱠᱮᱜᱼᱟ ᱟᱨ ᱚᱱᱟ ᱞᱟᱹᱲᱦᱟᱹᱭ ᱨᱮᱭᱟᱜ ᱡᱤᱛᱠᱟᱹᱨ ᱦᱚᱸ ᱡᱤᱛᱠᱟᱹᱨ ᱮᱱᱟ᱾ ᱩᱱᱠᱤᱱ ᱦᱚᱸ ᱪᱮᱫ ᱞᱟᱹᱜᱤᱫ ᱟᱹᱠᱤᱱᱟᱜ ᱡᱤᱣᱤ ᱟᱨ ᱢᱟᱭᱟᱝ ᱠᱤᱱ ᱞᱤᱸᱜᱤ ᱠᱮᱫᱟ? ᱟᱵᱚᱨᱮᱱ ᱡᱟᱹᱛ ᱵᱷᱟᱹᱭ, ᱟᱵᱚᱨᱮᱱ ᱵᱚᱭᱦᱟ ᱢᱤᱥᱤ, ᱟᱵᱚᱨᱮᱱ ᱜᱤᱫᱟᱹᱨ ᱯᱤᱫᱟᱹᱨ ᱠᱚ ᱡᱟᱛᱮ ᱟᱠᱚ ᱛᱟᱭᱚᱢ ᱨᱮ ᱡᱟᱦᱟᱸᱭ ᱯᱤᱲᱦᱤ ᱢᱮᱱᱟᱜ ᱠᱚᱣᱟ, ᱩᱱᱠᱩ ᱯᱤᱲᱦᱤ ᱫᱚ ᱟᱠᱚ ᱞᱮᱠᱟᱱ ᱱᱟᱦᱟᱪᱟᱨ, ᱠᱚᱪᱞᱚᱱ ᱟᱨ ᱦᱟᱨᱠᱮᱛ ᱟᱞᱚ ᱠᱚ ᱧᱟᱢ ᱢᱟ, ᱩᱱᱠᱩ ᱨᱩᱠᱷᱤᱭᱟᱹ ᱠᱚ ᱞᱟᱹᱜᱤᱫ ᱟᱹᱠᱤᱱᱟᱜ ᱡᱤᱣᱤ ᱦᱚᱸᱠᱤᱱ ᱟᱞᱟᱭ ᱠᱮᱜᱼᱟ, ᱢᱟᱭᱟᱝ ᱦᱚᱸᱠᱤᱱ ᱞᱤᱸᱜᱤ ᱠᱮᱫᱟ᱾ ᱤᱠᱷᱟᱹᱱ ᱮᱱ ᱨᱮᱦᱚᱸ ᱟᱵᱚᱣᱟᱜ ᱥᱟᱱᱛᱟᱲ ᱥᱚᱢᱟᱡᱽ ᱨᱮ ᱪᱮᱫ ᱞᱮᱠᱟ ᱚᱞ ᱮᱱᱟ? ᱥᱤᱫᱟᱹ ᱟᱨ ᱠᱟᱹᱱᱩ᱾ ᱟᱫᱚ ᱥᱤᱫᱟᱹ ᱟᱨ ᱠᱟᱹᱱᱩ ᱫᱚ ᱚᱠᱚᱭ ᱠᱟᱱᱟ ᱠᱤᱱ? ᱵᱟᱝ ᱫᱚᱠᱤᱱ ᱦᱚᱲ ᱠᱟᱱ ᱦᱟᱞᱮ, ᱵᱟᱝ ᱫᱚᱠᱤᱱ ᱫᱤᱠᱩ ᱠᱟᱱ᱾ ᱡᱟᱹᱛᱤ ᱯᱟᱹᱨᱤᱥ ᱫᱚ ᱩᱱᱠᱤᱱᱟᱜ ᱵᱟᱵᱚᱱ ᱥᱟᱢᱟᱝ ᱫᱟᱲᱮᱭᱟᱫᱟᱜ ᱛᱮ ᱱᱤᱛ ᱵᱟᱹᱭ ᱵᱟᱹᱭ ᱛᱮ ᱩᱱᱠᱤᱱ ᱦᱚᱸᱠᱤᱱ ᱟᱫᱚᱜ ᱠᱟᱱ ᱛᱟᱵᱚᱱᱟ᱾ ᱟᱞᱮ ᱜᱮᱞᱮ ᱢᱮᱱᱮᱫ ᱠᱟᱱᱟ, ᱥᱤᱫᱟᱹ ᱠᱟᱹᱱᱩ ᱡᱟᱦᱟᱸ ᱵᱚᱱ ᱨᱚᱲᱮᱫ ᱠᱟᱱᱟ, ᱱᱚᱣᱟ ᱫᱚ ᱵᱷᱩᱞ ᱠᱟᱱᱟ᱾ ᱟᱵᱚ ᱫᱚᱵᱚᱱ ᱵᱩᱡᱷᱟᱹᱣᱮᱫ ᱨᱮᱦᱚᱸ ᱫᱤᱠᱩ ᱯᱩᱥᱤ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱛᱮ ᱚᱱᱟ ᱫᱚ ᱚᱱᱟ ᱥᱤᱫᱟᱹ ᱠᱟᱹᱱᱩ ᱵᱟᱝ ᱢᱮᱱ ᱠᱟᱛᱮ ᱟᱵᱚ ᱥᱤᱫᱟᱹ ᱢᱩᱨᱢᱩ ᱟᱨ ᱠᱟᱹᱱᱩ ᱢᱩᱨᱢᱩ ᱢᱮᱱ ᱦᱩᱭᱩᱜᱼᱟ᱾ ᱩᱱᱠᱩ ᱥᱟᱞᱟᱜ ᱛᱩᱨᱩᱭ ᱜᱚᱴᱮᱡ ᱵᱚᱭᱦᱟ ᱵᱚᱝᱥᱚ ᱠᱚ ᱛᱟᱦᱮᱸ ᱠᱟᱱᱟ᱾ ᱚᱱᱠᱟᱛᱮ ᱱᱚᱜᱼᱚᱭ ᱟᱵᱚᱣᱟᱜ ᱥᱚᱨᱦᱟᱭ ᱫᱚ ᱩᱱ ᱨᱮᱭᱟᱜ ᱞᱟᱹᱲᱦᱟᱹᱭ ᱠᱟᱨᱚᱱ ᱛᱮ ᱥᱟᱱᱛᱟᱞ ᱯᱟᱨᱜᱟᱱᱟ ᱮᱨᱤᱭᱟ ᱨᱮᱫᱚ ᱢᱟᱱᱮ 144 ᱡᱟᱹᱨᱤᱭᱮᱱᱟ, ᱡᱟᱦᱟᱸ ᱫᱚ ᱦᱚᱞᱟ ᱢᱟᱦᱫᱮᱨ ᱟᱵᱚ ᱰᱤᱥᱤ ᱚᱯᱷᱤᱥ ᱵᱚᱱ ᱫᱷᱚᱨᱱᱟ, ᱨᱮᱞ ᱮᱥᱮᱫ ᱵᱚᱱ ᱫᱚᱦᱚ ᱞᱮᱫᱼᱟ 30 ᱰᱤᱥᱮᱢᱵᱚᱨ ᱦᱤᱞᱳᱜ᱾ ᱩᱱ ᱦᱤᱞᱳᱜ ᱠᱳᱠᱨᱟᱡᱷᱟᱨ ᱰᱤᱥᱤ ᱮᱰᱢᱤᱱᱤᱥᱴᱨᱮᱴᱤᱵᱷ ᱫᱚᱭ ᱚᱞ ᱠᱟᱛᱮ ᱮᱢ ᱠᱮᱫᱟ ᱡᱮ 144 ᱡᱟᱹᱨᱤᱭᱮᱱᱟ᱾ ᱢᱟᱱᱮ ᱫᱚ ᱪᱮᱫ? ᱢᱤᱫᱴᱷᱮᱱ ᱢᱚᱬᱮ ᱦᱚᱲ ᱢᱮᱱᱟᱢ ᱠᱷᱟᱱ ᱚᱱᱟ ᱠᱷᱚᱱ 50 ᱢᱤᱴᱟᱨ ᱥᱟᱺᱜᱤᱧ ᱨᱮ ᱟᱨ ᱢᱚᱬᱮ ᱦᱚᱲᱮᱢ ᱛᱟᱦᱮᱱᱟ᱾ ᱚᱱᱟ ᱠᱷᱚᱱ ᱰᱷᱮᱨ ᱡᱩᱫᱤ ᱧᱟᱢ ᱢᱮᱭᱟ, ᱜᱩᱞᱤ ᱦᱚᱸᱭ ᱜᱩᱞᱤ ᱫᱟᱲᱮᱭᱟᱢᱟ, ᱫᱟᱞ ᱦᱚᱸᱭ ᱫᱟᱞ ᱫᱟᱲᱮᱭᱟᱢᱟ, ᱛᱚᱞ ᱦᱚᱸᱭ ᱛᱚᱞ ᱫᱟᱲᱮᱭᱟᱢᱟ᱾ ᱚᱱᱠᱟᱱᱟᱜ ᱠᱟᱹᱱᱩᱱ ᱜᱮ ᱩᱱ ᱨᱮᱦᱚᱸ ᱞᱟᱜᱟᱣ ᱞᱮᱱᱟ᱾ ᱟᱫᱚ ᱚᱱᱟ ᱠᱟᱹᱱᱩᱱ ᱠᱟᱨᱚᱱ ᱛᱮ ᱥᱟᱸᱜᱮ ᱦᱚᱲ ᱵᱟᱠᱚ ᱥᱚᱨᱦᱟᱭ ᱫᱟᱲᱮᱭᱟᱫᱟ᱾ ᱟᱨ ᱩᱱ ᱠᱷᱚᱱ ᱜᱮ ᱱᱚᱜᱼᱚᱭ ᱥᱚᱨᱦᱟᱭ ᱪᱟᱸᱫᱳ ᱨᱮ ᱵᱟᱝ ᱥᱚᱨᱦᱟᱭ ᱠᱟᱛᱮ ᱵᱟᱹᱭ ᱵᱟᱹᱭ ᱛᱮ ᱡᱟᱦᱟᱸᱭ ᱫᱚ ᱟᱵᱚ ᱰᱩᱢᱠᱟᱹ ᱫᱤᱥᱚᱢ ᱨᱮᱱ ᱡᱷᱟᱲᱟ ᱠᱟᱱᱟ ᱵᱚ, ᱩᱱᱠᱩ ᱫᱚ ᱵᱟᱹᱭ ᱵᱟᱹᱭ ᱛᱮ ᱱᱚᱜᱼᱚᱭ ᱢᱟᱱᱮ ᱯᱩᱥ ᱟᱨ ᱢᱟᱜᱽ ᱪᱟᱸᱫᱳ ᱨᱮ ᱥᱚᱨᱦᱟᱭᱚᱜ ᱵᱚ ᱮᱦᱚᱵ ᱠᱮᱫᱟ᱾ ᱚᱱᱮ ᱚᱱᱟ ᱜᱮ ᱠᱟᱱᱟ ᱚᱱᱟ ᱨᱮᱭᱟᱜ ᱚᱨᱛᱷᱚ ᱫᱚ᱾ ᱟᱫᱚ ᱥᱮᱫᱟᱭ ᱨᱮᱭᱟᱜ ᱵᱷᱩᱞ ᱢᱤᱫᱴᱮᱱ ᱠᱟᱨᱚᱱ ᱛᱮ ᱦᱩᱭ ᱞᱮᱱᱟ᱾ ᱱᱤᱛ ᱟᱞᱮ ᱫᱚᱞᱮ ᱢᱮᱱᱮᱜᱼᱟ, ᱱᱚᱜᱼᱚᱭ 9 ᱡᱟᱱᱩᱣᱟᱨᱤ ᱢᱟ ᱟᱵᱚ ᱵᱚᱱ ᱥᱚᱨᱦᱟᱭᱚᱜ ᱜᱮᱭᱟ, ᱠᱟᱨᱚᱱ ᱫᱚ 14 ᱛᱟᱹᱨᱤᱠᱷ ᱫᱚ ᱥᱟᱠᱨᱟᱛ ᱯᱟᱲᱟᱜ ᱠᱟᱱᱟ᱾ ᱛᱚᱵᱮ ᱠᱷᱟᱡ ᱵᱤᱦᱩ ᱥᱟᱞᱟᱜ ᱦᱚᱸ ᱵᱟᱝ ᱡᱩᱨᱤᱜ ᱠᱟᱱᱟ, ᱟᱵᱚᱣᱟᱜ ᱫᱚ ᱵᱷᱮᱜᱟᱨ ᱜᱮ ᱛᱟᱦᱮᱱ ᱠᱟᱱᱟ᱾ ᱟᱫᱚ ᱱᱮᱥ ᱵᱚᱪᱷᱚᱨ ᱚᱱᱟ ᱵᱚᱱ ᱯᱟᱨᱚᱢ ᱢᱟ, ᱮᱠᱮᱱ ᱠᱟᱞᱚᱢ ᱵᱚᱪᱷᱚᱨ ᱞᱟᱹᱜᱤᱫ ᱛᱮ ᱛᱤᱦᱤᱧ ᱱᱚᱣᱟ ᱥᱚᱨᱦᱟᱭ ᱟᱛᱟᱝ ᱫᱟᱨᱟᱢ ᱢᱚᱧᱪᱚ ᱠᱷᱚᱱ ᱟᱯᱮ ᱥᱟᱱᱟᱢ ᱵᱩᱫᱽᱫᱷᱤᱡᱤᱵᱤ, ᱟᱛᱳ ᱴᱚᱞᱟ ᱨᱮᱱ ᱢᱟᱹᱡᱷᱤ ᱯᱟᱨᱟᱱᱤᱠ, ᱵᱚᱠᱫᱚᱞ ᱞᱟᱥᱮᱨ, ᱱᱟᱭᱠᱮ, ᱜᱚᱰᱮᱛ, ᱥᱟᱱᱟᱢ ᱠᱚᱧ ᱱᱮᱦᱚᱨ ᱟᱯᱮ ᱠᱟᱱᱟ, ᱵᱤᱪᱟᱹᱨ ᱯᱮ ᱛᱟᱵᱚᱱ᱾ ᱠᱟᱨᱚᱱ ᱟᱵᱚ ᱫᱚ ᱪᱟᱸᱫᱚ ᱥᱟᱞᱟᱜ ᱡᱩᱨᱤ ᱠᱟᱛᱮ ᱪᱟᱞᱟᱜ ᱦᱚᱲ ᱠᱟᱱᱟ ᱵᱚᱱ, ᱱᱟ ᱫᱚ ᱫᱤᱱ ᱥᱟᱞᱟᱜ, ᱱᱟ ᱫᱚ ᱛᱟᱹᱨᱤᱠᱷ ᱥᱟᱞᱟᱜ᱾ ᱟᱵᱚ ᱫᱚ ᱪᱟᱸᱫᱚ ᱥᱟᱞᱟᱜ ᱡᱩᱨᱤ ᱠᱟᱛᱮ ᱥᱮᱱᱚᱜ ᱦᱚᱲ ᱠᱟᱱᱟ ᱵᱚᱱ᱾ ᱟᱫᱚ ᱚᱱᱟ ᱠᱟᱨᱚᱱ ᱛᱮ ᱠᱟᱞᱚᱢ ᱵᱚᱪᱷᱚᱨ ᱠᱷᱚᱱ ᱫᱚ ᱟᱵᱚ ᱦᱚᱸ ᱥᱚᱨᱦᱟᱭ ᱪᱟᱸᱫᱚ ᱨᱮᱜᱮ ᱵᱚᱱ ᱥᱚᱨᱦᱟᱭᱚᱜᱼᱟ, ᱛᱚᱵᱮ ᱩᱛᱟᱹᱨ ᱟᱵᱚᱣᱟᱜ ᱥᱚᱨᱦᱟᱭ ᱫᱚ ᱵᱟᱧᱪᱟᱣ ᱨᱩᱣᱟᱹᱲᱚᱜᱼᱟ, ᱱᱚᱝᱠᱟ ᱤᱧ ᱫᱚᱧ ᱟᱹᱭᱠᱟᱹᱣᱮᱫ ᱠᱟᱱᱟ᱾ ᱟᱯᱮ ᱪᱮᱫ ᱯᱮ ᱢᱮᱱᱮᱫ ᱛᱟᱵᱚᱱᱟ? ᱴᱷᱤᱠᱚᱜᱼᱟ ᱥᱮ ᱵᱟᱝ ᱴᱷᱤᱠᱚᱜᱼᱟ? ᱠᱟᱨᱚᱱ ᱫᱟᱸᱥᱟᱭ ᱨᱮᱜᱮ ᱵᱚᱱ ᱫᱟᱸᱥᱟᱭᱚᱜᱼᱟ, ᱥᱚᱨᱦᱟᱭ ᱨᱮᱜᱮ ᱵᱚᱱ ᱥᱚᱨᱦᱟᱭᱚᱜᱼᱟ, ᱦᱮᱸ ᱥᱮ ᱵᱟᱝ? ᱟᱨ ᱯᱷᱟᱹᱜᱩᱱ ᱪᱟᱸᱫᱳ ᱨᱮᱜᱮ ᱵᱚᱱ ᱵᱟᱦᱟᱜᱼᱟ, ᱡᱟᱛᱮ ᱥᱟᱹᱜᱩᱱ ᱟᱱᱟᱜ ᱵᱚᱱ ᱟᱛᱟᱝ ᱟᱹᱜᱩᱭ ᱢᱟ, ᱦᱮᱸ ᱥᱮ ᱵᱟᱝ? ᱢᱟᱱᱮ ᱥᱟᱱᱛᱟᱲ ᱟᱹᱫᱤᱵᱟᱹᱥᱤ ᱥᱚᱢᱟᱡᱽ ᱨᱮ ᱡᱚᱛᱚ ᱠᱷᱚᱱ ᱢᱟᱨᱟᱝ ᱯᱚᱨᱚᱵᱽ ᱫᱚᱵᱚᱱ ᱵᱤᱛᱟᱹᱣ ᱠᱮᱫᱟ, ᱵᱚᱪᱷᱚᱨ ᱨᱮᱭᱟᱜ ᱯᱨᱚᱛᱷᱚᱢ ᱯᱚᱨᱚᱵᱽ ᱵᱟᱦᱟ ᱠᱟᱱᱟ, ᱫᱚᱥᱟᱨ ᱯᱚᱨᱚᱵᱽ ᱫᱚ ᱥᱚᱨᱦᱟᱭ ᱠᱟᱱᱟ᱾ ᱤᱠᱷᱟᱹᱱ ᱟᱵᱚ ᱫᱚ ᱦᱟᱱᱮ ᱥᱚᱨᱦᱟᱭ ᱪᱟᱸᱫᱳ ᱨᱮ ᱵᱟᱵᱚᱱ ᱥᱚᱨᱦᱟᱭᱚᱜ ᱠᱟᱱᱛᱮ ᱵᱚᱪᱷᱚᱨ ᱨᱮᱭᱟᱜ ᱯᱨᱚᱛᱷᱚᱢ ᱯᱚᱨᱚᱵᱽ ᱜᱮ ᱱᱤᱛᱚᱜ ᱫᱚᱵᱚᱱ ᱵᱩᱡᱷᱟᱹᱣᱮᱫ ᱠᱟᱱᱟ ᱥᱚᱨᱦᱟᱭ ᱞᱮᱠᱟᱜᱮ, ᱦᱮᱸ ᱥᱮ ᱵᱟᱝ? ᱟᱫᱚ ᱵᱟᱹᱭ ᱵᱟᱹᱭ ᱛᱮ ᱟᱫᱚᱜ ᱠᱟᱱᱟ ᱥᱮ ᱵᱟᱝ? ᱟᱫ ᱪᱟᱞᱟᱜ ᱠᱟᱱ ᱛᱟᱵᱚᱱᱟ᱾ ᱟᱫᱚ ᱚᱱᱟᱛᱮ ᱱᱚᱣᱟ ᱠᱚ ᱩᱭᱦᱟᱹᱨ ᱟᱨ ᱪᱤᱱᱛᱟᱹ, ᱡᱟᱦᱟᱸ ᱛᱤᱱᱟᱹᱜ ᱠᱩᱲᱤ ᱠᱚᱲᱟ ᱯᱮ ᱦᱮᱡ ᱟᱠᱟᱱ ᱛᱟᱵᱚᱱᱟ ᱛᱤᱦᱤᱧ, ᱦᱟᱲᱟᱢ ᱵᱩᱰᱷᱤ ᱠᱚᱦᱚᱸ, ᱜᱚᱜᱚ ᱵᱟᱵᱟ ᱠᱚᱦᱚᱸ, ᱵᱚᱭᱦᱟ ᱢᱤᱥᱤ ᱠᱚᱦᱚᱸ, ᱟᱯᱮ ᱱᱚᱣᱟ ᱠᱟᱛᱷᱟ ᱵᱤᱪᱟᱹᱨ ᱯᱮ᱾ ᱟᱹᱰᱤ ᱫᱤᱱ ᱟᱵᱚ ᱱᱚᱣᱟ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱦᱩᱭᱮᱱᱟ᱾ ᱟᱹᱰᱤ ᱵᱚ ᱮᱱᱮᱡ ᱥᱮᱨᱮᱧ ᱨᱟᱹᱥᱠᱟᱹᱭᱮᱱᱟ, ᱟᱹᱰᱤ ᱟᱸᱴ ᱵᱚ ᱫᱚᱝ ᱞᱟᱜᱽᱲᱮ ᱠᱮᱫᱟ, ᱟᱹᱰᱤ ᱟᱸᱴ ᱡᱚᱛᱚᱣᱟᱜ ᱵᱚ ᱪᱮᱠᱟ ᱠᱮᱫᱟ, ᱤᱠᱷᱟᱹᱱ ᱟᱵᱚᱣᱟᱜ ᱵᱟᱦᱟ ᱟᱨ ᱥᱚᱨᱦᱟᱭ ᱫᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱛᱤᱱᱟᱹᱜ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ᱾ ᱤᱧ ᱫᱚᱧ ᱢᱮᱱᱟ ᱱᱚᱣᱟ ᱜᱮ, ᱛᱤᱦᱤᱧ ᱱᱚᱣᱟ ᱢᱚᱧᱪᱚ ᱠᱷᱚᱱ ᱟᱵᱚᱣᱟᱜ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱮᱱᱮᱡ ᱥᱮᱨᱮᱧ, ᱦᱚᱨᱚᱜ ᱵᱟᱸᱫᱮ, ᱞᱟᱭ ᱞᱟᱠᱪᱟᱨ, ᱟᱹᱨᱤᱪᱟᱹᱞᱤ, ᱟᱪᱟᱨ ᱵᱮᱵᱚᱦᱟᱨ, ᱰᱚᱵᱚᱜ ᱡᱚᱦᱟᱨ ᱡᱚᱛᱚᱣᱟᱜ ᱵᱟᱧᱪᱟᱣ ᱦᱩᱭᱩᱜ ᱛᱟᱵᱚᱱᱟ᱾ ᱛᱚᱵᱮ ᱩᱛᱟᱹᱨ ᱟᱵᱚᱣᱟᱜ ᱱᱚᱣᱟ ᱥᱟᱱᱛᱟᱞ ᱡᱟᱹᱛᱤ, ᱟᱹᱫᱤᱵᱟᱹᱥᱤ ᱥᱟᱱᱛᱟᱞ ᱡᱟᱹᱛᱤ ᱟᱵᱚᱣᱟᱜ ᱵᱟᱧᱪᱟᱣ ᱛᱟᱦᱮᱸ ᱫᱟᱲᱮᱭᱟᱜᱼᱟ, ᱟᱨ ᱵᱟᱝᱠᱷᱟᱱ ᱫᱚ ᱵᱟᱝ ᱵᱟᱧᱪᱟᱣ ᱛᱟᱦᱮᱱᱟ᱾ ᱟᱫᱚ ᱚᱱᱟᱛᱮ ᱱᱤᱛᱟᱜ ᱚᱠᱛᱮ ᱨᱮᱫᱚ ᱥᱮᱫᱟᱭ ᱞᱮᱠᱟ ᱟᱜ ᱯᱟᱹᱲᱤ ᱩᱯᱟᱹᱲᱤ ᱛᱮ ᱞᱟᱹᱲᱦᱟᱹᱭᱚᱜ ᱛᱩᱯᱩᱫᱚᱜ ᱨᱮᱭᱟᱜ ᱚᱠᱛᱮ ᱫᱚ ᱵᱟᱝ ᱠᱟᱱᱟ᱾ ᱱᱤᱛ ᱫᱚ ᱱᱚᱣᱟ ᱵᱷᱟᱨᱚᱛ ᱫᱤᱥᱚᱢ ᱠᱟᱹᱱᱩᱱ ᱟᱨ ᱥᱚᱝᱵᱤᱫᱷᱟᱱ ᱛᱮ ᱛᱚᱞ ᱮᱱᱟ, ᱚᱱᱟ ᱥᱚᱝᱵᱤᱫᱷᱟᱱ ᱨᱮ ᱟᱵᱚ ᱞᱟᱹᱜᱤᱫ ᱦᱚᱸ ᱡᱩᱲᱩ ᱫᱚ ᱢᱮᱱᱟᱜᱼᱟ᱾ ᱮᱠᱮᱱ ᱵᱟᱝ ᱵᱟᱰᱟᱭ ᱛᱮ ᱱᱤᱛ ᱫᱷᱟᱹᱵᱤᱡ ᱡᱩᱢᱤᱫ ᱠᱟᱛᱮ ᱵᱟᱵᱚ ᱠᱚᱭ ᱫᱟᱲᱮᱭᱟᱜ ᱠᱟᱱᱟ᱾ ᱤᱧ ᱛᱷᱚᱲᱟ ᱟᱯᱮᱧ ᱠᱩᱞᱤ ᱯᱮᱭᱟ, ᱱᱚᱜᱼᱚᱭ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱜᱚᱢᱠᱮᱭᱟᱜ ᱟᱹᱭᱩᱨ ᱥᱩᱛᱩᱜ ᱛᱮᱢᱟ 1980 ᱥᱟᱞ ᱠᱷᱚᱱ ᱞᱟᱜᱟᱛᱟᱨᱮ ᱠᱟᱹᱢᱤ ᱠᱟᱱᱟ᱾ ᱮᱠᱮᱱ ᱟᱞᱮ ᱠᱚᱫᱚ ᱚᱱᱟ ᱠᱷᱚᱱ ᱛᱟᱭᱚᱢ ᱟᱵᱚᱣᱟᱜ ᱟᱥᱟᱢ ᱫᱤᱥᱚᱢ ᱨᱮ ᱠᱚᱢ ᱥᱮ ᱠᱚᱢ ᱯᱟᱥᱮᱡ 2000 ᱥᱟᱞ ᱠᱷᱚᱱ ᱱᱚᱣᱟ ᱠᱟᱹᱢᱤ ᱨᱮ ᱡᱚᱲᱟᱣ ᱢᱮᱱᱟᱜ ᱞᱮᱭᱟ᱾ ᱟᱨ ᱥᱤᱧ ᱧᱤᱫᱟᱹ ᱟᱞᱮᱭᱟᱜ ᱪᱤᱱᱛᱟᱹ ᱱᱚᱣᱟ ᱜᱮ, ᱡᱩᱫᱤ ᱟᱹᱫᱤᱵᱟᱹᱥᱤ ᱥᱟᱱᱛᱟᱞ ᱥᱚᱢᱟᱡᱽ ᱵᱟᱝ ᱵᱟᱧᱪᱟᱜᱼᱟ, ᱤᱧ ᱫᱚ ᱵᱟᱹᱧ ᱵᱟᱧᱪᱟᱜᱼᱟ᱾ ᱟᱯᱮ ᱯᱮ ᱵᱟᱧᱪᱟᱜᱼᱟ ᱥᱮ ᱪᱮᱫ? ᱢᱟᱥᱮ ᱞᱟᱹᱭ ᱛᱟᱵᱚᱱ ᱯᱮ᱾ ᱵᱟᱝ᱾ ᱡᱩᱫᱤ ᱟᱹᱫᱤᱵᱟᱹᱥᱤ ᱥᱟᱱᱛᱟᱞ ᱥᱚᱢᱟᱡᱽ ᱵᱟᱝ ᱵᱟᱧᱪᱟᱜᱼᱟ, ᱟᱯᱮ ᱯᱮ ᱵᱟᱧᱪᱟᱜᱼᱟ? ᱵᱟᱝ᱾ ᱛᱤᱥ ᱦᱚᱸ ᱵᱟᱯᱮ ᱵᱟᱧᱪᱟᱜᱼᱟ ᱟᱯᱮ ᱦᱚᱸ᱾ ᱱᱟ ᱟᱯᱮ ᱯᱮ ᱵᱟᱧᱪᱟᱜᱼᱟ, ᱱᱟ ᱤᱧᱤᱧ ᱵᱟᱧᱪᱟᱜᱼᱟ, ᱱᱟ ᱤᱧ ᱨᱮᱱ ᱦᱚᱱ ᱟᱨ ᱦᱚᱯᱚᱱ, ᱮᱨᱟ ᱦᱚᱯᱚᱱ, ᱜᱚᱜᱚ ᱵᱟᱵᱟ ᱵᱚᱭᱦᱟ ᱢᱤᱥᱨᱤ ᱠᱚ ᱵᱟᱧᱪᱟᱜᱼᱟ, ᱪᱤᱞᱤ ᱦᱚᱸ ᱵᱟᱠᱚ ᱵᱟᱧᱪᱟᱜᱼᱟ᱾ ᱠᱟᱨᱚᱱ ᱟᱵᱚᱣᱟᱜ ᱵᱩᱴᱟᱹ ᱫᱚ ᱱᱚᱣᱟ ᱠᱟᱱ ᱜᱮᱭᱟ, ᱟᱵᱚᱣᱟᱜ ᱥᱚᱢᱟᱡᱽ ᱜᱮ ᱵᱩᱴᱟᱹ᱾ ᱟᱨ ᱚᱱᱟ ᱥᱚᱢᱟᱡᱽ ᱨᱮᱭᱟᱜ ᱨᱮᱦᱮᱫ ᱵᱚᱸᱜᱟ ᱵᱩᱨᱩ ᱠᱟᱱᱟ᱾ ᱟᱨ ᱚᱱᱟ ᱵᱚᱸᱜᱟ ᱵᱩᱨᱩ ᱨᱮᱭᱟᱜ ᱛᱷᱟᱱ ᱫᱚ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱠᱟᱱᱟ᱾ ᱮᱱᱠᱷᱟᱱ ᱱᱤᱛ ᱫᱷᱟᱹᱵᱤᱡ ᱟᱵᱚ ᱱᱚᱣᱟ ᱡᱟᱦᱮᱨ ᱛᱷᱟᱱ, ᱢᱟᱹᱡᱷᱤ ᱛᱷᱟᱱ ᱨᱮᱭᱟᱜ ᱞᱟᱭᱥᱮᱱᱥ ᱫᱚ ᱵᱟᱹᱱᱩᱜ ᱛᱟᱵᱚᱱᱟ᱾ ᱡᱟᱦᱟᱸ ᱞᱮᱠᱟ ᱯᱷᱳᱴᱳ ᱜᱟᱹᱰᱤ ᱯᱮ ᱠᱤᱨᱤᱧ ᱞᱮᱠᱷᱟᱡ, ᱢᱚᱴᱚᱨ ᱥᱟᱭᱠᱮᱞ, ᱚᱱᱟ ᱠᱤᱨᱤᱧ ᱥᱟᱶ ᱥᱟᱶᱛᱮ ᱤᱱᱠᱟ ᱛᱮᱠᱚ ᱞᱟᱜᱟ ᱦᱚᱪᱚ ᱟᱯᱮ ᱠᱟᱱᱟ ᱨᱳᱰ ᱨᱮ, ᱞᱟᱜᱟ ᱦᱚᱪᱚᱜ ᱠᱟᱱᱟ ᱠᱚ᱾ ᱢᱤᱫᱴᱮᱱ ᱱᱟᱣᱟ ᱠᱩᱲᱤᱢ ᱟᱹᱜᱩ ᱞᱮᱠᱷᱟᱡ ᱵᱤᱱᱟᱹ ᱵᱟᱯᱞᱟ ᱛᱮ ᱟᱛᱳ ᱨᱮᱱ ᱦᱚᱲ ᱠᱚ ᱛᱟᱦᱮᱸ ᱦᱚᱪᱚ ᱟᱢᱟ? ᱡᱩᱫᱤ ᱠᱟᱹᱥᱤᱢᱟᱜ ᱦᱚᱸ ᱵᱟᱝ ᱦᱩᱭᱩᱜᱼᱟ, ᱪᱮᱫ ᱠᱚ ᱢᱮᱛᱟᱢᱟ ᱟᱛᱳ ᱨᱮᱱ ᱦᱚᱲ? ᱥᱟᱞᱟᱭᱟ ᱠᱩᱢᱵᱽᱲᱩ ᱞᱮᱠᱟᱢ ᱟᱹᱜᱩ ᱟᱠᱟᱫᱮᱭᱟ, ᱚᱠᱚᱭ ᱠᱟᱱᱟ ᱟᱞᱮ ᱫᱚ ᱵᱟᱞᱮ ᱵᱟᱰᱟᱭᱟ ᱮᱸᱜᱟᱛᱮ᱾ ᱢᱮᱱᱟ ᱠᱚ ᱥᱮ ᱵᱟᱝ? ᱢᱮᱱ᱾ ᱛᱚ ᱮᱸᱰᱮᱠᱷᱟᱱ ᱢᱤᱫᱴᱮᱱ ᱵᱟᱹᱦᱩ ᱠᱩᱲᱤ ᱞᱟᱹᱜᱤᱫ ᱡᱩᱫᱤ ᱥᱚᱢᱟᱡᱽ ᱨᱮᱱ ᱦᱚᱲ ᱠᱚ ᱨᱚᱲᱮᱫᱼᱟ, ᱢᱤᱫᱴᱮᱱ ᱯᱷᱳᱴᱳ ᱜᱟᱹᱰᱤ ᱨᱮᱭᱟᱜ, ᱢᱚᱴᱚᱨ ᱥᱟᱭᱠᱮᱞ ᱨᱮᱭᱟᱜ ᱞᱟᱭᱥᱮᱱᱥ ᱵᱟᱵᱚ ᱵᱮᱱᱟᱣ ᱞᱮᱠᱷᱟᱱ ᱯᱩᱞᱤᱥ ᱠᱚ ᱥᱟᱵ ᱮᱫᱼᱟ᱾ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱨᱮᱭᱟᱜ ᱞᱟᱭᱥᱮᱱᱥ ᱵᱟᱹᱱᱩᱜ, ᱪᱮᱠᱟ ᱱᱚᱣᱟ ᱵᱟᱠᱚ ᱥᱟᱵ ᱛᱟᱵᱚᱱᱟ? ᱢᱤᱫ ᱫᱤᱱ ᱦᱤᱞᱳᱜ ᱱᱚᱣᱟ ᱠᱚ ᱥᱟᱵ ᱛᱟᱵᱚᱱᱟᱧ ᱞᱟᱹᱭ ᱟᱯᱮ ᱠᱟᱱᱟ᱾ ᱟᱨ ᱚᱱᱟ ᱚᱠᱛᱮ ᱫᱚ ᱦᱮᱡ ᱥᱮᱴᱮᱨ ᱮᱱᱟ ᱱᱤᱛᱚᱜ᱾ ᱱᱤᱛ ᱵᱷᱟᱨᱚᱛ ᱫᱤᱥᱚᱢ ᱨᱮ ᱨᱟᱡᱽ ᱟᱠᱟᱱ ᱥᱚᱨᱠᱟᱨ, ᱵᱤᱡᱮᱯᱤ ᱥᱚᱨᱠᱟᱨ ᱡᱟᱦᱟᱸᱭ, ᱩᱱᱤ ᱫᱚᱭ ᱢᱮᱱᱮᱫ ᱠᱟᱱᱟ ᱪᱮᱫ? ᱱᱩᱠᱩ ᱥᱟᱱᱟᱢ ᱟᱹᱫᱤᱵᱟᱹᱥᱤ ᱥᱟᱱᱛᱟᱲ ᱫᱚᱠᱚ ᱦᱤᱱᱫᱩ ᱠᱟᱱᱟ᱾ ᱟᱨ ᱱᱩᱠᱩ ᱫᱚ ᱦᱤᱱᱫᱩ ᱨᱮᱭᱟᱜ ᱛᱷᱟᱯᱟ, ᱢᱟᱱᱮ ᱡᱟᱹᱛᱤ ᱥᱮᱫ ᱨᱮ ᱠᱩᱴᱟᱹᱢ ᱟᱠᱚ ᱯᱮ, ᱡᱚᱛᱚ ᱦᱤᱱᱫᱩ ᱦᱤᱱᱫᱩ᱾ ᱟᱫᱚ ᱯᱮ ᱢᱟᱱᱟᱣᱟ? ᱢᱟᱥᱮ ᱞᱟᱹᱭ ᱯᱮ᱾ ᱵᱟᱝ᱾ ᱟᱯᱮ ᱯᱮ ᱢᱟᱱᱟᱣ ᱨᱮᱦᱚᱸ ᱤᱧ ᱫᱚ ᱵᱟᱹᱧ ᱢᱟᱱᱟᱣᱟ᱾ ᱤᱧᱟᱹᱜ ᱡᱤᱣᱤ ᱪᱟᱞᱟᱜ ᱨᱮᱦᱚᱸ ᱤᱧᱟᱹᱜ ᱡᱟᱹᱛᱤ ᱟᱨ ᱥᱚᱢᱟᱡᱽ ᱞᱟᱹᱜᱤᱫ ᱤᱧ ᱞᱟᱹᱲᱦᱟᱹᱭ ᱠᱟᱛᱮ ᱤᱧ ᱜᱩᱡᱩᱜᱼᱟ, ᱱᱚᱣᱟ ᱟᱯᱮ ᱤᱧ ᱠᱟᱛᱷᱟᱧ ᱮᱢᱟ ᱯᱮ ᱠᱟᱱᱟ᱾ ᱠᱟᱨᱚᱱ ᱫᱚ ᱟᱵᱚᱣᱟᱜ ᱟᱹᱫᱤᱵᱟᱹᱥᱤ ᱥᱚᱢᱟᱡᱽ ᱡᱩᱫᱤ ᱵᱟᱝ ᱵᱟᱧᱪᱟᱜᱼᱟ, ᱪᱤᱞᱤ ᱦᱚᱸ ᱵᱟᱠᱚ ᱵᱟᱧᱪᱟᱜᱼᱟ᱾ ᱡᱟᱦᱟᱸ ᱛᱤᱱᱟᱹᱜ ᱢᱟᱨᱟᱝ MLA, MP ᱠᱟᱱᱮ, ᱰᱚᱠᱴᱚᱨ, ᱤᱧᱡᱤᱱᱤᱭᱟᱨ ᱠᱟᱱᱮ, ᱡᱟᱦᱟᱸ ᱛᱤᱱᱟᱹᱜ ᱢᱟᱨᱟᱝ ᱢᱟᱨᱟᱝ ᱵᱤᱞᱰᱤᱝ ᱢᱮᱱᱟᱜ ᱛᱟᱭ, ᱛᱤᱥ ᱦᱚᱸ ᱵᱟᱠᱚ ᱵᱟᱧᱪᱟᱣ ᱵᱚᱭᱦᱟ ᱟᱨ ᱢᱤᱥᱤ ᱠᱚ᱾ ᱟᱫᱚ ᱱᱚᱣᱟ ᱵᱟᱧᱪᱟᱣ ᱞᱟᱹᱜᱤᱫ ᱥᱤᱧ ᱧᱤᱫᱟᱹ ᱟᱞᱮ ᱞᱮ ᱠᱟᱹᱢᱤ ᱠᱟᱱᱟ᱾ ᱤᱠᱷᱟᱹᱱ ᱵᱷᱟᱵᱽᱱᱟ ᱵᱩᱡᱷᱟᱹᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱥᱮᱱᱟ ᱠᱚ ᱤᱧ ᱠᱷᱩᱵ ᱤᱧ ᱥᱟᱨᱦᱟᱣ ᱠᱚᱣᱟ᱾ ᱱᱤᱛᱟᱜ ᱟᱱᱫᱳᱞᱚᱱ ᱫᱚ ᱵᱩᱫᱽᱫᱷᱤ ᱟᱨ ᱵᱤᱪᱟᱹᱨ ᱛᱮ ᱪᱟᱞᱟᱜ ᱠᱟᱱᱟ᱾ ᱤᱠᱷᱟᱹᱱ ᱢᱤᱫ ᱵᱟᱨ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚᱦᱚᱸ ᱟᱯᱮ ᱧᱮᱞ ᱩᱨᱩᱢ ᱠᱚ ᱫᱚᱨᱠᱟᱨ᱾ ᱤᱧ ᱧᱩᱛᱩᱢ ᱵᱟᱹᱧ ᱧᱩᱢᱮᱫᱼᱟ, ᱡᱟᱹᱨᱩᱲ ᱟᱯᱮ ᱯᱮ ᱵᱟᱲᱟᱭᱟ᱾ ᱡᱟᱦᱟᱸᱭ ᱠᱚᱫᱚ ᱟᱹᱫᱤᱵᱟᱹᱥᱤ ᱥᱮᱸᱜᱮᱞ ᱚᱵᱷᱤᱡᱟᱱ ᱡᱩᱫᱤ ᱵᱷᱟᱨᱚᱛ ᱵᱚᱱᱫᱚᱭ ᱦᱚᱦᱚᱭᱟ, ᱨᱮᱞ ᱨᱳᱰ ᱪᱟᱠᱟ ᱡᱟᱢ ᱯᱮᱭᱟ ᱠᱚ, ᱵᱚᱛᱚᱨ ᱦᱚᱪᱚᱭᱮᱫ ᱯᱮᱭᱟ ᱠᱚ ᱥᱮ ᱵᱟᱝ? ᱚᱱᱠᱟ ᱠᱚ ᱢᱮᱛᱟ ᱯᱮ ᱠᱟᱱᱟ ᱥᱮ ᱵᱟᱝ? ᱡᱟᱦᱟᱸᱭ ᱠᱚᱠᱚ ᱢᱮᱛᱟ ᱯᱮ ᱠᱟᱱᱟ, ᱩᱱᱠᱩ ᱧᱮᱞ ᱩᱨᱩᱢ ᱠᱟᱠᱚ ᱯᱮ᱾ ᱩᱱᱠᱩ ᱧᱮᱞ ᱩᱨᱩᱢ ᱠᱟᱠᱚ ᱯᱮ, ᱥᱟᱹᱨᱤᱭᱟᱜ ᱠᱟᱛᱷᱟᱧ ᱞᱟᱹᱭ ᱟᱯᱮ ᱠᱟᱱᱟ᱾ ᱟᱨ ᱤᱱᱟᱹ ᱛᱟᱞᱟᱨᱮ ᱩᱱᱠᱩ ᱢᱟ ᱟᱵᱚᱨᱮᱱ ᱦᱚᱲ ᱢᱟᱠᱚ ᱢᱟᱱᱟᱭᱮᱫ ᱠᱟᱱ ᱜᱮ, ᱵᱚᱛᱚᱨ ᱦᱚᱪᱚᱭᱮᱫ ᱛᱮᱜᱮ᱾ ᱟᱨᱦᱚᱸ ᱟᱵᱚᱨᱮᱱ ᱵᱟᱹᱭᱨᱤ ᱞᱮᱠᱟ ᱡᱟᱦᱟᱸᱭ ᱠᱚ ᱛᱤᱸᱜᱩ ᱟᱠᱟᱱ ᱯᱩᱞᱤᱥ ᱯᱨᱚᱥᱟᱥᱚᱱ, ᱟᱵᱚᱨᱮᱱ ᱦᱚᱲ ᱢᱟ ᱯᱩᱞᱤᱥᱟᱜ ᱰᱨᱮᱥ ᱮᱢ ᱧᱮᱞ ᱞᱮᱠᱷᱟᱡ ᱫᱩᱨᱭᱟ ᱪᱤᱞᱤ ᱦᱮᱡ ᱮᱱᱟ, ᱵᱟᱹᱲᱤᱡ ᱟᱠᱟᱫ ᱟᱨ ᱵᱟᱝ ᱵᱟᱹᱲᱤᱡ ᱟᱠᱟᱫ ᱞᱩᱯᱩᱡ ᱞᱩᱯᱩᱡ ᱮ ᱵᱩᱡᱷᱟᱹᱣᱟ, ᱦᱮᱸ ᱥᱮ ᱵᱟᱝ? ᱮᱸᱜᱟᱛᱮ ᱫᱟᱞᱮᱧᱟ ᱥᱮ ᱱᱟᱦᱟᱜ ᱪᱮᱠᱟᱭᱮᱧᱟ? ᱪᱮᱫ ᱦᱚᱸ ᱵᱟᱢ ᱵᱟᱹᱲᱤᱡ ᱟᱠᱟᱫ, ᱦᱟᱞᱮ ᱠᱤᱱᱛᱩ ᱜᱮᱢ ᱵᱚᱛᱚᱨ ᱡᱚᱝᱟ ᱢᱟᱲᱟᱝ ᱨᱮ᱾ ᱪᱮᱫᱟᱜ? ᱩᱱᱤ ᱰᱨᱮᱥ ᱪᱮ ᱦᱚᱨᱚᱜ ᱟᱠᱟᱫ? ᱤᱧ ᱞᱟᱹᱭ ᱟᱯᱮ ᱠᱟᱱᱟ, ᱩᱱᱠᱩ ᱦᱚᱸ ᱵᱟᱭᱢᱟᱱ ᱠᱚ ᱠᱟᱹᱢᱤ ᱠᱟᱱᱟ ᱟᱵᱚ ᱥᱟᱞᱟᱜ᱾ ᱟᱛᱳ ᱟᱛᱳ ᱨᱮ ᱦᱚᱲ ᱥᱮᱱ ᱠᱟᱛᱮ ᱱᱚᱝᱠᱟᱱᱟᱜ ᱟᱱᱫᱳᱞᱚᱱ ᱵᱚ ᱦᱚᱦᱚᱭᱮᱫ ᱠᱷᱟᱡ, ᱩᱱᱠᱩ ᱠᱚ ᱢᱮᱛᱟ ᱠᱚ ᱠᱟᱱᱟ ᱦᱚᱲ, ᱜᱩᱞᱤ ᱨᱮᱭᱟᱜ ᱚᱨᱰᱟᱨ ᱦᱩᱭ ᱟᱠᱟᱱᱟ, ᱮᱢᱟᱱ ᱨᱮᱭᱟᱜ ᱚᱨᱰᱟᱨ ᱦᱩᱭ ᱟᱠᱟᱱᱟ, ᱟᱨ ᱯᱮ ᱥᱮᱱ ᱞᱮᱱᱠᱷᱟᱡ 10,000, 20,000 ᱴᱟᱠᱟ ᱞᱮ ᱰᱟᱸᱰᱚᱢ ᱯᱮᱭᱟ᱾ ᱮᱸᱰᱮᱠᱷᱟᱱ ᱟᱵᱚᱨᱮᱱ ᱦᱚᱲ ᱵᱚᱛᱚᱨ ᱛᱮ ᱩᱰᱩᱠ ᱦᱚᱸ ᱵᱟᱠᱚ ᱩᱰᱩᱠᱚᱜ ᱠᱟᱱᱟ᱾ ᱢᱟᱥᱮ ᱞᱟᱹᱭ ᱛᱟᱵᱚᱱ ᱯᱮ, ᱪᱟᱞᱟᱣᱮᱱ 30 ᱰᱤᱥᱮᱢᱵᱚᱨ ᱨᱮᱞ ᱨᱳᱰ ᱪᱟᱠᱟ ᱡᱟᱢ ᱥᱟᱨᱱᱟ ᱫᱷᱚᱨᱚᱢ ᱠᱳᱰ ᱞᱟᱹᱜᱤᱫ ᱵᱚ ᱫᱚᱦᱚ ᱞᱮᱫᱟ᱾ ᱟᱥᱟᱢ ᱨᱮᱱ ᱟᱹᱫᱤᱵᱟᱹᱥᱤ ᱵᱚᱱ ST ᱢᱟ, ᱚᱱᱟ ᱞᱟᱹᱜᱤᱫ ᱵᱚ ᱫᱚᱦᱚ ᱞᱮᱫᱟ᱾ ᱛᱤᱱᱟᱹᱜ ᱦᱚᱲ ᱯᱮ ᱥᱮᱱ ᱞᱮᱱᱟ? ᱢᱟᱥᱮ ᱠᱟᱹᱴᱤᱡ ᱛᱤ ᱛᱩᱞ ᱛᱟᱵᱚᱱ ᱯᱮ᱾ ᱱᱚᱜᱼᱚ ᱱᱚᱛᱮ ᱞᱟᱦᱟ ᱥᱮᱫ ᱢᱟᱛᱨᱚ ᱠᱚᱲᱟ ᱠᱚᱠᱚ ᱥᱮᱱ ᱞᱮᱱᱟ, ᱠᱩᱲᱤ ᱠᱚᱢᱟ ᱵᱟᱠᱚ ᱥᱮᱱ ᱞᱮᱱᱟ᱾ ᱟᱨ ᱩᱱᱠᱩ ᱜᱮ ᱜᱩᱣᱟᱦᱟᱴᱤ ᱨᱮᱭᱟᱜ ᱵᱮᱞᱛᱚᱞᱟ ᱨᱮ 2007 ᱨᱮ ᱞᱚᱪᱷᱢᱤ ᱩᱨᱟᱣ ᱚᱨ ᱩᱞᱩᱢ ᱠᱮᱫᱮᱭᱟ ᱠᱚ, ᱜᱚᱴᱟ ᱜᱩᱣᱟᱦᱟᱴᱤ ᱠᱚ ᱫᱟᱬᱟ ᱠᱮᱫᱮᱭᱟ, STᱢ ᱠᱷᱚᱡᱚᱜ ᱠᱟᱱᱟ, ᱱᱮ ᱦᱟᱛᱟᱣ ᱢᱮ ST, ᱚᱱᱠᱟ ᱠᱟᱛᱮ ᱠᱚ ᱮᱢᱟ ᱫᱮᱭᱟ᱾ ᱤᱠᱷᱟᱹᱱ ᱩᱱᱠᱩ ᱵᱟᱝ ᱦᱟᱹᱥᱩᱭᱮᱫ ᱠᱚᱣᱟ, ᱜᱤᱫᱽᱨᱟᱹ ᱵᱟᱝ ᱡᱟᱱᱟᱢ ᱟᱠᱚ ᱠᱟᱱᱟ, ᱨᱟᱸᱜᱟᱣ ᱵᱟᱠᱚ ᱟᱹᱭᱠᱟᱹᱣᱮᱫᱼᱟ᱾ ᱡᱮ ᱟᱞᱮ ᱢᱤᱫᱴᱮᱱ ᱢᱚᱦᱤᱞᱟ ᱪᱮᱛᱟᱱ ᱨᱮ ᱱᱚᱝᱠᱟᱱᱟᱜ ᱚᱱᱭᱟᱭ ᱚᱛᱛᱟᱪᱟᱨ ᱦᱩᱭᱩᱜ ᱠᱟᱱᱟ, ᱱᱚᱣᱟ ᱨᱮᱭᱟᱜ ᱯᱨᱚᱛᱤᱥᱳᱫᱷ, ᱱᱚᱣᱟ ᱨᱮᱭᱟᱜ ᱵᱚᱫᱞᱟ ᱟᱞᱮ ᱞᱮ ᱦᱟᱛᱟᱣᱟ᱾ ᱵᱟᱝ᱾ ᱪᱮᱫᱟᱜ? ᱠᱟᱨᱚᱱ ᱥᱚᱢᱟᱡᱽ ᱨᱮᱫᱚ ᱱᱚᱣᱟ ᱨᱮᱭᱟᱜ ᱪᱟᱨᱪᱟ ᱜᱮ ᱵᱟᱭ ᱦᱩᱭᱩᱜ ᱠᱟᱱᱟ᱾ ᱡᱚᱛᱚ ᱦᱚᱲ ᱠᱚ ᱞᱟᱹᱭ ᱵᱷᱤᱲᱠᱟᱹᱣ ᱪᱟᱵᱟ ᱠᱮᱫ ᱠᱚᱣᱟ᱾ ᱟᱞᱮ ᱥᱮᱸᱜᱮᱞ ᱥᱮᱱᱟ ᱡᱤᱣᱤ ᱟᱞᱟᱭ ᱠᱟᱛᱮ ᱵᱩᱡᱷᱟᱹᱣ ᱠᱟᱛᱮ ᱧᱤᱫᱟᱹ 12 ᱵᱟᱡᱟ ᱧᱤᱫᱟᱹ ᱠᱷᱚᱱ ᱴᱩᱠᱩᱨ ᱴᱩᱠᱩᱨ ᱨᱟᱵᱟᱝ ᱨᱮ ᱢᱤᱫᱴᱮᱱ ᱠᱩᱢᱵᱟᱹ ᱞᱮᱠᱟᱱ ᱚᱲᱟᱜ ᱨᱮ ᱠᱩᱢᱵᱽᱲᱩ ᱞᱮᱠᱟ ᱥᱩᱡᱟᱭ ᱩᱠᱩ ᱠᱟᱛᱮ ᱟᱸᱜᱟᱭᱮᱞᱟ ᱢᱮ 4 ᱵᱟᱡᱟ ᱥᱮᱛᱟᱜ ᱨᱮ ᱜᱚᱥᱟᱭᱜᱟᱸᱣ ᱟᱨ ᱥᱤᱨᱟᱢᱯᱩᱨ ᱛᱟᱞᱟᱨᱮ ᱡᱟᱦᱟᱸ ᱯᱷᱟᱸᱠ ᱢᱮᱱᱟᱜᱼᱟ, ᱛᱤᱞᱤᱯᱟᱲᱟ ᱠᱚ ᱢᱮᱛᱟᱜᱼᱟ, ᱱᱟᱛᱮ ᱥᱚᱨᱠᱟᱨ 144 ᱮ ᱡᱟᱹᱨᱤ ᱟᱠᱟᱫᱼᱟ, ᱵᱚᱛᱚᱨ ᱦᱚᱪᱚᱭᱮᱫ ᱞᱮᱭᱟᱭ ᱵᱟᱝᱢᱟ ᱜᱩᱞᱤ ᱜᱚᱡ ᱩᱛᱟᱹᱨ ᱯᱮᱭᱟᱹᱧ ᱡᱩᱫᱤ ᱯᱮ ᱩᱰᱩᱠᱚᱜᱼᱟ᱾ ᱤᱠᱷᱟᱹᱱ ᱥᱮᱸᱜᱮᱞ ᱥᱮᱱᱟ ᱠᱚ ᱵᱟᱠᱚ ᱵᱚᱛᱚᱨ ᱞᱮᱱᱟ᱾ ᱟᱨ 4 ᱵᱟᱡᱟ ᱧᱤᱫᱟᱹ ᱟᱞᱮ ᱛᱟᱞᱟ ᱴᱟᱺᱰᱤ ᱨᱮ ᱨᱮᱞ ᱥᱚᱲᱚᱠ ᱨᱮᱞᱮ ᱫᱮᱡ ᱮᱱᱟ ᱟᱨ ᱨᱮᱞ ᱜᱟᱹᱰᱤ ᱨᱮ ᱞᱮ ᱠᱟᱴᱟᱣ ᱩᱛᱟᱹᱨ ᱠᱮᱫᱟ, ᱢᱟᱱᱮ 2 ᱜᱷᱚᱱᱴᱟ ᱞᱮ ᱡᱟᱢ ᱩᱛᱟᱹᱨ ᱠᱮᱫᱟ ᱟᱵᱚ ᱞᱟᱹᱜᱤᱫ᱾ ᱴᱷᱤᱠ ᱠᱟᱱᱟ ᱥᱮ ᱵᱟᱝ ᱴᱷᱤᱠ ᱠᱟᱱᱟ? ᱴᱷᱤᱠ ᱠᱟᱱᱟ᱾ ᱡᱩᱫᱤ ᱥᱟᱹᱨᱤᱭᱟᱜ ᱜᱮ ᱜᱩᱞᱤ ᱨᱮᱭᱟᱜ ᱛᱟᱦᱮᱸ ᱠᱟᱱᱟ, ᱠᱚ ᱜᱩᱞᱤ ᱠᱮᱞᱮᱭᱟ᱾ ᱤᱧ ᱢᱮᱛᱟᱜ ᱠᱚᱣᱟ ᱥᱟᱱᱟᱢ ᱠᱚ, ᱡᱩᱫᱤ ᱠᱚ ᱜᱩᱞᱤ ᱵᱚᱱᱟ, ᱢᱟᱲᱟᱝᱟᱜ ᱜᱩᱞᱤ ᱫᱚ ᱥᱚᱦᱚᱱ ᱦᱮᱢᱵᱨᱚᱢᱟᱜ ᱠᱚᱲᱟᱢ ᱨᱮ ᱡᱚᱥᱚᱜᱼᱟ᱾ ᱟᱯᱮ ᱪᱮᱫ ᱦᱚᱸ ᱟᱞᱚᱯᱮ ᱪᱤᱱᱛᱟᱹᱜ ᱛᱟᱵᱚᱱᱟ᱾ ᱤᱠᱷᱟᱹᱱ ᱵᱟᱝ ᱜᱮ ᱵᱟᱠᱚ ᱜᱩᱞᱤᱭᱮᱫ ᱵᱚᱱᱟ᱾ ᱪᱮᱫᱟᱜ? ᱠᱟᱨᱚᱱ ᱵᱟᱠᱚ ᱜᱩᱞᱤ ᱫᱟᱲᱮᱭᱟᱵᱚᱱᱟ᱾ ᱚᱱᱟ ᱫᱚ ᱥᱚᱝᱵᱤᱫᱷᱟᱱ ᱩᱱᱠᱩ ᱛᱤᱥ ᱦᱚᱸ ᱚᱫᱷᱤᱠᱟᱨ ᱵᱟᱭ ᱮᱢᱟ ᱠᱚᱣᱟ᱾ ᱟᱯᱮᱧ ᱟᱣᱫᱷᱟᱱ ᱠᱟᱯᱮ ᱠᱟᱱᱟ᱾ ᱯᱩᱞᱤᱥ ᱯᱨᱚᱥᱟᱥᱚᱱ ᱫᱚ ᱟᱵᱚᱨᱮᱱ ᱱᱚᱠᱚᱨ ᱞᱮᱠᱟ ᱠᱚ ᱠᱟᱹᱢᱤ ᱠᱟᱱᱟ᱾ ᱟᱵᱚ ᱵᱚ ᱦᱟᱴ ᱯᱟᱛᱟ ᱵᱟᱡᱟᱨᱮᱫ ᱠᱟᱱ, ᱠᱤᱪᱨᱤᱡ ᱠᱷᱟᱹᱰᱩᱣᱟᱹ ᱵᱚ ᱠᱤᱨᱤᱧᱮᱫ ᱠᱟᱱ, ᱚᱱᱟ ᱠᱷᱚᱡ ᱢᱤᱫ ᱢᱤᱫ ᱴᱟᱠᱟ ᱡᱩᱴᱟᱹᱣ ᱠᱟᱛᱮ ᱴᱮᱠᱥ ᱜᱚᱨᱢᱮᱱᱴ ᱮ ᱧᱟᱢᱮᱜᱼᱟ᱾ ᱟᱨ ᱚᱱᱟ ᱴᱮᱠᱥ ᱠᱷᱚᱡ ᱜᱮ ᱩᱱᱠᱩ ᱵᱮᱛᱚᱱ ᱠᱚ ᱧᱟᱢᱮᱜᱼᱟ᱾ ᱟᱨ ᱩᱱᱠᱩ ᱯᱮ ᱵᱚᱛᱚᱨ ᱟᱠᱚ ᱠᱟᱱᱟ ᱟᱯᱮ? ᱵᱟᱝ ᱵᱟᱲᱟᱭ ᱛᱮᱯᱮ ᱵᱚᱛᱚᱨ ᱟᱠᱚ ᱠᱟᱱᱟ᱾ ᱮᱱᱠᱷᱟᱱ ᱱᱤᱛ ᱠᱷᱚᱡ ᱟᱞᱚᱯᱮ ᱵᱚᱛᱚᱨ ᱟᱠᱚᱣᱟᱧ ᱞᱟᱹᱭ ᱟᱯᱮ ᱠᱟᱱᱟ᱾ ᱵᱚᱛᱚᱨ ᱟᱠᱚ ᱢᱮ ᱥᱮ ᱪᱮᱫ? ᱟᱞᱚᱯᱮ ᱵᱚᱛᱚᱨ ᱟᱠᱚᱣᱟ᱾ ᱵᱟᱝᱠᱷᱟᱡ ᱛᱤᱦᱤᱧ ᱦᱟᱹᱱᱤᱭᱟᱜ 2007 ᱨᱮ ᱞᱚᱠᱥᱢᱤ ᱩᱨᱟᱣ ᱠᱚ ᱩᱞᱩᱢ ᱠᱮᱫᱮᱭᱟ᱾ ᱜᱟᱯᱟ ᱱᱚᱝᱠᱟᱱᱟᱜ ᱚᱠᱛᱮ ᱦᱤᱡᱩᱜᱼᱟ, ᱟᱵᱚ ᱚᱲᱟᱜ ᱚᱲᱟᱜ ᱨᱮᱱ ᱵᱚᱭᱦᱟ ᱢᱤᱥᱨᱟ ᱠᱚᱣᱟᱜ ᱦᱚᱲᱢᱚ ᱥᱮ ᱩᱱᱠᱩᱣᱟᱜ ᱪᱮᱛᱟᱱ ᱨᱮᱦᱚᱸ ᱱᱚᱝᱠᱟᱱᱟᱜ ᱜᱷᱚᱴᱚᱱᱟ ᱠᱚ ᱜᱷᱚᱴᱟᱣ ᱫᱟᱲᱮᱭᱟᱜᱼᱟ᱾ ᱩᱱ ᱡᱚᱠᱷᱚᱡ ᱪᱮᱫ ᱵᱚ ᱪᱮᱠᱟᱭᱟ? ᱠᱚᱭᱚᱜ ᱠᱟᱜᱼᱟ ᱵᱚ? ᱵᱟᱵᱚ ᱠᱚᱭᱚᱜ ᱠᱟᱜᱼᱟ᱾ ᱚᱱᱟᱛᱮ ᱚᱱᱟ ᱠᱚᱫᱚ ᱤᱛᱤᱦᱟᱥ ᱞᱮᱠᱟ ᱢᱮᱱᱟᱜᱼᱟ᱾ ᱟᱵᱚᱣᱟᱜ ᱚᱱᱛᱚᱨ ᱡᱤᱣᱤ ᱚᱱᱟᱛᱮ ᱥᱚᱵᱚᱜ ᱛᱮ ᱦᱩᱭᱩᱜᱼᱟ᱾ ᱥᱤᱫᱚ ᱢᱩᱨᱢᱩ ᱛᱟᱹᱠᱤᱱ ᱚᱠᱛᱮ ᱨᱮᱦᱚᱸ ᱯᱷᱩᱞᱚ ᱢᱩᱨᱢᱩ ᱟᱨ ᱡᱷᱟᱱᱚ ᱢᱩᱨᱢᱩ ᱱᱚᱣᱟ ᱥᱚᱢᱟᱡᱽ ᱞᱟᱹᱜᱤᱫ ᱡᱤᱣᱤ ᱠᱤᱱ ᱟᱞᱟᱭ ᱠᱮᱜᱼᱟ, ᱢᱟᱭᱟᱝ ᱠᱤᱱ ᱞᱤᱸᱜᱤ ᱠᱮᱫᱟ᱾ ᱪᱮᱫᱟᱜ? ᱠᱟᱨᱚᱱ ᱩᱱ ᱚᱠᱛᱮ ᱨᱮᱦᱚᱸ ᱵᱨᱤᱴᱤᱥ ᱦᱟᱨᱟᱢᱤ ᱠᱚ ᱠᱩᱲᱤ ᱜᱤᱫᱽᱨᱟᱹ ᱪᱮᱛᱟᱱ ᱨᱮ ᱡᱟᱦᱟᱸᱭ ᱟᱡ ᱮ ᱠᱩᱥᱤᱭᱟᱫᱮᱭᱟ ᱩᱱᱤ ᱜᱮᱭ ᱚᱨ ᱤᱫᱤᱭᱮᱭᱟ, ᱟᱡ ᱨᱮᱱ ᱡᱩᱨᱤ ᱞᱮᱠᱟᱭ ᱵᱮᱵᱚᱦᱟᱨᱮᱭᱟ, ᱟᱨᱦᱚᱸᱭ ᱟᱹᱜᱩ ᱦᱚᱴᱚ ᱠᱟᱭᱟ᱾ ᱱᱚᱣᱟ ᱧᱮᱞ ᱧᱮᱞ ᱛᱮ ᱩᱱᱠᱤᱱ ᱦᱚᱸᱠᱤᱱ ᱟᱹᱲᱤᱥ ᱛᱷᱟᱠᱟᱣ ᱞᱮᱱᱟ, ᱮᱫᱽᱨᱮ ᱛᱷᱟᱠᱟᱣ ᱞᱮᱱᱟ᱾ ᱚᱱᱟ ᱨᱮᱭᱟᱜ ᱵᱚᱫᱞᱟ ᱦᱟᱛᱟᱣ ᱞᱟᱹᱜᱤᱫ ᱜᱮ ᱠᱟᱹᱯᱤ ᱥᱟᱵ ᱠᱟᱛᱮ ᱩᱱᱠᱤᱱ ᱦᱚᱸ ᱥᱤᱫᱚ ᱢᱩᱨᱢᱩ ᱛᱟᱹᱠᱤᱱ ᱥᱟᱞᱟᱜ ᱵᱨᱤᱴᱤᱥ ᱥᱟᱞᱟᱜ ᱞᱟᱹᱲᱦᱟᱹᱭ ᱞᱟᱹᱜᱤᱫ ᱠᱤᱱ ᱛᱤᱸᱜᱩ ᱩᱛᱟᱹᱨ ᱞᱮᱱᱟ᱾ ᱮᱸᱰᱮᱠᱷᱟᱱ ᱱᱤᱛᱚᱜ ᱨᱮᱱ ᱠᱩᱲᱤ ᱟᱨ ᱠᱚᱲᱟ ᱠᱚ ᱪᱮᱫᱟᱜ ᱢᱟᱭᱟᱢ ᱵᱟᱝ ᱞᱚᱞᱚᱜ ᱠᱟᱱ ᱛᱟᱵᱚᱱᱟ? ᱟᱵᱚᱣᱟᱜ ᱢᱮᱫ ᱥᱟᱢᱟᱝ ᱨᱮ ᱟᱵᱚᱣᱟᱜ ᱡᱟᱹᱛᱤ ᱜᱟᱝᱜᱟ ᱜᱟᱰᱟ ᱫᱟᱜ ᱨᱮ ᱵᱚᱦᱮᱞᱚᱜ ᱞᱮᱠᱟ ᱵᱚᱦᱮᱞᱚᱜ ᱠᱟᱱᱟ᱾ ᱮᱴᱟᱜ ᱡᱟᱹᱛᱤ ᱥᱟᱞᱟᱜ ᱟᱵᱚ ᱵᱚᱱ ᱢᱮᱥᱟᱞ ᱪᱟᱵᱟᱜ ᱠᱟᱱᱟ᱾ ᱛᱚ ᱪᱤᱠᱟᱛᱮ ᱱᱚᱣᱟ ᱟᱵᱚᱣᱟᱜ ᱥᱟᱱᱛᱟᱞᱤ ᱵᱷᱟᱥᱟ, ᱪᱤᱠᱟᱛᱮ ᱱᱚᱣᱟ ᱟᱵᱚᱣᱟᱜ ᱥᱚᱱᱟ ᱞᱮᱠᱟᱱ ᱫᱤᱥᱚᱢ, ᱪᱤᱠᱟᱛᱮ ᱟᱵᱚᱣᱟᱜ ᱱᱚᱣᱟ ᱤᱱᱟᱹᱜ ᱱᱤᱨᱟᱹᱭ ᱱᱟᱯᱟᱭ ᱢᱮᱱᱟᱜ ᱟᱵᱚᱣᱟᱜ ᱱᱚᱣᱟ ᱫᱷᱚᱨᱚᱢ ᱵᱚᱱ ᱵᱟᱧᱪᱟᱣ ᱫᱟᱲᱮᱭᱟᱜᱼᱟ? ᱵᱟᱦᱟ, ᱥᱚᱨᱦᱟᱭ, ᱮᱨᱚᱜ, ᱡᱟᱱᱛᱷᱟᱲ ᱡᱩᱜᱽ ᱡᱩᱜᱽ ᱠᱷᱚᱱ ᱵᱚ ᱵᱚᱸᱜᱟ ᱵᱩᱨᱩ ᱟᱹᱜᱩᱭᱮᱫ ᱜᱮᱭᱟ᱾ ᱵᱚᱸᱜᱟ ᱵᱩᱨᱩᱭ ᱢᱟᱵᱚ, ᱤᱠᱷᱟᱹᱱ ᱵᱚᱸᱜᱟ ᱵᱩᱨᱩ ᱠᱟᱛᱮ ᱦᱚᱸ ᱯᱟᱥᱮᱡ ᱤᱧ ᱫᱚᱧ ᱢᱮᱱᱟ, ᱟᱵᱚᱨᱮᱱ ᱵᱚᱸᱜᱟ ᱵᱩᱨᱩ ᱠᱚ, ᱟᱵᱚᱨᱮᱱ ᱦᱚᱲ ᱜᱮ ᱤᱥᱟᱹᱭᱚᱜ ᱠᱟᱱᱟ ᱠᱚ, ᱩᱱᱠᱩ ᱠᱚ ᱚᱨ ᱨᱩᱣᱟᱹᱲ ᱫᱟᱲᱮᱭᱟᱜ ᱠᱚᱣᱟ? ᱚᱨ ᱨᱩᱣᱟᱹᱲ ᱫᱟᱲᱮᱭᱟᱜ ᱠᱚᱣᱟ ᱠᱚ? ᱵᱟᱠᱚ ᱚᱨ ᱨᱩᱣᱟᱹᱲ ᱫᱟᱲᱮᱭᱟᱜ ᱠᱚᱣᱟ᱾ ᱟᱵᱚᱨᱮᱱ ᱦᱚᱲ ᱜᱮ ᱦᱤᱱᱫᱩᱣᱟᱜ ᱦᱚᱨ ᱥᱮᱫ ᱛᱮᱠᱚ ᱪᱟᱞᱟᱣᱮᱫ, ᱡᱟᱦᱮᱨ ᱛᱷᱟᱱ ᱢᱟᱹᱡᱷᱤ ᱛᱷᱟᱱ ᱵᱟᱹᱜᱤ ᱠᱟᱛᱮ ᱢᱚᱱᱫᱤᱨ ᱨᱮᱠᱚ ᱯᱩᱡᱟᱹᱜ ᱠᱟᱱ, ᱩᱱᱠᱩ ᱦᱚᱸ ᱵᱟᱠᱚ ᱚᱨ ᱨᱩᱣᱟᱹᱲ ᱫᱟᱲᱮᱭᱟᱜ ᱠᱚᱣᱟ᱾ ᱦᱮᱸ ᱥᱮ ᱵᱟᱝ? ᱪᱮᱫᱟᱜ ᱵᱟᱠᱚ ᱫᱟᱲᱮᱭᱟᱜ ᱠᱚᱣᱟ? ᱠᱟᱨᱚᱱ ᱵᱚᱸᱜᱟ ᱵᱩᱨᱩ ᱟᱨ ᱟᱵᱚ ᱛᱟᱞᱟᱨᱮ ᱥᱟᱹᱜᱟᱹᱭ ᱫᱚ ᱛᱚᱯᱟᱜ ᱛᱚᱯᱟᱜ ᱮᱱᱟ᱾ ᱪᱮᱫ ᱞᱮᱠᱟᱨᱤᱧ ᱞᱟᱹᱭ ᱟᱯᱮᱭᱟ ᱛᱷᱚᱲᱟ? ᱚᱱᱟ ᱫᱚ ᱱᱚᱝᱠᱟ ᱨᱮᱜᱮ, ᱟᱢ ᱠᱟᱛᱷᱟ ᱨᱮᱭᱟᱜ ᱩᱭᱦᱟᱹᱨ ᱠᱟᱢ, ᱥᱚᱨᱦᱟᱭ ᱧᱩᱛᱩᱢ ᱛᱮ ᱱᱚᱜᱼᱚᱭ ᱱᱟᱦᱟᱜ ᱥᱚᱨᱦᱟᱭ ᱦᱮᱡ ᱮᱱᱟ, ᱟᱨ ᱡᱚᱛᱚ ᱦᱚᱲ ᱵᱚᱱ ᱦᱮᱣᱟ ᱟᱠᱟᱱᱟ ᱪᱮᱫ? ᱚᱱᱮ ᱡᱮ ᱵᱤᱞᱤ ᱯᱚᱥᱟᱜ ᱢᱟᱨᱟᱝ ᱵᱩᱨᱩ ᱧᱩᱛᱩᱢ ᱛᱮ ᱢᱤᱫ ᱴᱩᱠᱩᱡ ᱦᱟᱺᱰᱤ ᱢᱟ ᱞᱟᱹᱠᱛᱤᱜ ᱜᱮᱭᱟ, ᱦᱮᱸ ᱥᱮ ᱵᱟᱝ? ᱟᱨ ᱚᱱᱟ ᱢᱤᱫ ᱴᱩᱠᱩᱡ ᱫᱚ ᱟᱵᱚ ᱜᱚᱴ ᱴᱟᱺᱰᱤ ᱵᱚ ᱤᱫᱤᱭ ᱜᱮᱭᱟ, ᱠᱟᱝᱠᱟ ᱵᱟᱹᱴᱤ ᱥᱮ ᱡᱟᱦᱟᱱᱟᱜ ᱵᱟᱹᱴᱤ ᱨᱮᱜᱮ ᱱᱟᱦᱟᱜ ᱵᱚ ᱛᱟᱝᱟ, ᱪᱚᱰᱚᱨ ᱥᱟᱨᱮᱡ ᱠᱮᱫᱟ ᱵᱚ᱾ ᱪᱚᱰᱚᱨ ᱥᱟᱨᱮᱡ ᱫᱚᱵᱚ ᱪᱤᱠᱟᱹᱭᱟ? ᱧᱩᱭᱟᱵᱚ ᱟᱵᱚ ᱛᱚ, ᱧᱩᱭᱟᱵᱚ ᱥᱮ ᱵᱟᱝ? ᱟᱫᱚ ᱟᱵᱚᱨᱮᱱ ᱵᱚᱸᱜᱟ ᱵᱩᱨᱩ ᱦᱚᱸ ᱦᱟᱺᱰᱤ ᱜᱮᱠᱚ ᱠᱚᱠᱚᱭ ᱠᱟᱱᱟ ᱟᱨ ᱡᱤᱞ ᱜᱮᱠᱚ ᱠᱚᱠᱚᱭ ᱠᱟᱱᱟ᱾ ᱟᱫᱚ ᱵᱚᱸᱜᱟ ᱵᱩᱨᱩ ᱦᱚᱸᱭ ᱡᱚᱢ ᱠᱮᱫᱟᱭ, ᱧᱩ ᱠᱮᱫᱟᱭ, ᱫᱟᱱᱯᱟ ᱫᱟᱲᱟᱭ ᱜᱤᱛᱤᱡ ᱱᱟᱭ, ᱮᱱᱠᱷᱟᱡ ᱛᱮ ᱟᱢ ᱟᱥᱤᱨᱵᱟᱫᱽ ᱮ ᱮᱢᱟᱢᱟ᱾ ᱮᱢ ᱠᱟᱣᱟᱫ ᱵᱚᱱᱟ ᱠᱚ᱾ ᱟᱨᱮ ᱵᱚᱸᱜᱟ ᱢᱟ ᱦᱚᱸ ᱟᱵᱚ ᱜᱮᱵᱚᱱ ᱮᱢ ᱵᱩᱞ ᱠᱮᱫ ᱠᱚ᱾ ᱟᱫᱚ ᱟᱢ ᱫᱚ ᱪᱮᱫ ᱛᱮᱞᱮ ᱜᱚᱲᱚ ᱟᱢᱟ ᱟᱨ ᱟᱥᱤᱨᱵᱟᱫ ᱟᱢᱟ? ᱪᱮᱫᱟᱜ ᱚᱱᱟ ᱨᱮᱭᱟᱜ ᱯᱨᱚᱢᱟᱱ ᱫᱚ ᱡᱩᱫᱤ ᱵᱚᱸᱜᱟ ᱥᱟᱨᱮᱡ ᱦᱟᱺᱰᱤ ᱯᱮ ᱵᱟᱹᱴᱤ ᱜᱟᱱᱮᱢ ᱧᱩ ᱞᱮᱠᱷᱟᱡ ᱟᱢ ᱦᱚᱸᱢ ᱵᱩᱞᱩᱜᱼᱟ, ᱦᱮᱸ ᱥᱮ ᱵᱟᱝ? ᱟᱢ ᱜᱮ ᱡᱩᱫᱤᱢ ᱵᱩᱞᱩᱜ ᱠᱟᱱ ᱠᱷᱟᱡ ᱵᱚᱸᱜᱟ ᱵᱟᱭ ᱵᱩᱞᱩᱜᱼᱟ? ᱟᱫᱚ ᱢᱟ ᱜᱚᱴᱟ ᱥᱚᱨᱦᱟᱭ ᱟᱢ ᱫᱚ ᱞᱟᱜᱟ ᱵᱟᱲᱟᱭ ᱢᱮ᱾ ᱞᱟᱜᱟᱜ ᱠᱟᱱᱟ ᱵᱚᱱ ᱥᱮ ᱵᱟᱝ? ᱡᱷᱟᱜᱽᱲᱟᱜ ᱠᱟᱱᱟ ᱵᱚᱱ ᱥᱮ ᱵᱟᱝ? ᱡᱷᱟᱹᱴᱤᱜ ᱠᱟᱱᱟ ᱵᱚᱱ ᱥᱮ ᱵᱟᱝ? ᱟᱨᱮ, ᱵᱚᱪᱷᱚᱨ ᱫᱤᱱ ᱨᱮᱭᱟᱜ ᱯᱚᱨᱚᱵᱽ ᱛᱟᱵᱚ, ᱥᱚᱨᱦᱟᱭ ᱯᱚᱨᱚᱵᱽ, ᱨᱟᱹᱥᱠᱟᱹ ᱜᱮ ᱦᱮᱥᱮᱡ ᱥᱮᱠᱨᱮᱡ, ᱚᱲᱟᱜ ᱨᱮᱱ ᱜᱚᱜᱚ ᱵᱟᱵᱟ ᱵᱚᱭᱦᱟ ᱢᱤᱥᱤ ᱥᱟᱞᱟᱜ ᱟᱛᱳ ᱴᱚᱞᱟ ᱨᱮᱱ ᱡᱟᱦᱟᱸ ᱜᱮ ᱵᱚᱭᱦᱟ ᱢᱤᱥᱤ ᱢᱮᱱᱟᱜ ᱠᱚᱣᱟ, ᱩᱱᱠᱩ ᱥᱟᱞᱟᱜ ᱮᱱᱮᱡ ᱡᱚᱝ, ᱨᱟᱹᱥᱠᱟᱹ ᱡᱚᱝ, ᱫᱩᱠ ᱵᱤᱯᱚᱫ ᱜᱟᱞᱢᱟᱨᱟᱣ ᱡᱚᱝ ᱜᱮ ᱥᱚᱨᱦᱟᱭ ᱨᱮᱭᱟᱜ ᱚᱨᱛᱷᱚ ᱠᱟᱱᱟ᱾ ᱤᱠᱷᱟᱹᱱ ᱵᱟᱝ, ᱦᱚᱭᱛᱚ ᱵᱟᱵᱟ ᱦᱚᱸ ᱴᱷᱤᱠᱮ ᱢᱚᱸᱫᱟᱨᱩ ᱜᱮ ᱠᱷᱟᱡ, ᱜᱚᱜᱚ ᱦᱚᱲ ᱯᱟᱨᱮ ᱵᱤᱱᱴᱷᱤ ᱥᱟᱵ ᱠᱟᱛᱮ ᱮᱢᱟᱭᱟ, "ᱢᱚᱸᱫᱟᱨᱩ ᱪᱟᱞᱟᱜ ᱢᱮ᱾" ᱟᱨ ᱩᱱᱤ ᱴᱷᱤᱠ ᱧᱚᱜ ᱜᱮ ᱠᱷᱟᱡ ᱵᱟᱵᱟ ᱦᱚᱲ ᱯᱟᱨᱮ ᱢᱮᱛᱟᱭᱟ, "ᱩᱛᱩ ᱨᱮ ᱵᱩᱞᱩᱝ ᱮᱢ ᱠᱷᱟᱨᱟᱣ ᱠᱟᱜ, ᱟᱯᱮ ᱚᱲᱟᱜ ᱞᱟᱝ ᱞᱟᱜᱟ ᱧᱤᱨ ᱩᱛᱟᱹᱨ ᱢᱮ ᱜᱮᱭᱟ᱾" ᱦᱮᱸ ᱥᱮ ᱵᱟᱝ? ᱪᱟᱞᱟᱜ ᱠᱟᱱᱟ ᱥᱮ ᱵᱟᱝ? ᱱᱚᱣᱟ ᱠᱚᱫᱚ ᱞᱟᱸᱫᱟ ᱠᱟᱛᱷᱟ ᱵᱟᱝ ᱠᱟᱱᱟ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱡᱩᱫᱤ ᱱᱚᱣᱟ ᱠᱚᱦᱚᱸ ᱵᱟᱵᱚᱱ ᱟᱣᱫᱟᱱᱚᱜᱼᱟ, ᱤᱧ ᱫᱚᱧ ᱢᱮᱱᱟ, ᱯᱟᱥᱮᱡ ᱟᱵᱚ ᱛᱟᱞᱟᱨᱮ ᱱᱤᱛᱚᱜ ᱥᱟᱞᱠᱷᱟᱱ ᱢᱩᱨᱢᱩ ᱢᱟᱵᱚᱱ ᱧᱟᱢ ᱟᱠᱟᱫᱮ ᱜᱮᱭᱟ᱾ ᱱᱩᱭ ᱞᱮᱠᱟᱱ ᱦᱚᱲ ᱧᱟᱢᱚᱜ ᱫᱚ ᱟᱹᱰᱤ ᱢᱩᱥᱠᱤᱞ ᱜᱮᱭᱟ᱾ ᱠᱟᱨᱚᱱ ᱥᱤᱵᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱ ᱱᱤᱛᱚᱜ ᱟᱹᱜᱩ ᱠᱤᱱ ᱥᱮ ᱧᱟᱢ ᱠᱤᱱ ᱫᱚ ᱚᱥᱚᱢᱵᱷᱚᱵ ᱜᱮᱭᱟ, ᱵᱟᱝ? ᱧᱟᱢᱚᱜ ᱟᱹᱠᱤᱱ? ᱚᱠᱟ ᱨᱮᱦᱚᱸ ᱵᱟᱢ ᱧᱟᱢ ᱠᱤᱱᱟ, ᱩᱱᱠᱤᱱᱟᱜ ᱯᱷᱳᱴᱳ ᱵᱚ ᱧᱮᱞᱮᱜᱼᱟ᱾ ᱟᱫᱚ ᱯᱷᱳᱴᱳ ᱨᱮ ᱩᱱᱠᱤᱱᱟᱜ ᱦᱚᱸ ᱦᱩᱞ ᱢᱟᱦᱟ ᱵᱚ ᱢᱟᱱᱟᱣᱮᱫ ᱜᱮᱭᱟ᱾ ᱤᱠᱷᱟᱹᱱ ᱵᱚᱱ ᱢᱮᱱᱟ, "ᱮ ᱥᱤᱫᱚ ᱢᱩᱨᱢᱩ, ᱫᱮᱞᱟᱝ ᱨᱮᱞ ᱨᱳᱰ ᱪᱟᱠᱟ ᱞᱮ ᱡᱟᱢ ᱞᱟᱹᱜᱤᱫ ᱵᱩᱫᱽᱫᱷᱤ ᱫᱤᱥᱟᱹ ᱮᱢᱟᱣᱟᱞᱮ ᱢᱟ᱾" ᱮᱢᱟ ᱵᱚᱱᱟᱭ? ᱮᱢᱟ ᱵᱚᱱᱟᱭ? ᱵᱟᱭ ᱮᱢᱟ ᱵᱚᱱᱟ᱾ ᱟᱨ ᱚᱱᱟ ᱛᱮᱜᱮ ᱵᱚ ᱢᱮᱱᱟ, ᱥᱟᱞᱠᱷᱟᱱ ᱢᱩᱨᱢᱩᱭ ᱮᱢᱟ ᱵᱚᱱ ᱠᱟᱱᱟ, ᱩᱱᱤ ᱫᱚ ᱡᱤᱣᱮᱫ ᱵᱚᱸᱜᱟ ᱠᱟᱱᱟᱭ᱾ ᱟᱨ ᱡᱤᱣᱤᱫ ᱵᱚᱸᱜᱟ ᱜᱮ ᱱᱚᱣᱟ ᱠᱚᱨᱮᱱᱟᱜ ᱵᱩᱫᱽᱫᱷᱤ ᱟᱨ ᱫᱟᱲᱮ ᱫᱚᱠᱚ ᱮᱢᱚᱜᱼᱟ᱾ ᱟᱫᱚ ᱚᱱᱟᱛᱮ ᱤᱧ ᱱᱤᱱᱟᱹᱜ ᱜᱮ ᱟᱯᱮ ᱴᱷᱮᱱ ᱱᱮᱦᱚᱨᱤᱧ ᱫᱚᱦᱚᱭᱟ, ᱥᱟᱹᱨᱤᱜᱮ ᱩᱭᱦᱟᱹᱨ ᱛᱟᱵᱚᱱ ᱯᱮ ᱟᱨ ᱵᱤᱪᱟᱹᱨ ᱛᱟᱵᱚᱱ ᱯᱮ᱾ ᱱᱚᱣᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱧᱩ ᱦᱚᱪᱚ ᱠᱤᱱ ᱞᱟᱹᱜᱤᱫ ᱪᱚᱨᱯᱚᱴ ᱢᱟᱨᱟᱝ ᱵᱩᱨᱩ ᱞᱤᱴᱟᱹ ᱜᱚᱸᱥᱟᱭ ᱫᱷᱟᱹᱨᱛᱤ ᱨᱮ ᱢᱟᱱᱣᱟ ᱠᱚ ᱵᱚᱨᱠᱮᱛᱚᱜ ᱢᱟ, ᱥᱟᱸᱜᱮᱜ ᱢᱟ, ᱚᱱᱟ ᱞᱟᱹᱜᱤᱫ ᱤᱧ ᱪᱚᱨᱯᱚᱴ ᱦᱚᱧ ᱢᱮᱛᱟᱭ ᱠᱟᱱᱟ, ᱛᱤᱦᱤᱧ ᱪᱮᱫᱟᱜ ᱱᱟᱦᱟᱜ ᱚᱱᱟ ᱛᱚᱲᱟ ᱟᱯᱮᱧ ᱞᱟᱹᱭ ᱟᱯᱮᱭᱟ᱾ ᱪᱮᱫᱟᱜ ᱤᱧ ᱢᱮᱛᱟᱭ ᱠᱟᱱᱟ? ᱠᱟᱨᱚᱱ ᱩᱱᱠᱤᱱ ᱫᱚᱭ ᱧᱩ ᱦᱚᱪᱚ ᱠᱮᱫ ᱠᱤᱱᱟ, ᱟᱡ ᱫᱚ ᱵᱟᱭ ᱧᱩ ᱞᱮᱫᱟ᱾ ᱪᱚᱨᱯᱚᱴ ᱜᱮᱭᱟ ᱥᱮ ᱵᱟᱝ? ᱪᱚᱨᱯᱚᱴ ᱜᱮᱭᱟ᱾ ᱟᱨᱮ, ᱩᱱᱠᱤᱱ ᱠᱤᱱ ᱧᱩ ᱠᱮᱫᱟ, ᱟᱢ ᱦᱚᱸᱛᱚ ᱧᱩᱭ ᱡᱟᱹᱨᱩᱲᱟ, ᱠᱤᱱᱛᱩ ᱵᱟᱝ, ᱩᱱᱤ ᱵᱟᱰᱟᱭ ᱠᱟᱱ ᱛᱟᱦᱮᱱᱟ, ᱤᱧ ᱦᱚᱸᱧ ᱧᱩ ᱞᱮᱠᱷᱟᱱ ᱩᱱᱠᱤᱱ ᱞᱮᱠᱟ ᱱᱟᱦᱟᱜ ᱤᱧ ᱵᱩᱞᱩᱜᱼᱟ, ᱤᱧ ᱫᱚ ᱵᱟᱹᱧ ᱧᱩᱭᱟ᱾ ᱩᱱᱠᱤᱱ ᱠᱤᱱ ᱧᱩᱭ ᱢᱟ ᱟᱨ ᱠᱤᱱ ᱵᱩᱞᱩᱜ ᱢᱟ, ᱢᱟᱱᱮ ᱦᱟᱸᱥ ᱦᱟᱸᱥᱞᱤ ᱪᱮᱬᱮ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱢᱟ ᱵᱚᱭᱦᱟ ᱠᱤᱱ ᱛᱟᱦᱮᱸ ᱠᱟᱱᱟ᱾ ᱟᱫᱚ ᱵᱚᱭᱦᱟ ᱵᱚᱭᱦᱟ ᱜᱮᱠᱤᱱ ᱡᱩᱨᱤ ᱯᱟᱹᱨᱤᱜ ᱢᱟ, ᱟᱨ ᱡᱩᱨᱤ ᱯᱟᱹᱨᱤ ᱠᱟᱛᱮ ᱫᱷᱟᱹᱨᱛᱤ ᱨᱮ ᱢᱟᱱᱣᱟ ᱠᱚ ᱥᱟᱸᱜᱮᱜ ᱢᱟ, ᱱᱚᱣᱟ ᱫᱚ ᱢᱟᱨᱟᱝ ᱵᱩᱨᱩ ᱫᱚᱭ ᱵᱟᱰᱟᱭ ᱠᱟᱱ ᱛᱟᱦᱮᱸᱱᱟ᱾ ᱟᱨ ᱚᱱᱟ ᱠᱟᱨᱚᱱ ᱛᱮᱜᱮ ᱩᱱ ᱡᱚᱠᱷᱟᱡ ᱚᱱᱮ ᱪᱮᱫ ᱪᱟᱣᱞᱮ ᱠᱚ ᱢᱮᱱᱟ, ᱥᱟᱜᱟᱫ ᱫᱚ ᱵᱟᱝ, ᱥᱟᱜᱟᱫ ᱠᱷᱚᱡ ᱛᱷᱚᱲᱟ ᱞᱟᱹᱴᱩᱣᱟ ᱡᱷᱚᱨᱟ ᱨᱮ ᱛᱟᱦᱮᱱᱟ, ᱠᱟᱹᱴᱤᱡ ᱠᱟᱹᱴᱤᱡ ᱦᱩᱲᱩ ᱞᱮᱠᱟ, ᱚᱱᱟ ᱨᱮᱭᱟᱜ ᱪᱟᱣᱞᱮ ᱟᱨ ᱵᱟᱝᱢᱟ ᱵᱚᱞᱮ ᱠᱩᱞᱟᱹᱭ ᱤᱡ ᱨᱮᱭᱟᱜ ᱨᱟᱹᱱᱩ ᱩᱱ ᱨᱮᱫᱚᱭ ᱵᱮᱱᱟᱣ ᱞᱮᱫᱟ᱾ ᱟᱨ ᱚᱱᱟ ᱨᱮᱭᱟᱜ ᱦᱟᱺᱰᱤ ᱩᱱ ᱨᱮᱠᱚ ᱪᱚᱰᱚᱨ ᱞᱮᱫᱼᱟ, ᱩᱱᱠᱤᱱ ᱠᱤᱱ ᱧᱩ ᱞᱮᱱᱟ ᱟᱨ ᱠᱤᱱ ᱵᱩᱞ ᱞᱮᱱᱟ᱾ ᱫᱷᱟᱹᱨᱛᱤ ᱨᱮ ᱢᱟᱱᱣᱟ ᱵᱚ ᱥᱟᱸᱜᱮᱭᱮᱱᱟ, ᱥᱟᱜᱟᱞ ᱥᱟᱜᱟᱞ ᱵᱚ ᱥᱟᱸᱜᱮᱭᱮᱱᱟ᱾ ᱟᱨ ᱮᱱᱟᱱ ᱨᱮ ᱞᱟᱹᱭ ᱠᱮᱫ ᱥᱩᱸᱫᱟᱹᱨ ᱢᱟᱦᱟᱥᱚᱭ, ᱢᱟᱱᱮ ᱡᱟᱦᱟᱸ ᱫᱚ ᱥᱤᱧ ᱵᱤᱨ ᱟᱨ ᱢᱟᱱ ᱵᱤᱨ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱮᱭᱟᱭ ᱠᱩᱲᱤ ᱟᱨ ᱮᱭᱟᱭ ᱠᱚᱲᱟ ᱛᱟᱞᱟᱨᱮ, ᱟᱹᱠᱤᱱ ᱛᱟᱞᱟ ᱨᱮᱦᱚᱸ ᱠᱟᱛᱷᱟ ᱵᱟᱝ ᱡᱩᱨᱤᱜ ᱠᱟᱱᱛᱮ, ᱥᱤᱧ ᱵᱤᱨ ᱛᱮᱫᱚ ᱪᱟᱞᱟᱣ ᱮᱱᱟᱭ ᱯᱤᱞᱪᱩ ᱦᱟᱲᱟᱢ ᱟᱨ ᱢᱟᱱ ᱵᱤᱨ ᱛᱮᱫᱚ ᱪᱟᱞᱟᱣ ᱮᱱᱟᱭ ᱯᱤᱞᱪᱩ ᱵᱩᱰᱷᱤ, ᱮᱭᱟᱭ ᱠᱩᱲᱤ ᱤᱫᱤ ᱠᱟᱛᱮ ᱟᱨ ᱦᱟᱹᱱᱤ ᱦᱚᱸ ᱠᱚᱲᱟ ᱤᱫᱤ ᱠᱟᱛᱮ᱾ ᱛᱟᱞᱟ ᱨᱮᱠᱚ ᱵᱟᱯᱟᱜ ᱮᱱᱟ, ᱠᱟᱹᱴᱤᱡ ᱠᱟᱹᱴᱤᱡ ᱨᱮᱠᱚ ᱟᱯᱟᱱ ᱟᱹᱯᱤᱱ ᱮᱱᱟ, ᱦᱟᱨᱟ ᱠᱩᱲᱤ ᱠᱚᱲᱟᱭᱮᱱᱟ ᱠᱚ, ᱛᱟᱭᱚᱢ ᱛᱮᱠᱚ ᱧᱟᱯᱟᱢᱚᱜ ᱠᱟᱱᱟ᱾ ᱟᱫᱚ ᱠᱚ ᱧᱮᱞᱚᱜ ᱠᱟᱱᱟ, ᱚᱠᱟᱨᱮᱱ ᱠᱚᱲᱟ ᱱᱟ ᱟᱹᱰᱤ ᱪᱮᱦᱨᱟᱭ ᱧᱮᱞᱚᱜ ᱠᱟᱱ᱾ ᱠᱟᱹᱴᱤᱡ ᱨᱮᱠᱚ ᱟᱯᱟᱱ ᱟᱹᱯᱤᱱ ᱟᱠᱟᱱ᱾ ᱪᱮᱠᱟᱭ ᱵᱟᱲᱟᱭᱟ ᱤᱧ ᱵᱚᱭᱦᱟ ᱵᱚᱝᱥᱮ ᱠᱟᱱᱟᱭ? ᱟᱡ ᱜᱚᱜᱚ ᱦᱚᱸ ᱵᱟᱭ ᱞᱟᱹᱭᱟᱫ ᱠᱚᱣᱟ, ᱟᱡ ᱵᱟᱵᱟ ᱦᱚᱸ ᱵᱟᱭ ᱞᱟᱹᱭᱟᱫ ᱠᱚᱣᱟ᱾ ᱟᱹᱰᱤ ᱜᱟᱱ ᱫᱚᱠᱚ ᱧᱟᱯᱟᱢ ᱮᱱᱟ, ᱞᱟᱹᱭ ᱟᱯᱮ ᱠᱟᱱᱟ, ᱩᱱ ᱨᱮᱦᱚᱸ ᱵᱚᱭᱦᱟ ᱵᱚᱭᱦᱟ ᱜᱮ᱾ ᱮᱠᱷᱮᱱ ᱢᱩᱪᱟᱹᱫ ᱩᱛᱟᱹᱨ ᱨᱮᱱ ᱡᱟᱦᱟᱸᱭ ᱠᱩᱲᱤ ᱛᱟᱦᱮᱸ ᱠᱟᱱᱟ ᱟᱨ ᱢᱩᱪᱟᱹᱫ ᱩᱛᱟᱹᱨᱤᱡ ᱡᱟᱦᱟᱸᱭ ᱠᱚᱲᱟᱭ ᱛᱟᱦᱮᱸ ᱠᱟᱱᱟ, ᱩᱱᱠᱤᱱ ᱧᱟᱯᱟᱢᱚᱜ ᱚᱠᱛᱮ ᱨᱮᱫᱚ ᱠᱚ ᱵᱟᱰᱟᱭ ᱧᱟᱢ ᱠᱮᱫᱟ, ᱟᱞᱮ ᱫᱚᱞᱮ ᱵᱚᱭᱦᱟ ᱠᱟᱱ ᱜᱮᱭᱟ, ᱵᱚᱝᱥᱚ ᱠᱟᱱ ᱜᱮᱭᱟ᱾ ᱟᱫᱚ ᱩᱱ ᱠᱷᱚᱡ ᱜᱮ ᱟᱵᱚᱣᱟᱜ ᱱᱚᱣᱟ ᱥᱟᱠᱨᱟᱛ ᱨᱮᱭᱟᱜ ᱢᱤᱫ ᱟᱹᱨᱤ ᱦᱚᱸ ᱢᱮᱱᱟᱜᱼᱟ᱾ ᱟᱫᱚ ᱛᱤᱦᱤᱧ ᱱᱚᱜᱼᱚᱭ ᱟᱹᱰᱤ ᱜᱟᱱ ᱥᱚᱢᱚᱭ ᱦᱩᱭᱮᱱᱟ, ᱟᱭᱢᱟ ᱠᱟᱛᱷᱟ ᱟᱯᱮ ᱠᱚᱧ ᱞᱟᱹᱭᱟᱫ ᱯᱮᱭᱟ᱾ ᱤᱧᱟᱹᱜ ᱢᱩᱪᱟᱹᱫ ᱠᱟᱛᱷᱟ ᱱᱚᱣᱟ ᱢᱮᱱᱟᱜᱼᱟ ᱡᱮ ᱱᱚᱣᱟ ᱠᱚ ᱨᱟᱭᱨᱤᱛ, ᱯᱚᱨᱚᱵᱽ ᱯᱩᱱᱟᱹᱭ, ᱟᱹᱨᱤᱪᱟᱹᱞᱤ ᱵᱟᱧᱪᱟᱣ ᱞᱟᱹᱜᱤᱫ ᱥᱤᱧ ᱧᱤᱫᱟᱹ ᱟᱞᱮ ᱞᱮ ᱠᱟᱹᱢᱤ ᱠᱟᱱᱟ᱾ ᱮᱱᱠᱷᱟᱱ ᱟᱯᱮ ᱠᱚᱣᱟᱜ ᱜᱚᱲᱚ ᱞᱟᱹᱠᱛᱤᱜᱼᱟ᱾ ᱡᱩᱫᱤ ᱵᱟᱯᱮ ᱜᱚᱲᱚᱜᱼᱟ, ᱵᱟᱭ ᱵᱟᱧᱪᱟᱜᱼᱟ᱾ ᱟᱫᱚ ᱯᱮ ᱜᱚᱲᱚᱜᱼᱟ ᱥᱮ ᱵᱟᱝ? ᱜᱚᱲᱚ᱾ ᱛᱤᱱᱟᱹᱜ ᱦᱚᱲ ᱯᱮ ᱢᱮᱱᱮᱫ ᱛᱟᱵᱚᱱᱟ ᱜᱚᱲᱚ ᱟᱯᱮ? ᱢᱟᱥᱮ ᱛᱷᱚᱲᱟ ᱛᱤ ᱛᱩᱞ ᱯᱮ᱾ ᱱᱩᱠᱩ ᱠᱩᱲᱤ ᱠᱚᱫᱚ ᱠᱚ ᱢᱮᱱᱮᱫᱼᱟ, ᱢᱟᱱᱮ ᱤᱧᱤᱧ ᱨᱚᱨᱚᱲ ᱠᱟᱹᱱᱟᱹᱧ ᱨᱚᱲ ᱫᱚ, ᱮᱱᱠᱷᱟᱱ ᱤᱧᱟᱹᱜ ᱠᱟᱛᱷᱟ ᱫᱚ ᱛᱤᱱᱟᱹᱜ ᱦᱟᱱᱛᱮᱱ ᱠᱚ ᱦᱚᱲ ᱠᱚ ᱟᱸᱡᱚᱢ ᱫᱟ ᱯᱟᱥᱮᱡ, ᱠᱤᱱᱛᱩ ᱥᱩᱨ ᱨᱮᱱ ᱫᱚ ᱵᱟᱠᱚ ᱟᱸᱡᱚᱢᱮᱫᱟ᱾ ᱢᱟᱱᱮ ᱱᱤᱡᱮᱨ ᱱᱤᱡᱮᱨ ᱢᱚᱡᱽ ᱢᱚᱥᱛᱤ ᱨᱮ ᱢᱮᱱᱟᱜ ᱵᱚᱱᱟ᱾ ᱟᱨ ᱱᱚᱣᱟ ᱜᱮ ᱟᱵᱚ ᱛᱟᱭᱚᱢᱚᱜ ᱠᱟᱱ ᱨᱮᱭᱟᱜ ᱢᱩᱞ ᱠᱟᱨᱚᱱ ᱫᱚ᱾ ᱟᱫᱚ ᱜᱚᱲᱚᱜ ᱯᱮᱜᱮ, ᱟᱨ ᱵᱟᱯᱮ ᱜᱚᱲᱚᱜ ᱠᱷᱟᱱ ᱢᱟᱲᱟᱝ ᱨᱮᱧ ᱞᱟᱹᱭ ᱟᱯᱮ ᱠᱟᱱᱟ, ᱜᱚᱜᱚ ᱛᱟᱠᱚ ᱪᱮᱛᱟᱱ ᱨᱮ ᱟᱹᱰᱤ ᱵᱟᱹᱲᱤᱡ ᱱᱟᱦᱟᱪᱟᱨ ᱠᱚᱪᱞᱚᱱ ᱦᱩᱭᱩᱜᱼᱟ᱾ ᱚᱱᱟ ᱨᱮᱭᱟᱜ ᱡᱷᱟᱲᱟ ᱵᱟᱵᱟ ᱛᱟᱠᱚ ᱪᱮᱛᱟᱱ ᱨᱮᱦᱚᱸ ᱯᱟᱲᱟᱜᱼᱟ᱾ ᱚᱱᱟ ᱞᱟᱹᱜᱤᱫ ᱛᱮ ᱱᱤᱛ ᱟᱵᱚ ᱞᱟᱹᱲᱦᱟᱹᱭ ᱵᱚ ᱮᱦᱚᱵ ᱟᱠᱟᱫᱼᱟ᱾ ᱟᱨ ᱤᱧ ᱱᱚᱣᱟ ᱥᱚᱨᱦᱟᱭ ᱟᱛᱟᱝ ᱫᱟᱨᱟᱢ ᱢᱚᱧᱪᱚ ᱪᱮᱛᱟᱱ ᱠᱷᱚᱱ ᱜᱮ ᱟᱵᱚ ᱟᱥᱟᱢ ᱫᱤᱥᱚᱢ ᱨᱮᱱ ᱢᱮᱱᱟᱜ ᱠᱚ ᱟᱹᱰᱤ ᱟᱭᱢᱟ ᱫᱚᱞ ᱥᱚᱝᱜᱚᱴᱷᱚᱱ ᱱᱤᱭᱟᱹ ᱜᱤᱧ ᱱᱮᱦᱚᱨ ᱟᱠᱚᱣᱟ, ᱟᱨᱫᱟᱥ ᱟᱠᱚᱣᱟ, ᱫᱮᱞᱟᱝ ᱯᱮ ᱜᱚᱲᱚᱜ ᱯᱮ ᱟᱯᱮ ᱦᱚᱸ᱾ ᱦᱟᱥᱟ ᱵᱷᱟᱥᱟ ᱡᱟᱹᱛᱤ ᱫᱷᱚᱨᱚᱢ ᱫᱚ ᱟᱯᱮ ᱦᱚᱸᱯᱮ ᱞᱟᱹᱠᱛᱤᱭᱟ᱾ ᱤᱧ ᱫᱩᱠᱤᱧ ᱵᱩᱡᱷᱟᱹᱣ ᱠᱮᱫᱟ, 30 ᱰᱤᱥᱮᱢᱵᱚᱨ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱯᱩᱨᱟᱹ ᱵᱷᱟᱨᱚᱛ ᱨᱮ ᱵᱚᱱᱫᱚ ᱨᱮᱞ ᱨᱳᱰ ᱪᱟᱠᱟ ᱡᱟᱢ ᱥᱟᱯᱲᱟᱣ ᱞᱮᱱᱟ᱾ ᱤᱠᱷᱟᱹᱱ ᱟᱯᱮ ᱛᱟᱞᱟ ᱠᱷᱚᱱ ᱜᱮ ᱠᱤᱪᱷᱩᱢᱟᱱ ᱦᱚᱲ ᱫᱚ ᱟᱵᱚᱨᱮᱱ ᱚᱲᱟᱜ ᱚᱲᱟᱜ ᱥᱮᱱ ᱠᱟᱛᱮ ᱯᱮ ᱢᱟᱱᱟ ᱠᱮᱫ ᱠᱚᱣᱟ᱾ ᱱᱚᱣᱟ ᱫᱚ ᱟᱹᱰᱤ ᱵᱟᱝ ᱴᱷᱤᱠ ᱯᱮ ᱠᱟᱹᱢᱤ ᱞᱮᱫᱟ᱾ ᱤᱧ ᱧᱩᱛᱩᱢ ᱠᱚᱦᱚᱧ ᱵᱟᱰᱟᱭ ᱜᱮᱭᱟ, ᱠᱤᱱᱛᱩ ᱵᱟᱹᱧ ᱨᱚᱲᱮᱫ ᱠᱟᱱᱟ᱾ ᱟᱯᱮ ᱠᱚ ᱱᱚᱣᱟ ᱢᱚᱧᱪᱚ ᱠᱷᱚᱱᱤᱧ ᱱᱮᱦᱚᱨ ᱟᱯᱮ ᱠᱟᱱᱟ, ᱚᱱᱠᱟᱱᱟᱜ ᱫᱚ ᱟᱞᱚᱯᱮ ᱠᱟᱹᱢᱤᱭᱟ᱾ ᱡᱮ ᱱᱚᱝᱠᱟ ᱩᱭᱦᱟᱹᱨ ᱛᱮ ᱚᱱᱟ ᱫᱚ ᱟᱞᱚᱯᱮ ᱠᱟᱹᱢᱤᱭᱟ ᱡᱮ ᱩᱱᱠᱩ ᱥᱚᱝᱜᱚᱴᱷᱚᱱᱟᱜ ᱡᱟᱸᱜᱟ ᱞᱮ ᱚᱨ ᱛᱟᱭᱚᱢᱮᱜᱼᱟ᱾ ᱵᱟᱝᱜᱮ, ᱦᱟᱥᱟ, ᱵᱷᱟᱥᱟ, ᱡᱟᱹᱛᱤ, ᱫᱷᱚᱨᱚᱢ ᱫᱚ ᱟᱯᱮ ᱦᱚᱸᱯᱮ ᱞᱟᱹᱠᱛᱤᱜᱼᱟ ᱟᱨ ᱟᱯᱮ ᱞᱟᱹᱜᱤᱫ ᱟᱞᱮ ᱦᱚᱸᱞᱮ ᱞᱟᱹᱲᱦᱟᱹᱭ ᱠᱟᱱᱟ ᱟᱨ ᱞᱮ ᱠᱟᱹᱢᱤ ᱠᱟᱱᱟ᱾ ᱡᱩᱫᱤ ᱟᱞᱮ ᱵᱟᱞᱮ ᱵᱟᱧᱪᱟᱣ ᱫᱟᱲᱮᱭᱟᱯᱮᱭᱟ, ᱮᱸᱰᱮᱠᱷᱟᱱ ᱟᱯᱮᱨᱮᱱ ᱜᱤᱫᱟᱹᱨ ᱯᱤᱫᱟᱹᱨ ᱦᱚᱸ ᱦᱤᱡᱩᱜ ᱠᱟᱱ ᱫᱤᱱ ᱨᱮᱠᱚ ᱟᱫᱚᱜᱼᱟ ᱟᱨ ᱠᱚ ᱜᱩᱡᱩᱜᱼᱟ᱾ ᱚᱱᱟᱛᱮ ᱱᱚᱣᱟ ᱨᱮ ᱟᱯᱮ ᱪᱮᱫ ᱠᱚᱪᱚ ᱠᱟᱨᱚᱱ ᱛᱮ ᱵᱟᱯᱮ ᱥᱟᱯᱲᱟᱣ ᱫᱟᱲᱮᱭᱟᱜ ᱠᱟᱱ, ᱤᱠᱷᱟᱹᱱ ᱟᱞᱮ ᱞᱮ ᱥᱟᱯᱲᱟᱣᱮᱜᱼᱟ᱾ ᱚᱱᱛᱚᱛᱚ ᱜᱚᱲᱚᱜ ᱯᱮ᱾ ᱵᱟᱯᱮ ᱜᱚᱲᱚ ᱫᱟᱲᱮᱭᱟᱜ ᱠᱷᱟᱱ ᱢᱟᱱᱟ ᱛᱮ ᱟᱞᱚᱯᱮ ᱢᱟᱱᱟ ᱠᱚᱣᱟ᱾ ᱡᱩᱫᱤ ᱯᱮ ᱢᱟᱱᱟ ᱠᱚᱣᱟ, ᱮᱸᱰᱮᱠᱷᱟᱱ ᱢᱤᱫ ᱫᱤᱱ ᱦᱤᱞᱳᱜ ᱱᱚᱣᱟ ᱥᱟᱱᱛᱟᱲ ᱥᱚᱢᱟᱡᱽ ᱡᱟᱹᱨᱩᱲᱮ ᱵᱟᱰᱟᱭᱟ, ᱟᱯᱮ ᱫᱚ ᱛᱤᱥ ᱦᱚᱸ ᱵᱟᱭ ᱤᱠᱟᱹ ᱯᱮᱭᱟ, ᱛᱤᱥ ᱦᱚᱸ ᱵᱟᱭ ᱤᱠᱟᱹ ᱯᱮᱭᱟ᱾ ᱱᱚᱣᱟ ᱠᱟᱛᱷᱟ ᱛᱮᱦᱮᱧ ᱱᱚᱣᱟ ᱢᱚᱧᱪᱚ ᱠᱷᱚᱱᱤᱧ ᱞᱟᱹᱭ ᱟᱯᱮ ᱠᱟᱱᱟ᱾ ᱟᱫᱚ ᱚᱱᱟᱛᱮ ᱱᱤᱛ ᱟᱵᱚ ᱪᱟᱞᱟᱣᱮᱱ 30 ᱛᱟᱹᱨᱤᱠᱷ ᱫᱚ ᱥᱮᱢᱤ ᱯᱷᱟᱭᱱᱟᱞ ᱵᱚ ᱡᱤᱛᱟᱹᱣ ᱟᱠᱟᱱᱟᱧ ᱞᱟᱹᱭ ᱟᱯᱮ ᱠᱟᱱᱟ᱾ ᱟᱪᱪᱷᱟ, ᱥᱮᱢᱤ ᱯᱷᱟᱭᱱᱟᱞ ᱯᱮ ᱵᱩᱡᱷᱟᱹᱣᱮᱫ ᱜᱮᱭᱟ ᱥᱮ ᱵᱟᱝ? ᱥᱮᱢᱤ ᱯᱷᱟᱭᱱᱟᱞ ᱡᱤᱛᱟᱹᱣ ᱞᱮᱱᱠᱷᱟᱡ ᱢᱟᱱᱮ ᱟᱨ ᱢᱤᱫ ᱫᱚᱢᱮᱢ ᱠᱷᱮᱞᱟᱭ ᱫᱚ, ᱠᱟᱹᱴᱤᱡᱟᱜ ᱨᱮᱦᱚᱸ ᱞᱟᱹᱴᱩᱣᱟᱜ ᱨᱮᱦᱚᱸ ᱯᱨᱟᱭᱤᱡᱽ ᱮᱢ ᱧᱟᱢ᱾ ᱚᱱᱟ ᱜᱮ ᱠᱟᱱᱟ ᱥᱮᱢᱤ ᱯᱷᱟᱭᱱᱟᱞ ᱡᱤᱛᱟᱹᱣ, ᱵᱟᱝ? ᱟᱫᱚ ᱱᱚᱣᱟ ᱯᱷᱟᱭᱱᱟᱞ ᱜᱚᱲᱚ ᱨᱮ, ᱢᱟᱱᱮ ᱯᱷᱟᱭᱱᱟᱞ ᱠᱷᱮᱞᱟ ᱨᱮ ᱟᱯᱮ ᱠᱚᱯᱮ ᱜᱚᱲᱚᱜ ᱛᱟᱵᱚᱱᱟ ᱥᱮ ᱵᱟᱝ ᱥᱟᱱᱟᱢ ᱠᱚ? ᱜᱚᱜᱚ ᱵᱟᱵᱟ ᱵᱚᱭᱦᱟ ᱢᱤᱥᱤ ᱠᱚ, ᱜᱚᱲᱚᱜ ᱯᱮᱜᱮ, ᱜᱚᱲᱚᱜ ᱯᱮᱜᱮ᱾ ᱵᱟᱝᱠᱷᱟᱱ ᱱᱚᱣᱟ ᱥᱚᱢᱟᱡᱽ ᱫᱚ ᱜᱚᱡᱚᱜᱼᱟ᱾ ᱟᱫᱚ ᱯᱷᱟᱭᱱᱟᱞ ᱠᱷᱮᱞᱟ ᱫᱚ ᱛᱤᱥ ᱠᱟᱱᱟ, ᱟᱯᱮ ᱛᱷᱚᱲᱟᱧ ᱞᱟᱹᱭ ᱟᱯᱮ ᱠᱟᱱᱟ᱾ ᱛᱤᱦᱤᱧ ᱠᱷᱚᱱ ᱜᱮ ᱟᱞᱮ ᱫᱚ ᱥᱤᱧ ᱧᱤᱫᱟᱹ ᱞᱮ ᱠᱟᱹᱢᱤ ᱠᱟᱱᱛᱮ ᱡᱟᱱᱩᱣᱟᱨᱤ, ᱯᱷᱮᱵᱽᱨᱩᱣᱟᱨᱤ ᱟᱨ ᱢᱟᱨᱪ ᱪᱟᱸᱫᱳ ᱱᱟᱦᱟᱜ ᱟᱵᱚᱣᱟᱜ ᱵᱷᱟᱨᱚᱛ ᱥᱚᱨᱠᱟᱨ ᱨᱟᱥᱴᱨᱚᱯᱚᱛᱤ ᱢᱮᱰᱟᱢ ᱫᱨᱚᱯᱚᱫᱤ ᱢᱩᱨᱢᱩ ᱪᱤᱴᱷᱤ ᱚᱞ ᱠᱟᱛᱮ ᱵᱚ ᱮᱢ ᱠᱟᱣᱫᱮᱭᱟ᱾ ᱥᱮᱢᱤ ᱯᱷᱟᱭᱱᱟᱞ ᱵᱚ ᱵᱚᱱᱫᱚ ᱠᱮᱫ ᱛᱮ ᱵᱷᱟᱨᱚᱛ ᱥᱚᱨᱠᱟᱨᱟᱜ ᱵᱚᱦᱚᱜ ᱦᱟᱹᱥᱩ ᱠᱮᱫᱮᱭᱟ, ᱟᱨᱮ ᱢᱮᱱᱮᱫ ᱠᱟᱱᱟ ᱟᱞᱚᱯᱮ ᱵᱚᱱᱫᱚᱭᱟ᱾ ᱟᱨᱮ ᱩᱱᱟᱹᱜ ᱜᱮ ᱡᱩᱫᱤ ᱵᱚᱱᱫᱚ ᱛᱮᱢ ᱟᱹᱲᱤᱥᱚᱜ ᱠᱟᱱ ᱠᱷᱟᱡ, ᱦᱚᱦᱚ ᱟᱞᱮᱢ ᱟᱨ ᱥᱟᱨᱱᱟ ᱫᱷᱚᱨᱚᱢ ᱠᱳᱰ ᱮᱢᱟ ᱞᱮᱢ ᱥᱮ᱾ ᱵᱟᱝ? ᱦᱮᱸ᱾ ᱟᱨ ᱵᱟᱝᱠᱷᱟᱱ ᱡᱟᱦᱟᱱ ᱫᱷᱚᱨᱚᱢ ᱠᱳᱰ ᱜᱮᱢ ᱮᱢᱟ ᱞᱮᱠᱷᱟᱱ ᱟᱞᱮ ᱫᱚᱞᱮ ᱟᱛᱟᱝᱟ᱾ ᱟᱛᱟᱝ ᱨᱮᱫᱚ ᱢᱮᱱᱟᱜ ᱞᱮᱭᱟ᱾ ᱮᱠᱮᱱ ᱮᱢ ᱜᱮ ᱵᱟᱢ ᱮᱢᱚᱜᱼᱟ ᱟᱨᱮᱢ ᱮᱲᱮ ᱵᱟᱲᱟ ᱞᱮᱭᱟ, ᱱᱚᱣᱟ ᱫᱚ ᱵᱟᱭ ᱦᱩᱭᱩᱜᱼᱟ᱾ ᱚᱱᱟᱛᱮ 3 ᱪᱟᱸᱫᱚ ᱫᱤᱱ ᱥᱚᱢᱚᱭ ᱵᱚ ᱛᱚᱞ ᱠᱟᱣᱫᱮᱭᱟ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱢᱟᱨᱪ ᱨᱮᱭᱟᱜ 31 ᱛᱟᱹᱨᱤᱠᱷ ᱵᱷᱤᱛᱨᱤ ᱛᱮ ᱡᱩᱫᱤ ᱵᱟᱭ ᱮᱢᱟ ᱵᱚᱱᱟ, ᱮᱸᱰᱮᱠᱷᱟᱱ ᱫᱚᱧ ᱞᱟᱹᱭ ᱟᱯᱮ ᱠᱟᱱᱟ, ᱟᱵᱚ 7 ᱮᱯᱨᱤᱞ ᱫᱚ ᱠᱟᱲᱠᱟᱲᱟᱣ ᱩᱛᱟᱹᱨᱟ ᱵᱚ, ᱨᱮᱞ ᱯᱟᱹᱴᱨᱤ ᱠᱚ ᱯᱟᱹᱴᱩᱵ ᱪᱷᱟᱰᱟᱣ ᱩᱛᱟᱹᱨᱟ᱾ ᱪᱮᱫ ᱯᱮ ᱢᱮᱱᱫᱟ? ᱳᱭ! ᱠᱟᱨᱚᱱ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ ᱡᱚᱛᱚᱣᱟᱜ ᱟᱫᱚᱜ ᱠᱟᱱᱟ, ᱜᱩᱡᱩᱜ ᱠᱟᱱᱟ᱾ ᱟᱨ ᱱᱚᱣᱟ ᱥᱚᱝᱵᱤᱫᱷᱟᱱ ᱨᱮ, ᱠᱟᱹᱱᱩᱱ ᱨᱮ ᱢᱮᱱᱟᱜᱼᱟ, ᱮᱱ ᱨᱮᱦᱚᱸ ᱵᱟᱢ ᱮᱢᱟ ᱞᱮᱭᱟ, ᱮᱸᱰᱮᱠᱷᱟᱱ ᱞᱮ ᱤᱠᱟᱹᱭᱟ? ᱵᱟᱵᱚ ᱤᱠᱟᱹᱭᱟ᱾ ᱤᱠᱷᱟᱹᱱ ᱚᱱᱟ ᱢᱟᱲᱟᱝ ᱨᱮ ᱟᱵᱚ ᱱᱚᱣᱟ ᱠᱚᱠᱲᱟᱡᱷᱟᱲ ᱡᱤᱞᱟ ᱨᱮᱫᱚ 31 ᱢᱟᱨᱪ ᱦᱤᱞᱳᱜ ᱰᱤᱥᱤ ᱚᱯᱷᱤᱥ ᱥᱩᱨ ᱨᱮ ᱟᱵᱚ ᱛᱟᱲᱟᱢ ᱛᱟᱲᱟᱢ ᱛᱮ ᱟᱵᱚᱣᱟᱜ ᱫᱟᱲᱮ ᱵᱚ ᱫᱮᱠᱷᱟᱣᱟ᱾ ᱟᱨ ᱥᱚᱨᱠᱟᱨ ᱵᱚ ᱩᱫᱩᱜ ᱮᱭᱟ, ᱱᱤᱱᱟᱹᱜ ᱞᱮ ᱥᱟᱯᱲᱟᱣ ᱮᱱᱟ, ᱵᱟᱢ ᱮᱢᱟ ᱞᱮ ᱠᱟᱱᱟ ᱢᱟᱱᱮ ᱨᱮᱞ ᱨᱳᱰ ᱪᱟᱠᱟ ᱞᱮ ᱡᱟᱢᱮᱫ ᱜᱮᱭᱟ᱾ ᱟᱨ ᱡᱩᱫᱤ ᱥᱟᱸᱜᱮ ᱠᱷᱚᱡ ᱥᱟᱸᱜᱮ ᱠᱚ ᱡᱟᱣᱨᱟᱜᱼᱟ, ᱤᱧ ᱞᱟᱹᱭ ᱟᱯᱮ ᱠᱟᱱᱟ, ᱦᱩᱭ ᱫᱟᱲᱮᱭᱟᱜᱼᱟ ᱱᱚᱣᱟ ᱞᱳᱠᱥᱚᱵᱷᱟ ᱤᱞᱮᱠᱥᱚᱱ ᱢᱟᱲᱟᱝ ᱨᱮᱜᱮ ᱟᱵᱚ ᱥᱟᱨᱱᱟ ᱫᱷᱚᱨᱚᱢ ᱠᱳᱰ ᱠᱚ ᱮᱢᱟ ᱵᱚᱱᱟ᱾ ᱠᱤᱱᱛᱩ ᱟᱵᱚ ᱴᱷᱮᱡ ᱜᱮ ᱱᱚᱣᱟ ᱫᱚ, ᱟᱵᱚ ᱴᱷᱮᱡ ᱜᱮ ᱯᱨᱚᱢᱟᱱᱚᱜᱼᱟ᱾ ᱟᱵᱚ ᱜᱮ ᱱᱚᱣᱟ ᱫᱚ ᱞᱟᱜᱟᱣ ᱟᱵᱚᱱ ᱠᱷᱟᱡ ᱵᱚᱱ ᱜᱚᱲᱚᱜ ᱢᱟ, ᱧᱟᱢ ᱟᱵᱚ᱾ ᱵᱟᱝ ᱞᱟᱜᱟᱣ ᱟᱵᱚᱱ ᱠᱷᱟᱡ ᱫᱚ ᱟᱞᱚ ᱵᱚ ᱜᱚᱲᱚᱜ ᱢᱟ, ᱵᱟᱵᱚ ᱧᱟᱢᱟ᱾ ᱥᱮᱛᱟ ᱥᱩᱠᱨᱤ ᱞᱮᱠᱟ ᱠᱚ ᱜᱚᱡ ᱵᱚᱱᱟ, ᱫᱟᱞ ᱵᱚᱱᱟ, ᱛᱚᱞ ᱵᱚᱱᱟ, ᱪᱟᱵᱟᱭᱮᱱᱟ᱾ ᱡᱟᱱᱟᱢ ᱞᱮᱱᱟᱢ ᱩᱱᱠᱩ ᱞᱮᱠᱟ, ᱜᱩᱡᱩᱜ ᱟᱢ ᱩᱱᱠᱩ ᱞᱮᱠᱟ ᱜᱮ, ᱢᱟᱱ ᱤᱡᱽᱡᱚᱛ ᱪᱮᱫ ᱦᱚᱸ ᱵᱟᱹᱱᱩᱜᱼᱟ᱾ ᱤᱠᱷᱟᱹᱱ ᱵᱟᱝ ᱜᱮ ᱟᱵᱚ ᱦᱚᱸᱵᱚᱱ ᱢᱟᱱᱣᱟ ᱠᱟᱱᱟ, ᱱᱚᱣᱟ ᱟᱹᱫᱟᱹᱭ ᱛᱮᱜᱮ ᱦᱩᱭᱩᱜᱼᱟ᱾ ᱟᱫᱚ ᱚᱱᱟ ᱞᱟᱹᱜᱤᱫ ᱛᱮ ᱤᱧ ᱥᱮᱫ ᱠᱷᱚᱱ ᱢᱩᱪᱟᱹᱫ ᱨᱮᱫᱚ ᱱᱚᱣᱟ ᱜᱮ ᱠᱟᱛᱷᱟᱧ ᱢᱮᱱᱟ ᱡᱮ ᱱᱚᱜᱼᱚᱭ ᱠᱟᱹᱢᱤ ᱦᱚᱨᱟ ᱨᱮᱭᱟᱜ ᱫᱤᱱ ᱠᱚᱦᱚᱸᱧ ᱞᱟᱹᱭᱟᱫ ᱯᱮᱭᱟ᱾ ᱟᱨ ᱫᱚ ᱤᱧ ᱛᱟᱵᱚ ᱟᱥᱟᱢ ᱫᱤᱥᱚᱢ ᱠᱷᱚᱱ ᱠᱩᱨᱩᱢᱩᱴᱩᱭᱮᱫ, ᱵᱤᱦᱟᱨ ᱦᱚᱸᱧ ᱪᱟᱞᱟᱜ ᱠᱟᱱᱟ, ᱵᱮᱝᱜᱚᱞ ᱦᱚᱸᱧ ᱪᱟᱞᱟᱜ ᱠᱟᱱᱟ, ᱩᱲᱤᱥᱥᱟ ᱦᱚᱸᱧ ᱪᱟᱞᱟᱜ ᱠᱟᱱᱟ, ᱡᱷᱟᱲᱠᱷᱚᱸᱰ ᱦᱚᱸᱧ ᱪᱟᱞᱟᱜ ᱠᱟᱱᱟ᱾ ᱟᱨ ᱟᱥᱟᱢ ᱨᱮᱭᱟᱜ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ, ᱢᱟᱱᱮ ᱰᱤᱵᱽᱨᱩᱜᱚᱲ, ᱛᱤᱱᱥᱩᱠᱤᱭᱟ, ᱚᱨᱩᱱᱟᱪᱚᱞ ᱯᱨᱚᱫᱮᱥ ᱫᱷᱟᱹᱵᱤᱡ ᱱᱤᱛ ᱱᱟᱦᱟᱜ ᱛᱨᱤᱯᱩᱨᱟ ᱨᱮ ᱟᱵᱚᱨᱮᱱ ᱦᱚᱲ ᱢᱮᱱᱟᱜ ᱠᱚᱣᱟ, ᱩᱱᱠᱩ ᱠᱚᱦᱚᱸ ᱟᱵᱚ ᱵᱚᱱ ᱦᱟᱹᱨ ᱥᱟᱢᱴᱟᱣ ᱠᱚᱣᱟ, ᱢᱤᱫᱴᱮᱱ ᱢᱟᱨᱟᱝ ᱡᱩᱢᱤᱫ ᱵᱚ ᱵᱮᱱᱟᱣᱟ ᱟᱨ ᱚᱱᱠᱟᱛᱮ ᱱᱩᱭ ᱵᱷᱟᱨᱚᱛ ᱥᱚᱨᱠᱟᱨ ᱟᱵᱚ ᱵᱚᱱ ᱞᱟᱹᱲᱦᱟᱹᱭ ᱩᱰᱩᱠ ᱜᱮᱭᱟ᱾ ᱛᱮᱦᱮᱧ ᱢᱟ ᱟᱵᱚ ᱱᱚᱣᱟ ᱥᱟᱨᱱᱟ ᱛᱤᱦᱤᱧ ᱢᱟ ᱟᱵᱚ ᱥᱚᱨᱦᱟᱭ ᱱᱚᱰᱮ ᱵᱚᱱ ᱟᱛᱟᱝ ᱫᱟᱨᱟᱢᱮᱫ ᱠᱟᱱᱟ, ᱵᱟᱝ? ᱟᱫᱚ ᱡᱚᱛᱚ ᱦᱚᱲ ᱯᱮ ᱟᱛᱟᱝ ᱫᱟᱨᱟᱢ ᱠᱮᱫ ᱛᱟᱵᱚᱱᱟ ᱛᱚ? ᱢᱩᱪᱟᱹᱫ ᱨᱮ ᱱᱟᱦᱟᱜ ᱤᱧ ᱢᱤᱫᱴᱮᱱ ᱤᱧ ᱥᱮᱨᱮᱧᱟ, ᱟᱫᱚ ᱤᱧᱟᱹᱜ ᱠᱟᱛᱷᱟ ᱱᱟᱦᱟᱜ ᱤᱧ ᱢᱩᱪᱟᱹᱫᱟ᱾ ᱟᱫᱚ ᱚᱱᱟ ᱞᱟᱦᱟᱨᱮ ᱢᱤᱫᱴᱮᱱ ᱠᱷᱟᱴᱚ ᱠᱟᱛᱷᱟ ᱫᱚ ᱱᱚᱣᱟ ᱜᱮ, ᱱᱤᱛ ᱫᱚ ᱱᱟᱦᱟᱜ ᱱᱚᱜᱼᱚᱭ ᱞᱳᱠᱥᱚᱵᱷᱟ ᱢᱟᱱᱮ ᱮᱢᱯᱤ ᱵᱷᱳᱴ ᱥᱮᱴᱮᱨᱚᱜ ᱠᱟᱱᱟ᱾ ᱟᱨ ᱱᱚᱣᱟ ᱮᱢᱯᱤ ᱵᱷᱳᱴ ᱨᱮ ᱟᱹᱰᱤ ᱟᱭᱢᱟ ᱥᱚᱝᱜᱚᱴᱷᱚᱱ, ᱟᱹᱰᱤ ᱟᱭᱢᱟ ᱯᱟᱨᱴᱤ ᱟᱯᱮ ᱴᱷᱮᱱ ᱱᱟᱦᱟᱜ ᱵᱷᱳᱴ ᱠᱷᱚᱡᱚᱜ ᱠᱚ ᱦᱤᱡᱩᱜᱼᱟ᱾ ᱦᱤᱡᱩᱜ ᱟᱠᱚ, ᱱᱚᱣᱟ ᱫᱚ ᱦᱮᱡ ᱟᱹᱜᱩ ᱟᱠᱟᱱᱟ, ᱵᱟᱝ? ᱠᱤᱱᱛᱩ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱳᱴ ᱞᱟᱹᱜᱤᱫ ᱱᱚᱣᱟ ᱠᱟᱛᱷᱟ ᱵᱟᱭ ᱞᱟᱹᱭᱮᱫᱟ, ᱱᱮᱛᱟ ᱦᱩᱭᱩᱜ ᱞᱟᱹᱜᱤᱫ ᱱᱚᱣᱟ ᱠᱟᱛᱷᱟ ᱵᱟᱭ ᱞᱟᱹᱭᱮᱫᱟ᱾ ᱩᱱᱤᱭᱟᱜ ᱪᱤᱱᱛᱟᱹ ᱟᱨ ᱩᱭᱦᱟᱹᱨ ᱫᱚ ᱵᱷᱳᱴ ᱟᱨ ᱱᱮᱛᱟ ᱠᱷᱚᱱ ᱡᱟᱹᱥᱛᱤ ᱫᱚ ᱟᱹᱫᱤᱵᱟᱹᱥᱤ ᱥᱚᱢᱟᱡᱽ ᱵᱟᱧᱪᱟᱣ ᱨᱮᱭᱟᱜ᱾ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱦᱩᱭᱮᱱᱟ᱾ ᱠᱚᱝᱜᱨᱮᱥ ᱯᱟᱨᱴᱤ ᱦᱩᱭ ᱦᱚᱪᱚᱱᱟ, ᱵᱤᱡᱮᱯᱤ ᱯᱟᱨᱴᱤ ᱱᱤᱛᱚᱜ ᱢᱮᱱᱟᱭᱟ᱾ ᱡᱩᱫᱤ ᱵᱚᱱ ᱞᱮᱠᱷᱟᱭᱟ, ᱟᱵᱚ ᱪᱮᱫ ᱮ ᱮᱢᱟᱜ ᱵᱚᱱᱟ ᱵᱚᱭᱦᱟ ᱢᱤᱥᱤ ᱠᱚ? ᱡᱟᱦᱟᱱᱟᱜ ᱮᱢ ᱟᱠᱟᱫ ᱵᱚᱱᱟ? ᱢᱟᱥᱮ ᱞᱟᱹᱭ ᱯᱮ᱾ ᱦᱟᱺᱰᱤ, ᱯᱟᱹᱣᱨᱟᱹ, ᱡᱤᱞ, ᱪᱟᱠᱷᱱᱟ, ᱫᱷᱩᱛᱤ, ᱥᱟᱹᱲᱤ, ᱯᱷᱩᱴᱵᱚᱞ ᱡᱟᱹᱨᱥᱤ, ᱰᱟᱦᱟᱨ ᱠᱚ, ᱚᱲᱟᱜ ᱠᱚ, ᱠᱩᱧ ᱠᱚ, ᱰᱚᱠᱚᱡ ᱠᱚ, ᱱᱚᱣᱟ ᱫᱚ ᱯᱟᱥᱮᱡ ᱮᱢᱟᱜ ᱵᱚᱱᱟ, ᱦᱟᱝ? ᱪᱮᱫ ᱯᱮ ᱢᱮᱱᱮᱫ ᱛᱟᱵᱚᱱᱟ? ᱵᱟᱝ᱾ ᱱᱚᱣᱟ ᱫᱚ ᱮᱢᱟᱜ ᱵᱚᱱ ᱜᱮᱭᱟ᱾ ᱵᱟᱝ᱾ ᱮᱠᱷᱟᱱ ᱡᱟᱹᱛᱤ ᱡᱩᱲᱩ, ᱡᱟᱦᱟᱸ ᱟᱥᱟᱢ ᱨᱮ ᱮᱥᱴᱤ ᱡᱩᱲᱩ ᱮᱢ ᱟᱠᱟᱫ ᱵᱮᱱᱟ ᱠᱚ ᱵᱟᱱᱟᱨ ᱯᱟᱨᱴᱤ? ᱚᱠᱚᱭ ᱯᱟᱨᱴᱤ ᱦᱚᱸ ᱵᱟᱝ᱾ ᱠᱟᱨᱚᱱ ᱵᱟᱹᱠᱤᱱ ᱮᱢᱟ ᱵᱚᱱᱟ ᱱᱩᱠᱤᱱᱟᱜ ᱮᱡᱮᱱᱰᱟ ᱨᱮᱫᱚ ᱟᱹᱫᱤᱵᱟᱹᱥᱤᱭᱟᱜ, ᱢᱟᱱᱮ ᱱᱩᱠᱤᱱ ᱴᱷᱮᱱ ᱫᱚ ᱟᱹᱫᱤᱵᱟᱹᱥᱤᱭᱟᱜ ᱮᱡᱮᱱᱰᱟ ᱜᱮ ᱵᱟᱹᱱᱩᱜᱼᱟ᱾ ᱟᱵᱚᱣᱟᱜ ᱦᱟᱥᱟ ᱵᱷᱟᱥᱟ ᱡᱟᱹᱛᱤ ᱡᱩᱲᱩ ᱨᱮᱭᱟᱜ ᱡᱟᱭᱜᱟ ᱜᱮ ᱵᱟᱹᱱᱩᱜᱼᱟ, ᱪᱮᱫᱟᱜ ᱮ ᱮᱢᱟᱢᱟ? ᱟᱨ ᱟᱵᱚ ᱠᱚᱠᱚᱭ ᱠᱚᱦᱚᱸ ᱯᱟᱥᱮᱡ ᱵᱷᱳᱴ ᱦᱮᱡ ᱞᱮᱱᱠᱷᱟᱡ ᱮᱸᱜᱟᱛᱮ ᱦᱮᱡ ᱮᱱᱟ, ᱵᱷᱳᱴ ᱫᱚᱧ ᱯᱟᱲᱟᱣᱟ ᱦᱟᱸᱜ ᱱᱤᱛ ᱫᱚ᱾ ᱢᱟᱱᱮ ᱢᱮᱞᱚᱵ ᱧᱚᱜᱟᱢ ᱛᱷᱚᱲᱟ, ᱚᱠᱚᱭᱴᱟᱜ ᱢᱟᱦᱟᱥᱚᱭ ᱰᱷᱮᱨ ᱧᱚᱜ ᱤᱧ ᱟᱹᱫᱟᱹᱭ ᱫᱟᱲᱮᱣᱟᱭᱟ, ᱵᱟᱝ? ᱦᱩᱭᱩᱜ ᱠᱟᱱᱟ ᱥᱮ ᱵᱟᱝ? ᱱᱚᱣᱟ ᱦᱚᱸ ᱦᱩᱭᱩᱜ ᱠᱟᱱᱟ᱾ ᱟᱫᱚ ᱚᱱᱟᱛᱮ ᱤᱧ ᱫᱚ ᱱᱤᱱᱟᱹᱜ ᱜᱤᱧ ᱢᱮᱱᱟ, ᱵᱚᱭᱦᱟ ᱟᱨ ᱢᱤᱥᱤ ᱠᱚ, 75 ᱵᱚᱪᱷᱚᱨ ᱯᱟᱨᱚᱢᱮᱱᱟ, ᱚᱠᱚᱭ ᱯᱟᱨᱴᱤ ᱦᱚᱸ ᱪᱮᱫ ᱦᱚᱸ ᱵᱟᱠᱚ ᱮᱢᱟᱜ ᱵᱚᱱᱟ᱾ ᱥᱟᱱᱟᱢ ᱯᱟᱨᱴᱤ ᱜᱮ ᱟᱵᱚ ᱟᱹᱫᱤᱵᱟᱹᱥᱤ ᱞᱟᱹᱜᱤᱫ ᱫᱚ ᱵᱮᱠᱟᱨ ᱜᱮᱭᱟ, ᱵᱮᱠᱟᱨ ᱜᱮᱭᱟᱧ ᱞᱟᱹᱭ ᱟᱯᱮ ᱠᱟᱱᱟ᱾ ᱚᱱᱟᱛᱮ ᱚᱱᱟ ᱯᱟᱨᱴᱤ ᱵᱟᱧᱪᱟᱣ ᱠᱷᱚᱱ ᱵᱚᱫᱚᱞ ᱟᱵᱚᱣᱟᱜ ᱥᱚᱢᱟᱡᱽ ᱵᱚ ᱵᱟᱧᱪᱟᱣᱟ᱾ ᱡᱟᱦᱟᱸᱭ ᱜᱮᱯᱮ ᱵᱷᱳᱴᱟᱭ, ᱚᱱᱟ ᱫᱚ ᱟᱯᱮ ᱵᱤᱪᱟᱹᱨ ᱯᱮ᱾ ᱤᱧ ᱫᱚ ᱵᱟᱹᱧ ᱢᱮᱛᱟ ᱯᱮ ᱠᱟᱱᱟ ᱦᱟᱹᱱᱤ ᱥᱮ ᱱᱟᱹᱭ ᱵᱷᱳᱴᱟᱭ ᱯᱮ᱾ ᱡᱩᱫᱤ ᱟᱹᱫᱤᱵᱟᱹᱥᱤ ᱥᱚᱢᱟᱡᱽ ᱵᱟᱝ ᱵᱟᱧᱪᱟᱜᱼᱟ, ᱮᱸᱰᱮᱠᱷᱟᱱ ᱡᱟᱦᱟᱸᱭ ᱜᱮᱢ ᱵᱷᱳᱴᱟᱭ, ᱟᱢ ᱫᱚᱢ ᱜᱩᱡᱩᱜ ᱜᱮᱭᱟ᱾ ᱱᱚᱣᱟ ᱚᱞ ᱠᱟᱛᱮ ᱦᱚᱸ ᱤᱧ ᱛᱮᱦᱮᱧ ᱟᱯᱮᱧ ᱮᱢ ᱫᱟᱲᱮᱭᱟᱯᱮᱭᱟ᱾ ᱠᱟᱨᱚᱱ ᱪᱤᱞᱤ ᱯᱟᱨᱴᱤ ᱦᱚᱸ ᱟᱨ ᱪᱤᱞᱤ ᱱᱮᱛᱟ ᱦᱚᱸ ᱵᱷᱟᱨᱚᱛ ᱵᱷᱟᱨᱚᱛ ᱫᱤᱥᱚᱢ ᱨᱮ ᱱᱤᱛ ᱟᱵᱚ ᱞᱟᱹᱜᱤᱫ ᱵᱟᱠᱚ ᱨᱚᱲᱮᱫᱼᱟ, ᱵᱟᱠᱚ ᱠᱟᱹᱢᱤᱭᱮᱫᱼᱟ᱾ ᱚᱱᱟᱛᱮ ᱱᱤᱛ ᱟᱵᱚ ᱫᱮᱞᱟ ᱵᱚ ᱥᱚᱢᱟᱡᱽ ᱵᱟᱧᱪᱟᱣ ᱠᱟᱛᱮ, ᱛᱤ ᱢᱩᱴᱷᱤ ᱪᱩᱯᱩᱫ ᱠᱟᱛᱮ ᱢᱤᱫ ᱡᱩᱢᱤᱫᱚᱜ ᱛᱮ ᱦᱩᱭᱩᱜᱼᱟ ᱟᱨ ᱵᱷᱟᱨᱚᱛ ᱥᱚᱨᱠᱟᱨ ᱫᱷᱟᱹᱵᱤᱡ ᱟᱵᱚᱣᱟᱜ ᱱᱚᱣᱟ ᱟᱣᱟᱡᱽ ᱥᱮᱴᱮᱨ ᱛᱮ ᱦᱩᱭᱩᱜᱼᱟ᱾ ᱛᱚᱵᱮ ᱩᱛᱟᱹᱨ ᱱᱚᱣᱟ ᱟᱹᱫᱤᱵᱟᱹᱥᱤ ᱥᱚᱢᱟᱡᱽ ᱦᱚᱸ ᱫᱷᱟᱹᱨᱛᱤ ᱨᱮ ᱢᱤᱫᱴᱮᱱ ᱢᱟᱨᱟᱝ ᱥᱚᱢᱟᱡᱽ ᱵᱮᱱᱟᱜᱼᱟ᱾ ᱟᱵᱚᱣᱟᱜ ᱵᱷᱟᱥᱟ ᱛᱮ ᱡᱩᱫᱤ ᱚᱞ ᱯᱟᱲᱦᱟᱣ ᱮᱦᱚᱵᱚᱜᱼᱟ, ᱱᱩᱠᱨᱤ ᱠᱚ ᱧᱟᱢᱟ ᱟᱵᱚᱨᱮᱱ ᱜᱤᱫᱟᱹᱨ ᱟᱨ ᱯᱤᱫᱟᱹᱨ ᱠᱚ, ᱟᱵᱚᱣᱟᱜ ᱨᱟᱭᱨᱤᱛ ᱯᱚᱨᱚᱵᱽ ᱯᱩᱱᱟᱹᱭ ᱦᱚᱸ ᱵᱟᱧᱪᱟᱜᱼᱟ, ᱚᱱᱟ ᱥᱟᱞᱟᱜ ᱰᱮᱵᱷᱞᱚᱯᱢᱮᱱᱴ ᱡᱚᱲᱟᱜᱼᱟ᱾ ᱱᱩᱠᱩ ᱵᱚᱰᱚ ᱠᱚᱦᱚᱸ ᱵᱷᱟᱥᱟ ᱠᱚ ᱧᱟᱢ ᱠᱮᱫ ᱛᱟᱭᱚᱢ ᱜᱮ ᱞᱟᱦᱟ ᱟᱠᱟᱱᱟ ᱠᱚ᱾ ᱥᱟᱱᱟᱢ ᱫᱤᱥᱚᱢ ᱨᱮᱱ ᱡᱟᱹᱛᱤ ᱡᱚᱛᱚ ᱠᱚ, ᱤᱠᱷᱟᱹᱱ ᱟᱵᱚ ᱫᱚᱵᱚᱱ ᱛᱟᱭᱚᱢ ᱟᱠᱟᱱᱟ ᱚᱸᱰᱮ ᱦᱚᱸ᱾ ᱚᱱᱟᱛᱮ All India Santali Education Council ᱞᱮᱠᱟᱛᱮ ᱥᱟᱱᱛᱟᱞᱤ ᱢᱟᱫᱽᱫᱷᱚᱢ ᱛᱮ ᱯᱨᱚᱛᱮᱠ ᱵᱚᱪᱷᱚᱨ ᱵᱚᱪᱷᱚᱨ ᱥᱟᱱᱛᱟᱞᱤ ᱵᱤᱱᱤᱰ ᱞᱮ ᱚᱞ ᱦᱚᱪᱚᱭᱮᱫ ᱠᱚᱣᱟ᱾ ᱚᱱᱟᱨᱮ ᱟᱯᱮ ᱠᱚᱦᱚᱸ ᱵᱟᱝ ᱠᱟᱛᱷᱟ ᱯᱮ, ᱠᱩᱲᱤ ᱟᱨ ᱠᱚᱲᱟ ᱠᱚ᱾ ᱡᱮᱱᱟᱨᱮᱞ ᱛᱮ ᱮᱢ ᱮ ᱵᱤ ᱮᱢ ᱯᱟᱥ ᱟᱠᱟᱫ ᱨᱮᱦᱚᱸ ᱥᱟᱱᱛᱟᱞᱤ ᱛᱮ ᱚᱞ ᱢᱮ, ᱠᱤᱱᱛᱩ ᱢᱤᱫ ᱦᱚᱲ ᱴᱷᱮᱱ ᱠᱷᱚᱱ ᱥᱟᱵᱫᱷᱟᱱ ᱛᱟᱦᱮᱱ ᱢᱮ, ᱛᱷᱚᱲᱟᱧ ᱥᱚᱱᱛᱚᱨ ᱠᱟᱢ ᱠᱟᱱᱟ᱾ ᱡᱟᱦᱟᱸᱭ ᱫᱚ ᱯᱚᱨᱤᱥᱚᱫ ᱠᱚ ᱞᱟᱹᱭᱩᱜ ᱠᱟᱱᱟ, ᱱᱩᱠᱩ ᱫᱚᱠᱚ ᱰᱤᱯᱞᱳᱢᱟ ᱦᱚᱪᱚᱭᱮᱫ ᱠᱚᱣᱟ᱾ ᱟᱨ ᱰᱤᱯᱞᱳᱢᱟ ᱨᱮᱫᱚ ᱵᱟᱦᱟ, ᱥᱚᱨᱦᱟᱭ, ᱮᱨᱚᱜ, ᱡᱟᱱᱛᱷᱟᱲ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱫᱚ ᱵᱟᱠᱚ ᱧᱟᱢᱚᱜᱼᱟ᱾ ᱟᱨ ᱟᱵᱚᱣᱟᱜ ᱫᱚ ᱡᱚᱛᱚᱣᱟᱜ ᱢᱮᱱᱟᱜᱼᱟ, ᱞᱮᱠᱷᱟ ᱦᱚᱸ ᱢᱮᱱᱟᱜᱼᱟ, 1, 2, 3, 4, 5, 6, 7, 8, 9, 10᱾ ᱪᱟᱸᱫᱳ ᱨᱮᱭᱟᱜ ᱞᱮᱠᱷᱟ ᱢᱮᱱᱟᱜᱼᱟ, ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱜᱷᱟᱲ, ᱯᱩᱥ᱾ ᱟᱨ ᱪᱮᱫ ᱛᱟᱵᱚ ᱵᱟᱹᱱᱩᱜᱼᱟ? ᱡᱚᱛᱚᱣᱟᱜ ᱢᱮᱱᱟᱜᱼᱟ᱾ ᱵᱳᱰᱳ ᱢᱤᱰᱤᱭᱟᱢ ᱞᱮᱠᱟ, ᱦᱤᱱᱫᱤ ᱢᱤᱰᱤᱭᱟᱢ ᱞᱮᱠᱟ, ᱵᱟᱝᱜᱟᱞᱤ ᱢᱤᱰᱤᱭᱟᱢ ᱞᱮᱠᱟ, ᱩᱲᱤᱭᱟ ᱢᱤᱰᱤᱭᱟᱢ ᱞᱮᱠᱟ, ᱯᱟᱧᱡᱟᱵᱤ ᱢᱤᱰᱤᱭᱟᱢ ᱞᱮᱠᱟ ᱟᱵᱚᱣᱟᱜ ᱥᱟᱱᱛᱟᱞᱤ ᱢᱤᱰᱤᱭᱟᱢ ᱦᱚᱸ ᱦᱩᱭᱩᱜᱼᱟ᱾ ᱟᱵᱚ ᱵᱚᱱ ᱞᱟᱲᱟᱣ ᱞᱮᱱᱠᱷᱟᱱ ᱦᱩᱭᱩᱜᱼᱟ᱾ ᱚᱱᱟᱛᱮ ᱚᱱᱟ ᱛᱮᱜᱮ ᱮᱠᱡᱟᱢ ᱠᱚ ᱚᱞ ᱛᱟᱵᱚᱱ ᱯᱮ᱾ ᱱᱚᱣᱟ ᱤᱧ ᱢᱩᱪᱟᱹᱫ ᱨᱮ ᱟᱨᱫᱟᱥ ᱤᱧ ᱫᱚᱦᱚ ᱟᱯᱮ ᱠᱟᱱᱟ᱾ ᱟᱫᱚ ᱱᱤᱛ ᱫᱚ ᱤᱧᱟᱹᱜ ᱠᱟᱛᱷᱟᱧ ᱢᱩᱪᱟᱹᱫ ᱠᱮᱜᱼᱟ᱾ ᱫᱮᱞᱟ ᱵᱚ ᱮᱱᱮᱡ ᱠᱩᱲᱤ ᱠᱚ ᱛᱷᱚᱲᱟ ᱡᱚᱛᱚ ᱴᱤᱢ ᱨᱮ ᱱᱚᱛᱮ ᱥᱩᱨᱩᱜ ᱛᱟᱵᱚᱱ ᱯᱮ᱾ ᱢᱩᱪᱟᱹᱫ ᱨᱮ ᱢᱤᱫᱴᱮᱱ ᱥᱚᱨᱦᱟᱭ ᱥᱮᱨᱮᱧ ᱤᱧ ᱥᱮᱨᱮᱧᱟ, ᱤᱱᱟᱹ ᱛᱟᱭᱱᱚᱢ ᱤᱧᱟᱹᱜ ᱠᱟᱛᱷᱟᱧ ᱢᱩᱪᱟᱹᱫᱟ᱾ ᱟᱨ ᱥᱚᱨᱦᱟᱭ ᱫᱚ ᱟᱯᱮ ᱡᱟᱦᱟᱸ ᱞᱮᱠᱟ ᱯᱮ ᱱᱮᱰᱟ ᱴᱷᱤᱠ ᱟᱠᱟᱜᱼᱟ, ᱤᱧ ᱫᱚᱧ ᱟᱥᱚᱜᱚᱜᱼᱟ ᱚᱱᱠᱟ ᱜᱮ ᱥᱚᱨᱦᱟᱭᱚᱜ ᱯᱮ᱾ ᱱᱚᱣᱟ ᱫᱚ ᱢᱟᱨᱟᱝ ᱠᱟᱛᱷᱟ ᱵᱟᱝ ᱠᱟᱱᱟ, ᱠᱤᱱᱛᱩ ᱟᱞᱮ ᱥᱮᱫ ᱠᱷᱚᱱ ᱱᱤᱱᱟᱹᱜ ᱜᱮ ᱟᱯᱮ ᱞᱟᱹᱜᱤᱫ ᱥᱟᱸᱫᱮᱥ᱾ ᱱᱮᱥ ᱡᱟᱦᱟᱸᱭ ᱠᱚ 9 ᱛᱟᱹᱨᱤᱠᱷ ᱵᱟᱯᱮ ᱥᱚᱨᱦᱟᱭ ᱫᱟᱲᱮᱭᱟᱜ ᱠᱟᱱᱟ, ᱠᱳᱭ ᱵᱟᱛ ᱵᱟᱹᱱᱩᱜᱼᱟ᱾ ᱮᱠᱷᱟᱱ ᱠᱟᱞᱚᱢ ᱵᱚᱪᱷᱚᱨ ᱫᱚ ᱥᱚᱨᱦᱟᱭ ᱛᱟᱹᱨᱤᱠᱷ ᱞᱟᱹᱜᱤᱫ ᱜᱮ ᱥᱟᱯᱲᱟᱣ ᱠᱚᱜ ᱯᱮ, ᱥᱚᱨᱦᱟᱭ ᱵᱚᱸᱜᱟ ᱨᱮ᱾ ᱚᱱᱟ ᱞᱟᱹᱜᱤᱫ ᱥᱟᱱᱟᱢ ᱠᱚ ᱡᱟᱛᱮ ᱯᱮ ᱥᱟᱯᱲᱟᱣ ᱠᱚᱜ ᱛᱟᱵᱚᱱ ᱢᱟ, ᱱᱚᱣᱟ ᱜᱮ ᱤᱧ ᱟᱯᱮ ᱠᱚ ᱱᱮᱦᱚᱨ ᱟᱯᱮ ᱠᱟᱱᱟ ᱟᱨᱤᱧ ᱡᱚᱦᱟᱨ ᱟᱯᱮ ᱠᱟᱱᱟ᱾ ᱱᱮᱥᱟᱜ ᱫᱤᱱ ᱫᱚ ᱱᱚᱝᱠᱟ ᱜᱮ ᱯᱟᱨᱚᱢᱚᱜ ᱢᱟ᱾ ᱠᱤᱱᱛᱩ ᱢᱤᱫᱴᱮᱱ ᱠᱟᱛᱷᱟ ᱱᱚᱣᱟ, ᱵᱚᱞᱮ ᱫᱟᱜ ᱨᱮᱜᱮ ᱫᱩᱠ ᱫᱚ᱾ ᱟᱨ ᱫᱟᱜ ᱯᱟᱨᱚᱢ ᱞᱮᱱᱠᱷᱟᱱ ᱫᱩᱠ ᱦᱚᱸ ᱵᱮᱠᱟᱨᱚᱜᱼᱟ᱾ ᱟᱫᱚ ᱱᱚᱣᱟ ᱜᱮ ᱛᱟᱠ ᱫᱚ ᱛᱟᱦᱮᱸ ᱠᱟᱱᱟ, ᱮᱱᱠᱷᱟᱱ ᱪᱮᱠᱟᱭᱟ? ᱢᱟ, ᱟᱯᱮ ᱞᱟᱹᱜᱤᱫ ᱚᱱᱟ ᱫᱚ ᱤᱧᱤᱧ ᱟᱲᱟᱜ ᱠᱟᱫᱟ, ᱠᱟᱨᱚᱱ 14 ᱛᱟᱹᱨᱤᱠᱷ ᱫᱚ ᱟᱵᱚᱣᱟᱜ ᱦᱚᱸ ᱵᱟᱝ ᱠᱟᱱᱟ, 9 ᱛᱟᱹᱨᱤᱠᱷ ᱦᱚᱸᱠᱚ ᱢᱮᱱᱮᱫ ᱜᱮᱭᱟ ᱠᱤᱪᱷᱩ ᱢᱟᱱ᱾ ᱮᱱᱠᱷᱟᱱ ᱩᱱᱠᱩ ᱦᱚᱸᱠᱚ ᱟᱫᱮᱥ ᱟᱠᱟᱫᱟ, ᱠᱟᱞᱚᱢ ᱵᱚᱪᱷᱚᱨ ᱠᱷᱚᱱ ᱫᱚ ᱟᱵᱚ ᱥᱚᱨᱦᱟᱭ ᱵᱚᱸᱜᱟ ᱨᱮᱜᱮ ᱥᱚᱨᱦᱟᱭ ᱵᱚᱱ ᱩᱢᱩᱜᱼᱟ, ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱟᱨᱦᱚᱸ ᱵᱚᱱ ᱡᱩᱢᱤᱫ ᱨᱩᱣᱟᱹᱲᱚᱜᱼᱟ᱾ ᱟᱫᱚ ᱫᱮᱞᱟᱱ ᱵᱚ ᱮᱱᱮᱡ ᱠᱩᱲᱤ ᱠᱚᱲᱟ ᱠᱚ, ᱢᱟᱹᱫᱟᱹᱲᱤᱭᱟᱹ ᱠᱚ ᱱᱚᱛᱮ ᱦᱤᱡᱩᱜ ᱛᱟᱵᱚᱱ ᱯᱮ, ᱛᱟᱵᱚᱱ᱾